ᱞᱚᱴᱟ ᱫᱟᱜ ᱛᱮ ᱫᱟᱲᱟᱢ ᱨᱮᱱᱟᱝ ᱦᱚᱠ ᱚᱫᱷᱤᱠᱟᱨ ᱛᱟᱵᱚᱱ ᱢᱮᱱᱟᱜᱼᱟ᱾ ᱟᱫᱚ ᱡᱮᱛᱮ ᱦᱚᱲ ᱜᱮ ᱥᱮᱴᱮᱨᱚᱜ ᱢᱟ, ᱟᱥᱟᱭᱟᱞᱮ ᱟᱯᱮ ᱠᱚᱯᱮ ᱥᱮᱴᱮᱨ ᱞᱮᱱᱠᱷᱟᱱ ᱟᱹᱰᱤ ᱨᱟᱹᱥᱠᱟᱹ ᱜᱮ ᱟᱞᱮᱭᱟᱜ ᱡᱟᱦᱟᱸ ᱜᱟᱞᱚᱪ ᱠᱟᱱᱟ, ᱱᱚᱣᱟ ᱜᱟᱞᱚᱪ ᱦᱚᱸ ᱟᱹᱰᱤ ᱱᱟᱯᱟᱭ ᱥᱟᱺᱦᱤᱡ ᱦᱩᱭᱩᱜᱼᱟ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱢᱤᱫᱴᱟᱝ ᱫᱤᱥᱚᱢ, ᱫᱤᱥᱚᱢ ᱨᱮᱱ ᱟᱨᱚ ᱢᱮᱱ ᱜᱟᱱᱚᱜᱼᱟ, ᱫᱤᱥᱚᱢ ᱨᱮᱭᱟᱜ ᱢᱩᱫᱽᱨᱮ ᱢᱮᱱᱟᱜ ᱠᱟᱫᱟ ᱯᱚᱱᱚᱛ, ᱯᱚᱱᱚᱛ ᱨᱮ ᱢᱮᱱᱟᱜ ᱠᱟᱫᱟ ᱦᱚᱱᱚᱛ, ᱟᱨ ᱦᱚᱱᱚᱛ ᱛᱟᱞᱟᱨᱮ ᱢᱮᱱᱟᱜ ᱠᱟᱫᱟ ᱢᱤᱫᱴᱟᱝ ᱟᱹᱛᱩ᱾ ᱢᱤᱫᱴᱟᱝ ᱟᱹᱛᱩ ᱡᱟᱦᱟᱸ ᱪᱟᱪᱞᱟᱣᱮᱫ ᱠᱟᱱᱟᱭ, ᱡᱟᱦᱟᱸ ᱫᱚ ᱟᱵᱚ ᱵᱚᱱ ᱢᱮᱛᱟ ᱠᱚᱣᱟ, ᱩᱱᱠᱩ ᱫᱚ ᱢᱟᱹᱡᱷᱤ ᱵᱟᱵᱟ, ᱢᱚᱬᱮ ᱦᱚᱲ᱾ ᱩᱱᱠᱩ ᱜᱮ ᱟᱠᱚ ᱞᱮᱠᱟᱛᱮ ᱚᱱᱟ ᱟᱹᱛᱩ ᱨᱮᱭᱟᱜ ᱢᱟᱱ ᱟᱨ ᱵᱟᱝ ᱩᱱᱠᱩ ᱟᱠᱚ ᱞᱮᱠᱟᱛᱮ ᱚᱱᱟ ᱟᱹᱛᱩ ᱨᱮᱭᱟᱜ ᱫᱷᱚᱨᱚᱢ, ᱞᱟᱭᱼᱞᱟᱠᱪᱟᱨ ᱥᱟᱱᱟᱢ ᱡᱚᱜᱟᱣ ᱡᱚᱛᱚᱱ ᱫᱚᱦᱚᱭ ᱞᱟᱹᱜᱤᱫ ᱛᱮ ᱟᱠᱚ ᱯᱟᱥᱴᱟ ᱠᱷᱚᱱᱟᱜ ᱯᱟᱹᱣᱲᱤ ᱠᱚ ᱞᱟᱦᱟᱭᱟ᱾ ᱟᱨ ᱢᱮᱱ ᱜᱟᱱᱚᱜᱼᱟ ᱡᱮ ᱚᱱᱟ ᱴᱚᱴᱷᱟ ᱨᱮ ᱪᱮᱫ ᱞᱮᱠᱟᱛᱮ ᱩᱛᱱᱟᱹᱣ ᱨᱮᱭᱟᱜ ᱠᱟᱹᱢᱤ ᱦᱩᱭᱩᱜᱼᱟ, ᱚᱱᱟ ᱠᱚ ᱵᱟᱵᱚᱫ ᱛᱮᱜᱮ ᱢᱚᱬᱮ ᱦᱚᱲ ᱟᱠᱚ ᱠᱚ ᱠᱩᱨᱩᱢᱩᱴᱩᱭᱟ᱾ ᱱᱚᱣᱟ ᱨᱮ ᱧᱮᱞ ᱧᱟᱢᱚᱜ ᱠᱟᱱᱟ ᱡᱮ ᱡᱟᱦᱟᱸ ᱛᱤᱱᱟᱹᱜ ᱜᱮ ᱫᱤᱥᱚᱢ ᱢᱮᱱᱟᱜ ᱠᱟᱫᱟ, ᱚᱱᱟ ᱠᱚᱨᱮ ᱫᱤᱥᱚᱢ ᱨᱮ ᱡᱟᱦᱟᱸ ᱢᱟᱨᱟᱝ ᱢᱟᱨᱟᱝ ᱫᱩᱯᱲᱩᱵ ᱠᱚ ᱩᱨᱟᱹᱞᱮᱫ ᱠᱟᱱᱟ, ᱚᱱᱠᱟᱜᱮ ᱱᱤᱭᱟᱹ ᱫᱷᱟᱣ ᱫᱚᱠᱚ ᱫᱩᱯᱲᱩᱵ ᱠᱚ ᱩᱨᱟᱹᱞ ᱠᱟᱫᱟ, ᱡᱟᱦᱟᱸ ᱫᱚ ᱢᱟᱹᱡᱷᱤ ᱯᱟᱨᱜᱟᱱᱟ ᱢᱟᱦᱚᱞ ᱫᱷᱟᱲ ᱫᱤᱥᱚᱢ ᱫᱟᱨᱟᱭ ᱠᱟᱱ 25 ᱟᱨ 26 ᱡᱩᱱ ᱦᱤᱞᱳᱜ ᱢᱤᱫᱴᱟᱝ ᱢᱟᱨᱟᱝ ᱫᱩᱯᱲᱩᱵ ᱠᱚ ᱩᱨᱟᱹᱞ ᱟᱠᱟᱫᱟ᱾ ᱟᱨ ᱱᱚᱣᱟ ᱠᱚ ᱵᱟᱵᱚᱫ ᱛᱮ ᱛᱮᱦᱮᱧᱟᱜ ᱫᱚᱨᱵᱟᱨ ᱡᱮ ᱚᱸᱰᱮ ᱪᱮᱫ ᱪᱮᱫ ᱜᱟᱞᱢᱟᱨᱟᱣ ᱦᱩᱭᱩᱜᱼᱟ, ᱟᱨ ᱤᱧ ᱥᱟᱶᱛᱮ ᱛᱮᱦᱮᱧ ᱢᱟᱹᱡᱷᱤ ᱵᱟᱵᱟ ᱥᱟᱶᱛᱮ ᱟᱨ ᱢᱤᱫ ᱦᱚᱲ ᱯᱮᱲᱟ ᱡᱚᱯᱲᱟᱜ ᱟᱭ, ᱟᱨ ᱩᱱᱤ ᱥᱟᱶᱛᱮ ᱵᱚᱱ ᱥᱟᱢᱤᱞᱟᱭ ᱥᱟᱹᱦᱤᱡ ᱵᱚᱱ ᱜᱟᱞᱢᱟᱨᱟᱜᱼᱟ᱾ ᱱᱚᱣᱟ ᱡᱟᱦᱟᱸ ᱫᱷᱟᱲ ᱫᱤᱥᱚᱢ ᱢᱟᱹᱡᱷᱤ ᱯᱟᱨᱜᱟᱱᱟ ᱢᱚᱦᱚᱞ ᱡᱟᱦᱟᱸ 2 ᱢᱟᱦᱟ ᱨᱮᱭᱟᱜ ᱠᱟᱹᱢᱤ ᱦᱚᱨᱟ ᱠᱚ ᱥᱟᱯᱲᱟᱣ ᱠᱟᱫᱟ, ᱡᱟᱦᱟᱸ ᱨᱮ ᱢᱟᱨᱟᱝ ᱯᱮᱲᱟ ᱞᱮᱠᱟᱛᱮ ᱥᱮᱴᱮᱨᱚᱜ ᱠᱟᱱᱟᱭ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱡᱷᱟᱲᱠᱷᱚᱸᱰ ᱯᱚᱱᱚᱛ ᱨᱤᱱᱤᱡ ᱢᱟᱨᱮ ᱜᱚᱵᱷᱚᱨᱱᱚᱨ ᱫᱨᱚᱯᱚᱫᱤ ᱢᱩᱨᱢᱩ᱾ ᱱᱚᱣᱟ ᱡᱟᱦᱟᱸ ᱫᱩᱯᱲᱩᱵ ᱦᱩᱭᱩᱜ ᱠᱟᱱᱟ, ᱱᱚᱣᱟ ᱫᱩᱯᱲᱩᱵ ᱫᱚ ᱟᱹᱰᱤ ᱢᱟᱨᱟᱝ ᱫᱩᱯᱲᱩᱵ ᱠᱟᱱᱟ᱾ ᱢᱮᱱ ᱜᱟᱱᱚᱜᱼᱟ ᱡᱮ ᱡᱟᱦᱟᱸ ᱫᱷᱟᱲ ᱫᱤᱥᱚᱢ ᱢᱮᱱᱟᱜ ᱠᱟᱫᱟ, ᱱᱚᱣᱟ ᱫᱷᱟᱲ ᱫᱤᱥᱚᱢ ᱨᱮᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱢᱮᱱᱟᱜ ᱠᱟᱜ ᱠᱚᱣᱟ, ᱩᱱᱠᱩ ᱥᱟᱱᱟᱢ ᱱᱮᱣᱛᱟ ᱜᱤᱨᱟᱹ ᱠᱚ ᱪᱟᱞ ᱟᱠᱟᱫ ᱠᱚᱣᱟ, ᱡᱟᱛᱮ ᱱᱚᱣᱟ ᱡᱟᱦᱟᱸ ᱫᱩᱯᱲᱩᱵ ᱦᱩᱭᱩᱜ ᱠᱟᱱᱟ, ᱱᱚᱣᱟ ᱫᱩᱯᱲᱩᱵ ᱨᱮ ᱟᱠᱚ ᱠᱚ ᱥᱮᱞᱮᱫᱚᱜ ᱢᱟ᱾ ᱠᱷᱟᱥ ᱠᱟᱨᱠᱮ ᱱᱚᱣᱟ ᱫᱩᱯᱲᱩᱵ ᱡᱟᱦᱟᱸ ᱠᱚ ᱩᱨᱟᱹᱞ ᱠᱟᱫᱟ, ᱱᱚᱣᱟ ᱫᱩᱯᱲᱩᱵ ᱨᱮᱭᱟᱜ ᱚᱡᱮ ᱫᱚ ᱱᱚᱣᱟ ᱦᱩᱭᱩᱜ ᱠᱟᱱᱟ, ᱡᱟᱛᱮ ᱫᱟᱨᱟᱭ ᱠᱟᱱ ᱫᱤᱱ ᱨᱮ ᱚᱸᱰᱮᱱᱟᱜ ᱵᱮᱵᱚᱥᱛᱷᱟ ᱟᱨᱦᱚᱸ ᱱᱟᱯᱟᱭ, ᱠᱮᱴᱮᱡ ᱥᱟᱺᱦᱤᱡ ᱟᱨ ᱵᱟᱝ ᱩᱛᱱᱟᱹᱣ ᱞᱮᱠᱟᱛᱮ ᱦᱩᱭᱩᱜ ᱢᱟ᱾ ᱢᱮᱱ ᱜᱟᱱᱚᱜᱼᱟ, ᱱᱚᱣᱟ ᱠᱚ ᱤᱫᱤ ᱠᱟᱛᱮ ᱜᱮ ᱱᱤᱛᱚᱜ ᱢᱤᱫᱴᱟᱝ ᱨᱮᱛᱮᱫ ᱵᱚᱱ ᱧᱮᱞ ᱞᱮᱜᱮ ᱟᱨ ᱥᱟᱢᱮᱞᱟᱭ ᱥᱟᱹᱦᱤᱡ ᱵᱚᱱ ᱜᱟᱞᱢᱟᱨᱟᱜᱼᱟ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱜᱷᱟᱴᱥᱤᱞᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ ᱯᱟᱦᱴᱟ ᱠᱷᱚᱱᱟᱜ 2 ᱢᱟᱦᱟ ᱨᱮᱭᱟᱜ ᱢᱟᱨᱟᱝ ᱢᱤᱫᱴᱟᱝ ᱫᱩᱯᱲᱩᱵ ᱠᱚ ᱨᱟᱹᱞ ᱟᱠᱟᱫᱼᱟ᱾ ᱱᱚᱣᱟ ᱫᱩᱯᱲᱩᱵ ᱫᱚ ᱫᱟᱨᱟᱭ ᱠᱟᱱ 25 ᱟᱨ 26 ᱡᱩᱱ ᱦᱤᱞᱳᱜ ᱦᱩᱭᱩᱜ ᱞᱟᱹᱜᱤᱫ, ᱡᱟᱦᱟᱸ ᱫᱩᱯᱲᱩᱵ ᱨᱮ ᱟᱛᱳ ᱴᱚᱴᱷᱟ ᱠᱷᱚᱱᱟᱜ ᱜᱟᱫᱮᱞ ᱜᱟᱫᱮᱞ ᱦᱚᱲ ᱥᱟᱶᱛᱮ ᱟᱛᱳ ᱴᱚᱴᱷᱟ ᱠᱚᱨᱮᱱ ᱢᱟᱹᱡᱷᱤ ᱵᱟᱵᱟ ᱠᱚ ᱥᱮᱴᱮᱨᱚᱜᱼᱟ᱾ ᱱᱚᱣᱟ ᱫᱩᱯᱲᱩᱵ ᱫᱚ ᱜᱷᱟᱴᱥᱤᱞᱟ ᱨᱮᱱ ᱢᱟᱹᱡᱷᱤ ᱯᱟᱨᱜᱟᱱᱟ, ᱥᱚᱥᱟᱥᱚᱱ ᱵᱮᱵᱚᱥᱛᱷᱟ ᱨᱮᱱ ᱠᱟᱹᱢᱤᱭᱟᱹ ᱠᱚ ᱦᱚᱛᱮᱡ ᱛᱮ ᱟᱨ ᱫᱮᱥ ᱯᱟᱨᱜᱟᱱᱟ ᱵᱮᱡᱩ ᱢᱩᱨᱢᱩᱣᱟᱜ ᱟᱹᱭᱩᱨ ᱛᱮ ᱦᱩᱭ ᱮᱱᱟ᱾ ᱱᱚᱣᱟ ᱡᱟᱦᱟᱸ 25 ᱟᱨ 26 ᱡᱩᱱ ᱦᱤᱞᱳᱜ ᱫᱩᱯᱲᱩᱵ ᱢᱮᱱᱟᱜ ᱟᱠᱟᱫᱟ, ᱱᱚᱣᱟ ᱫᱩᱯᱲᱩᱵ ᱦᱚᱛᱮᱡ ᱛᱮ ᱢᱟᱹᱡᱷᱤ ᱯᱟᱨᱜᱟᱱᱟ ᱢᱟᱦᱚᱞ ᱵᱟᱠᱷᱩᱞ ᱯᱟᱣᱲᱟ ᱜᱷᱟᱴᱥᱤᱞᱟ ᱦᱚᱛᱮᱡ ᱛᱮ ᱠᱟᱹᱢᱤ ᱦᱚᱨᱟ ᱵᱟᱵᱚᱫ ᱛᱮᱠᱚ ᱴᱷᱟᱹᱣᱠᱟᱹ ᱜᱟᱞᱢᱟᱨᱟᱣ ᱜᱚᱴᱟ ᱠᱮᱫᱟ᱾ ᱟᱨ ᱤᱱᱟᱹ ᱛᱟᱭᱚᱢ ᱱᱚᱣᱟ ᱡᱟᱦᱟᱸ ᱢᱟᱨᱟᱝ ᱫᱩᱯᱲᱩᱵ ᱢᱮᱱᱟᱜ ᱟᱠᱟᱫᱟ, ᱱᱚᱣᱟ ᱫᱩᱯᱲᱩᱵ ᱜᱮᱞᱮ ᱵᱤᱞᱤ ᱦᱚᱪᱚ ᱞᱟᱹᱜᱤᱫ ᱛᱮ ᱫᱷᱟᱲ ᱫᱤᱥᱚᱢ ᱨᱮᱱ ᱥᱟᱱᱟᱢ ᱢᱟᱹᱡᱷᱤ ᱵᱟᱵᱟ ᱠᱚ ᱪᱤᱴᱷᱤ ᱥᱟᱠᱟᱢ ᱮᱢ ᱠᱟᱛᱮ ᱱᱮᱣᱛᱟ ᱜᱤᱨᱟᱹ ᱠᱚ ᱮᱢ ᱠᱟᱜ ᱠᱚᱣᱟ, ᱡᱟᱛᱮ ᱫᱟᱨᱟᱭ ᱠᱟᱱ 25 ᱟᱨ 26 ᱡᱩᱱ ᱦᱤᱞᱳᱜ ᱜᱟᱫᱮᱞ ᱜᱟᱫᱮᱞ ᱦᱚᱲ ᱱᱚᱣᱟ ᱨᱮᱠᱚ ᱥᱮᱞᱮᱫᱚᱜ ᱢᱟ᱾ ᱱᱚᱣᱟ ᱡᱟᱦᱟᱸ ᱢᱟᱨᱟᱝ ᱫᱩᱯᱲᱩᱵ ᱢᱮᱱᱟᱜ ᱟᱠᱟᱫᱟ, ᱱᱚᱣᱟ ᱫᱩᱯᱲᱩᱵ ᱞᱟᱹᱜᱤᱫ ᱛᱮ ᱫᱷᱟᱲ ᱫᱤᱥᱚᱢ ᱴᱚᱴᱷᱟ ᱨᱮᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱢᱮᱱᱟᱜ ᱟᱠᱟᱫ ᱠᱚᱣᱟ, ᱩᱱᱠᱩ ᱴᱷᱮᱱ ᱱᱮᱣᱛᱟ ᱜᱤᱨᱟᱹ ᱢᱟ ᱥᱮᱴᱮᱨᱚᱜ ᱠᱟᱱ ᱜᱮᱭᱟ᱾ ᱥᱟᱶᱛᱮ ᱱᱚᱣᱟ ᱦᱚᱸ ᱵᱟᱲᱟᱭ ᱧᱟᱢ ᱠᱟᱱᱟ ᱡᱮ ᱱᱚᱣᱟ ᱡᱟᱦᱟᱸ ᱢᱟᱨᱟᱝ ᱫᱩᱯᱲᱩᱵ ᱦᱩᱭᱩᱜ ᱞᱟᱹᱜᱤᱫ, ᱱᱚᱣᱟ ᱫᱩᱯᱲᱩᱵ ᱨᱮᱦᱚᱸ ᱟᱠᱚ ᱯᱟᱦᱴᱟ ᱠᱷᱚᱱᱟᱜ ᱜᱚᱲᱚ ᱧᱟᱢᱚᱜ ᱠᱟᱱᱟ᱾ ᱟᱨ ᱱᱚᱣᱟ ᱫᱩᱯᱲᱩᱵ ᱨᱮ 90 ᱦᱤᱸᱥ ᱦᱚᱲ ᱠᱚ ᱥᱮᱴᱮᱨᱚᱜ ᱨᱮᱭᱟᱜ ᱠᱟᱛᱷᱟ ᱦᱚᱸ ᱵᱟᱲᱟᱭ ᱧᱟᱢᱚᱜ ᱠᱟᱱᱟ᱾ 25 ᱟᱨ 26 ᱡᱩᱱ ᱦᱤᱞᱳᱜ ᱡᱟᱦᱟᱸ ᱢᱟᱨᱟᱝ ᱫᱩᱯᱲᱩᱵ ᱥᱟᱯᱲᱟᱣ ᱦᱩᱭ ᱟᱠᱟᱱᱟ, ᱱᱚᱣᱟ ᱫᱩᱯᱲᱩᱵ ᱨᱮ ᱢᱟᱨᱟᱝ ᱯᱮᱲᱟ ᱞᱮᱠᱟᱛᱮ ᱥᱮᱴᱮᱨᱚᱜ ᱠᱟᱱᱟᱭ ᱡᱷᱟᱲᱠᱷᱚᱸᱰ ᱯᱚᱱᱚᱛ ᱨᱤᱱᱤᱡ ᱢᱟᱨᱮ ᱜᱚᱵᱷᱚᱨᱱᱚᱨ ᱫᱨᱚᱯᱚᱫᱤ ᱢᱩᱨᱢᱩ, ᱡᱟᱦᱟᱸ ᱫᱚ 25 ᱡᱩᱱ ᱦᱤᱞᱳᱜ ᱩᱱᱤᱭᱟᱜ ᱛᱤ ᱛᱮᱜᱮ ᱱᱚᱣᱟ ᱠᱟᱹᱢᱤ ᱦᱚᱨᱟ ᱩᱰᱟᱹᱣ ᱥᱟᱹᱜᱩᱱᱚᱜᱼᱟ᱾ ᱢᱟᱨᱮ ᱜᱚᱵᱷᱚᱨᱱᱚᱨ ᱦᱤᱡᱩᱜ ᱠᱟᱱᱛᱮ ᱱᱚᱣᱟ ᱠᱟᱹᱢᱤ ᱦᱚᱨᱟ ᱨᱮ ᱱᱤᱛ ᱯᱟᱨᱜᱟᱱᱟ ᱯᱟᱦᱴᱟ ᱠᱷᱚᱱᱟᱜ ᱱᱚᱣᱟ ᱠᱟᱹᱢᱤ ᱦᱚᱨᱟ ᱥᱟᱯᱲᱟᱣ ᱦᱩᱭ ᱟᱠᱟᱱᱟ ᱡᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚᱣᱟᱜ ᱟᱹᱨᱤᱪᱟᱹᱞᱤ ᱞᱮᱠᱟ ᱛᱮᱜᱮ ᱩᱱᱤ ᱥᱟᱹᱜᱩᱱ ᱫᱟᱨᱟᱢ ᱦᱩᱭᱩᱜᱼᱟ᱾ ᱟᱨ ᱱᱚᱣᱟ ᱫᱩᱯᱲᱩᱵ ᱨᱮ ᱞᱟᱭ ᱞᱟᱠᱪᱟᱨ, ᱡᱟᱹᱛᱤ, ᱫᱷᱚᱨᱚᱢ, ᱥᱮᱪᱮᱫ, ᱥᱤᱠᱪᱷᱟᱹ, ᱟᱨᱛᱷᱤᱠ, ᱨᱳᱡᱽᱜᱟᱨ ᱥᱟᱶᱛᱮ ᱥᱚᱝᱵᱤᱫᱷᱟᱱ ᱨᱮᱭᱟᱜ ᱦᱚᱠ ᱟᱹᱭᱫᱟᱹᱨ ᱟᱹᱫᱤᱵᱟᱹᱥᱤᱭᱟᱜ ᱛᱤᱱᱟᱹᱜ ᱢᱮᱱᱟᱜ ᱟᱠᱟᱫᱟ, ᱱᱚᱣᱟ ᱠᱚ ᱵᱟᱵᱚᱫ ᱛᱮᱜᱮ ᱱᱚᱣᱟ ᱫᱩᱯᱲᱩᱵ ᱨᱮ ᱜᱟᱞᱚᱪ ᱦᱩᱭᱩᱜᱼᱟ᱾ 26 ᱡᱩᱱ ᱦᱤᱞᱳᱜ ᱫᱚ ᱡᱟᱦᱟᱸ ᱛᱤᱱᱟᱹᱜ ᱜᱮ ᱦᱚᱲ ᱠᱚ ᱥᱮᱴᱮᱨᱚᱜᱼᱟ, ᱩᱱᱠᱩ ᱢᱩᱫᱽᱨᱮ ᱟᱹᱰᱤ ᱜᱟᱱ ᱥᱟᱛᱟᱢ ᱪᱮᱛᱟᱱ ᱨᱮ ᱜᱟᱞᱚᱪ ᱦᱩᱭᱩᱜᱼᱟ ᱟᱨ ᱱᱚᱣᱟ ᱵᱟᱵᱚᱫ ᱛᱮ ᱟᱹᱰᱤ ᱜᱟᱱ ᱯᱨᱚᱥᱛᱟᱵ ᱦᱟᱛᱟᱣ ᱵᱟᱵᱚᱫ ᱛᱮᱦᱚᱸ ᱜᱟᱯᱟᱞᱢᱟᱨᱟᱣ ᱦᱩᱭᱩᱜᱼᱟ᱾ ᱫᱷᱟᱲ ᱫᱤᱥᱚᱢ ᱢᱟᱹᱡᱷᱤ ᱯᱟᱨᱜᱟᱱᱟ ᱯᱟᱦᱴᱟ ᱠᱷᱚᱱᱟᱜ 2 ᱥᱮᱨᱢᱟ ᱨᱮᱭᱟᱜ ᱪᱮᱫ ᱪᱮᱫ ᱠᱟᱹᱢᱤ ᱠᱚ ᱠᱚᱨᱟᱣᱟ, ᱱᱚᱣᱟ ᱠᱚ ᱵᱟᱵᱚᱫ ᱛᱮᱦᱚᱸ ᱯᱩᱨᱟᱹ ᱠᱚ ᱥᱟᱡᱟᱣ ᱥᱟᱯᱲᱟᱣ ᱟᱠᱟᱫᱟ᱾ 26 ᱛᱟᱹᱨᱤᱠᱷ ᱨᱮᱭᱟᱜ ᱡᱟᱦᱟᱸ ᱠᱟᱹᱢᱤ ᱦᱚᱨᱟ ᱢᱮᱱᱟᱜ ᱟᱠᱟᱫᱟ, ᱚᱱᱟ ᱫᱚ ᱛᱤᱠᱤᱱ ᱵᱮᱞᱟ ᱠᱷᱚᱱᱟᱜ ᱮᱛᱚᱦᱚᱵᱚᱜᱼᱟ, ᱡᱟᱦᱟᱸ ᱨᱮ ᱢᱟᱨᱟᱝ ᱯᱮᱲᱟ ᱞᱮᱠᱟᱛᱮ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱟᱨ ᱴᱨᱟᱱᱥᱯᱳᱨᱴ ᱢᱤᱱᱤᱥᱴᱟᱨ ᱟᱨ ᱟᱹᱫᱤᱵᱟᱹᱥᱤ ᱠᱟᱞᱭᱟᱱ ᱢᱚᱱᱛᱨᱤ ᱪᱟᱢᱯᱟᱭ ᱥᱚᱨᱮᱱ ᱦᱚᱸ ᱥᱮᱴᱮᱨᱚᱜᱼᱟ᱾ ᱢᱮᱱᱠᱷᱟᱱ ᱢᱮᱱ ᱜᱟᱱᱚᱜᱼᱟ ᱡᱮ ᱱᱚᱣᱟ ᱱᱚᱣᱟ ᱡᱟᱦᱟᱸ ᱫᱩᱯᱲᱩᱵ ᱫᱷᱟᱲ ᱫᱤᱥᱚᱢ ᱢᱟᱹᱡᱷᱤ ᱯᱟᱨᱜᱟᱱᱟ ᱯᱟᱦᱴᱟ ᱠᱷᱚᱱᱟᱜ ᱡᱟᱦᱟᱸ ᱠᱚ ᱩᱨᱟᱹᱞ ᱟᱠᱟᱫᱼᱟ 25 ᱟᱨ 26 ᱡᱩᱱ ᱦᱤᱞᱳᱜ, ᱱᱚᱣᱟ ᱫᱩᱯᱲᱩᱵ ᱨᱮ 2 ᱥᱮᱨᱢᱟ ᱨᱮᱭᱟᱜ ᱪᱮᱫ ᱠᱟᱹᱢᱤ ᱦᱚᱨᱟ ᱠᱚ ᱥᱟᱯᱲᱟᱣ ᱟᱠᱟᱫᱟ ᱥᱮ ᱫᱟᱨᱟᱭ ᱠᱟᱱ ᱫᱤᱱ ᱨᱮ 2 ᱥᱮᱨᱢᱟ ᱟᱠᱚ ᱯᱟᱦᱴᱟ ᱠᱷᱚᱱᱟᱜ ᱚᱠᱟ ᱚᱠᱟ ᱠᱚ ᱠᱟᱹᱢᱤᱭᱟ ᱟᱨ ᱪᱮᱫ ᱞᱮᱠᱟᱱᱟᱜ ᱡᱳᱡᱚᱱᱟ ᱠᱚ ᱛᱮᱭᱟᱨ ᱟᱠᱟᱫᱟ, ᱱᱚᱣᱟ ᱠᱚ ᱵᱟᱵᱚᱫ ᱛᱮᱜᱮ ᱟᱵᱚ ᱟᱠᱚ ᱴᱷᱮᱱ ᱠᱷᱚᱱ ᱜᱮ ᱥᱟᱢᱮᱞᱟᱭ ᱥᱟᱺᱦᱤᱡ ᱵᱚᱱ ᱵᱟᱲᱟᱭᱟ᱾ ᱦᱚᱞᱟᱱᱟᱜ ᱡᱟᱦᱟᱸ ᱫᱩᱯᱲᱩᱵ ᱦᱩᱭ ᱟᱠᱟᱱᱟ, ᱱᱚᱣᱟ 2 ᱢᱟᱦᱟ ᱨᱮᱭᱟᱜ ᱠᱟᱹᱢᱤ ᱦᱚᱨᱟ ᱵᱟᱵᱚᱫ ᱛᱮ ᱚᱱᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ ᱨᱮᱱ ᱛᱚᱲᱚᱯ ᱯᱟᱨᱜᱟᱱᱟ ᱦᱚᱨᱤᱯᱚᱫᱚ ᱢᱩᱨᱢᱩ, ᱯᱩᱱᱤᱛᱟ ᱢᱩᱨᱢᱩ, ᱯᱟᱨᱵᱚᱛᱤ ᱦᱮᱢᱵᱨᱚᱢ, ᱞᱚᱠᱷᱮᱱ ᱢᱟᱨᱟᱱᱰᱤ, ᱢᱟᱹᱡᱷᱤ ᱭᱩᱵᱨᱟᱡᱽ ᱴᱩᱰᱩ, ᱨᱟᱢᱨᱟᱭ ᱦᱟᱸᱥᱫᱟ, ᱢᱚᱫᱷᱩ ᱥᱚᱨᱮᱱ, ᱞᱮᱫᱮᱢ ᱠᱤᱥᱠᱩ, ᱫᱩᱨᱜᱟᱪᱚᱨᱚᱱ ᱢᱩᱨᱢᱩ, ᱥᱟᱠᱷᱚ ᱢᱩᱨᱢᱩ, ᱥᱩᱠᱩᱢᱟᱨ ᱥᱚᱨᱮᱱ, ᱢᱟᱹᱡᱷᱤ ᱵᱟᱵᱟ ᱥᱟᱶᱛᱮ ᱟᱨᱦᱚᱸ ᱥᱟᱶᱛᱟ ᱨᱮᱱ ᱜᱟᱹᱠᱷᱩᱲᱟᱱ ᱦᱚᱲ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱜᱷᱟᱴᱥᱤᱞᱟ ᱡᱟᱦᱟᱸ ᱢᱮᱱᱟᱜ ᱟᱠᱟᱫᱟ, ᱜᱷᱟᱴᱥᱤᱞᱟ ᱨᱮ ᱡᱟᱦᱟᱸ ᱨᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ ᱡᱟᱦᱟᱸ ᱞᱮᱠᱟ 2 ᱢᱟᱦᱟ ᱨᱮᱭᱟᱜ ᱢᱟᱨᱟᱝ ᱫᱩᱯᱲᱩᱵ ᱠᱚ ᱩᱨᱟᱹᱞ ᱟᱠᱟᱫᱟ, ᱱᱚᱣᱟ ᱫᱩᱯᱲᱩᱵ ᱨᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱶᱛᱮ ᱡᱷᱟᱲᱠᱷᱚᱸᱰ ᱯᱚᱱᱚᱛ ᱨᱮᱱ ᱢᱟᱨᱮ ᱜᱚᱵᱷᱚᱨᱱᱚᱨ ᱫᱨᱚᱯᱚᱫᱤ ᱢᱩᱨᱢᱩ ᱥᱮᱴᱮᱨᱚᱜᱼᱟᱭ᱾ ᱢᱮᱱ ᱜᱟᱱᱚᱜᱼᱟ ᱡᱮ ᱱᱚᱣᱟ ᱡᱟᱦᱟᱸ ᱠᱟᱹᱢᱤ ᱦᱚᱨᱟ ᱥᱮᱴᱮᱨ ᱠᱟᱱᱟ, ᱱᱚᱣᱟ ᱠᱟᱹᱢᱤ ᱦᱚᱨᱟ ᱡᱟᱦᱟᱸ ᱦᱩᱭᱩᱜ ᱞᱟᱹᱜᱤᱫ, ᱱᱚᱣᱟ ᱠᱟᱹᱢᱤ ᱦᱚᱨᱟ ᱨᱮ ᱚᱱᱟ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱥᱟᱶᱛᱮ ᱡᱟᱦᱟᱸ ᱛᱤᱱᱟᱹᱜ ᱜᱮ ᱟᱛᱳ ᱴᱚᱴᱷᱟ ᱢᱮᱱᱟᱜ ᱟᱠᱟᱫᱟ, ᱚᱱᱟ ᱠᱚᱨᱮᱱ ᱥᱟᱱᱟᱢ ᱦᱚᱲ ᱜᱮ ᱱᱚᱣᱟ ᱵᱟᱵᱚᱫ ᱛᱮᱠᱚ ᱞᱟᱹᱭ ᱩᱪᱷᱟᱹᱱ ᱟᱠᱟᱫ ᱠᱚᱣᱟ᱾ ᱫᱟᱨᱟᱭ ᱠᱟᱱ ᱡᱟᱛᱮ ᱡᱟᱦᱟᱸ 25 ᱟᱨ 26 ᱡᱩᱱ ᱦᱤᱞᱳᱜ ᱡᱟᱦᱟᱸ ᱢᱟᱨᱟᱝ ᱫᱩᱯᱲᱩᱵ ᱦᱩᱭᱩᱜᱼᱟ, ᱱᱚᱣᱟ ᱫᱩᱯᱲᱩᱵ ᱨᱮ ᱩᱱᱠᱩ ᱠᱚ ᱥᱮᱞᱮᱫᱚᱜ ᱢᱟ᱾ ᱵᱟᱲᱟᱭ ᱧᱟᱢ ᱠᱟᱱᱟ ᱡᱮ ᱱᱚᱣᱟ ᱵᱟᱵᱚᱫ ᱛᱮ ᱱᱚᱣᱟ ᱡᱟᱦᱟᱸ ᱫᱩᱯᱲᱩᱵ ᱦᱩᱭᱩᱜ ᱞᱟᱹᱜᱤᱫ, ᱱᱚᱣᱟ ᱡᱟᱦᱟᱸ ᱢᱟᱦᱟ ᱥᱚᱢᱢᱮᱞᱚᱱ ᱦᱩᱭᱩᱜ ᱞᱟᱹᱜᱤᱫ, ᱱᱚᱣᱟ ᱢᱟᱦᱟ ᱥᱚᱢᱢᱮᱞᱚᱱ ᱞᱟᱹᱜᱤᱫ ᱛᱮ ᱡᱟᱦᱟᱸ ᱞᱮᱠᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ ᱵᱮᱵᱚᱥᱛᱷᱟ ᱠᱷᱚᱱᱟᱜ ᱥᱟᱱᱟᱢ ᱦᱚᱲ ᱱᱮᱣᱛᱟ ᱜᱤᱨᱟᱹ ᱠᱚ ᱮᱢ ᱠᱟᱜ ᱠᱚᱣᱟ ᱟᱨ ᱡᱟᱦᱟᱸᱭ ᱡᱟᱦᱟᱸᱭ ᱱᱮᱣᱛᱟ ᱜᱤᱨᱟᱹ ᱠᱚ ᱮᱢ ᱠᱟᱜ ᱠᱚᱣᱟ, ᱩᱱᱠᱩ ᱥᱟᱱᱟᱢ ᱦᱚᱲ ᱦᱤᱡᱩᱜ ᱨᱮᱭᱟᱜ ᱠᱟᱛᱷᱟ ᱠᱚ ᱞᱟᱹᱭ ᱠᱟᱜᱼᱟ᱾ ᱢᱮᱱ ᱜᱟᱱᱚᱜᱼᱟ ᱡᱮ ᱱᱚᱣᱟ ᱡᱟᱦᱟᱸ ᱫᱩᱯᱲᱩᱵ ᱦᱩᱭᱩᱜ ᱞᱟᱹᱜᱤᱫ, ᱱᱚᱣᱟ ᱫᱩᱯᱲᱩᱵ ᱨᱮ ᱟᱹᱰᱤ ᱜᱟᱱ ᱦᱚᱲ ᱱᱚᱰᱮ ᱠᱚ ᱥᱮᱴᱮᱨᱚᱜ ᱞᱟᱹᱜᱤᱫ ᱟᱨ ᱥᱟᱶᱛᱮ ᱱᱚᱰᱮᱱᱟᱜ ᱡᱟᱦᱟᱸ ᱛᱤᱱᱟᱹᱜ ᱜᱮ ᱵᱮᱵᱚᱥᱛᱷᱟ ᱟᱨ ᱵᱟᱝ ᱡᱟᱦᱟᱸ ᱛᱤᱱᱟᱹᱜ ᱜᱮ ᱟᱹᱱ ᱟᱹᱨᱤ ᱥᱟᱶᱛᱮ ᱡᱟᱦᱟᱸ ᱛᱤᱱᱟᱹᱜ ᱜᱮ ᱞᱟᱭᱼᱞᱟᱠᱪᱟᱨ, ᱱᱚᱣᱟ ᱠᱚ ᱵᱟᱵᱚᱫ ᱛᱮᱜᱮ ᱟᱨᱦᱚᱸ ᱜᱟᱯᱟᱞᱢᱟᱨᱟᱣ ᱦᱩᱭᱩᱜᱼᱟ᱾ ᱥᱟᱶᱛᱮ ᱱᱚᱣᱟ ᱵᱚᱱ ᱵᱟᱲᱟᱭ ᱫᱟᱲᱮᱭᱟᱜᱼᱟ ᱡᱮ ᱱᱚᱣᱟ ᱡᱟᱦᱟᱸ ᱫᱩᱯᱲᱩᱵ ᱦᱚᱦᱚ ᱦᱩᱭ ᱠᱟᱱᱟ, ᱱᱚᱣᱟ ᱫᱩᱯᱲᱩᱵ ᱨᱮ ᱫᱟᱨᱟᱭ ᱠᱟᱱ 2 ᱥᱮᱨᱢᱟ ᱨᱮ ᱟᱨᱦᱚᱸ ᱪᱮᱫ ᱪᱮᱫ ᱱᱟᱯᱟᱭ ᱱᱟᱯᱟᱭ ᱠᱚ ᱠᱟᱹᱢᱤᱭᱟ, ᱚᱱᱟ ᱠᱚ ᱴᱚᱴᱷᱟ ᱞᱟᱹᱜᱤᱫ ᱛᱮ, ᱱᱚᱣᱟ ᱞᱟᱹᱜᱤᱫ ᱛᱮᱜᱮ ᱱᱚᱣᱟ ᱫᱩᱯᱲᱩᱵ ᱫᱚᱠᱚ ᱩᱨᱟᱹᱞ ᱠᱟᱫᱟ᱾ ᱢᱮᱱ ᱜᱟᱱᱚᱜᱼᱟ, ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ ᱡᱟᱦᱟᱸ ᱞᱮᱠᱟ ᱱᱚᱣᱟ ᱠᱩᱨᱩᱢᱩᱴᱩ ᱥᱟᱯᱲᱟᱣ ᱠᱟᱜᱼᱟ, ᱱᱚᱣᱟ ᱠᱩᱨᱩᱢᱩᱴᱩ ᱦᱚᱛᱮᱡ ᱛᱮ ᱡᱟᱦᱟᱸ ᱞᱮᱠᱟ ᱧᱮᱞᱚᱜ ᱠᱟᱱᱟ ᱡᱮ 2 ᱥᱮᱨᱢᱟ ᱨᱮᱭᱟᱜ ᱡᱟᱦᱟᱸ ᱞᱮᱠᱟ ᱟᱠᱚ ᱯᱟᱦᱴᱟ ᱠᱷᱚᱱᱟᱜ ᱯᱞᱟᱱ ᱠᱚ ᱛᱮᱭᱟᱨ ᱠᱟᱫᱟ, ᱡᱟᱦᱟᱸᱛᱮ ᱚᱱᱟ ᱴᱚᱴᱷᱟ ᱨᱮᱱ ᱦᱚᱲ ᱠᱚᱣᱟᱜ ᱩᱛᱱᱟᱹᱣ ᱦᱩᱭᱩᱜᱼᱟ, ᱱᱚᱣᱟ ᱠᱚ ᱵᱟᱵᱚᱫ ᱛᱮ ᱟᱵᱚ ᱥᱟᱶᱛᱮ ᱥᱟᱢᱮᱞᱟᱭ ᱥᱟᱺᱦᱤᱡ ᱵᱚᱱ ᱜᱟᱞᱢᱟᱨᱟᱣᱟ᱾ ᱤᱧ ᱥᱟᱶᱛᱮ ᱱᱤᱛᱚᱜ ᱡᱚᱯᱲᱟᱣ ᱠᱟᱱᱟᱭ ᱭᱚᱝ ᱢᱳᱴᱤᱵᱷᱮᱴᱟᱨ, ᱡᱟᱦᱟᱸ ᱫᱚ ᱥᱩᱠᱩᱢᱟᱨ ᱥᱚᱨᱮᱱ ᱜᱚᱢᱠᱮ, ᱟᱨ ᱢᱤᱫᱴᱟᱝ ᱥᱟᱶᱛᱟ ᱥᱩᱥᱟᱹᱨᱤᱭᱟᱹ ᱦᱚᱸ ᱠᱟᱱᱟᱭ᱾ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ ᱱᱚᱣᱟ ᱫᱚᱨᱵᱟᱨ ᱨᱮ᱾ ᱥᱟᱹᱜᱩᱱ ᱡᱚᱦᱟᱨ, ᱟᱹᱰᱤ ᱟᱹᱰᱤ ᱥᱟᱨᱦᱟᱣ᱾ ᱜᱚᱢᱠᱮ, ᱱᱚᱣᱟ ᱡᱟᱦᱟᱸ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ ᱵᱟᱵᱚᱫ ᱛᱮ ᱱᱚᱣᱟ ᱡᱟᱦᱟᱸ ᱞᱮᱠᱟ ᱠᱟᱹᱢᱤ ᱦᱚᱨᱟ ᱥᱟᱯᱲᱟᱣ ᱦᱩᱭ ᱠᱟᱱᱟ, ᱡᱟᱦᱟᱸ ᱫᱚ 25 ᱟᱨ 26 ᱡᱩᱱ ᱦᱤᱞᱳᱜ, ᱡᱟᱦᱟᱸ ᱞᱮᱠᱟ ᱵᱟᱲᱟᱭᱚᱜ ᱠᱟᱱᱟ ᱡᱮ ᱱᱚᱣᱟ ᱨᱮ ᱡᱟᱦᱟᱸ ᱞᱮᱠᱟ ᱵᱟᱲᱟᱭᱚᱜ ᱠᱟᱱᱟ ᱡᱮ 2 ᱥᱮᱨᱢᱟ ᱨᱮᱭᱟᱜ ᱡᱟᱦᱟᱸ ᱞᱮᱠᱟ ᱠᱟᱹᱢᱤ ᱦᱚᱨᱟ ᱨᱮ ᱱᱚᱣᱟ ᱪᱮᱛᱟᱱ ᱨᱮ ᱜᱟᱞᱚᱪ ᱦᱩᱭᱩᱜᱼᱟ, ᱛᱚ ᱪᱮᱫ ᱞᱮᱠᱟᱱᱟᱜ ᱠᱟᱹᱢᱤ ᱦᱚᱨᱟ ᱱᱚᱣᱟ ᱵᱟᱵᱚᱫ ᱛᱮ ᱥᱟᱯᱲᱟᱣ ᱦᱩᱭ ᱠᱟᱱᱟ ᱜᱚᱢᱠᱮ? ᱪᱚᱞᱚ, ᱟᱹᱰᱤ ᱟᱹᱰᱤ ᱥᱟᱨᱦᱟᱣ᱾ ᱡᱮᱛᱮ ᱠᱷᱚᱱ ᱞᱟᱦᱟᱛᱮ ᱥᱟᱱᱟᱢ ᱠᱚ ᱦᱩᱞᱥᱟᱹᱭ ᱡᱚᱦᱟᱨ᱾ ᱟᱨ ᱡᱟᱦᱟᱸ ᱛᱤᱱᱟᱹᱜ ᱜᱮ ᱢᱟᱹᱡᱷᱤ ᱦᱚᱯᱚᱱ ᱟᱨ ᱯᱟᱨᱜᱟᱱᱟ ᱦᱚᱯᱚᱱ ᱠᱚ ᱢᱮᱱᱟᱜ ᱵᱚᱱᱟ ᱱᱚᱣᱟ ᱫᱷᱟᱹᱨᱛᱤ ᱨᱮ, ᱡᱮᱜᱮᱛ ᱡᱟᱠᱟᱛ ᱨᱮ, ᱥᱟᱱᱛᱟᱲ ᱥᱚᱢᱟᱡᱽ ᱨᱤᱱ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱟᱹᱰᱤ ᱜᱩᱱᱢᱟᱱ ᱡᱚᱦᱟᱨ ᱠᱟᱛᱮ ᱞᱤᱧ ᱥᱟᱨᱦᱟᱣ ᱵᱚᱱᱟ᱾ ᱮᱠᱟᱞ, ᱱᱟᱥᱮᱭᱟᱜ ᱱᱮᱴᱣᱟᱨᱠ ᱨᱮᱭᱟᱜ ᱮᱴᱠᱮᱴᱚᱬᱮ ᱠᱷᱟᱹᱛᱤᱨ ᱛᱮ ᱱᱟᱥᱮᱭᱟᱜ ᱡᱚᱯᱲᱟᱣ ᱨᱮ ᱠᱟᱹᱴᱤᱡ ᱮᱴᱠᱮᱴᱚᱬᱮ ᱦᱩᱭ ᱠᱟᱱᱟ᱾ ᱤᱧ ᱥᱟᱶᱛᱮ ᱫᱚᱦᱲᱟ ᱛᱮ ᱦᱟᱸᱜ ᱡᱚᱲᱟᱜ ᱟᱭ᱾ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱟᱵᱚ ᱴᱚᱴᱷᱟ ᱨᱮ ᱡᱟᱦᱟᱸ ᱛᱤᱱᱟᱹᱜ ᱜᱮ ᱢᱟᱹᱡᱷᱤ ᱢᱚᱬᱮ ᱠᱚ ᱢᱮᱱᱟᱜ ᱟᱠᱟᱫ ᱠᱚᱣᱟ, ᱥᱟᱱᱟᱢ ᱜᱮᱠᱚ ᱠᱩᱨᱩᱢᱩᱴᱩᱭᱮᱫᱟ ᱡᱟᱛᱮ ᱚᱱᱟ ᱠᱚ ᱫᱤᱥᱚᱢ ᱨᱮ ᱩᱛᱱᱟᱹᱣ ᱦᱩᱭᱩᱜ ᱢᱟ᱾ ᱟᱨ ᱩᱛᱱᱟᱹᱣ ᱥᱟᱶ ᱥᱟᱶᱛᱮ ᱪᱮᱫ ᱞᱮᱠᱟ ᱢᱟᱲᱟᱝ ᱥᱮᱫ ᱦᱚᱲ ᱦᱚᱯᱚᱱ ᱢᱟᱲᱟᱝ ᱥᱮᱫ ᱠᱚ ᱪᱟᱞᱟᱜᱼᱟ, ᱚᱱᱟ ᱨᱮᱭᱟᱜ ᱠᱚ ᱠᱩᱨᱩᱢᱩᱴᱩᱭᱮᱫᱟ᱾ ᱛᱚ ᱱᱚᱝᱠᱟ ᱜᱮ ᱱᱤᱭᱟᱹ ᱫᱷᱟᱣ ᱦᱚᱸ ᱡᱟᱦᱟᱸ ᱞᱮᱠᱟ ᱜᱷᱟᱴᱥᱤᱞᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱚᱦᱚᱞ 2 ᱢᱟᱦᱟ ᱨᱮᱭᱟᱜ ᱡᱟᱦᱟᱸ ᱥᱚᱢᱢᱮᱞᱚᱱ ᱠᱚ ᱥᱟᱯᱲᱟᱣ ᱠᱟᱫᱟ, ᱱᱚᱣᱟ ᱨᱮ ᱢᱮᱱ ᱜᱟᱱᱚᱜᱼᱟ ᱡᱮ ᱟᱹᱰᱤ ᱜᱟᱱ ᱦᱚᱲ ᱚᱱᱟ ᱴᱚᱴᱷᱟ ᱨᱮᱱ ᱥᱮᱴᱮᱨᱚᱜ ᱞᱟᱹᱜᱤᱫ᱾ ᱠᱷᱟᱥ ᱠᱟᱨᱛᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱚᱣᱟ ᱨᱮ ᱢᱮᱱ ᱜᱟᱱᱚᱜᱼᱟ ᱡᱮ ᱡᱟᱦᱟᱸ ᱞᱮᱠᱟᱱᱟᱜ ᱠᱟᱹᱢᱤ ᱦᱚᱨᱟ ᱠᱚ ᱯᱟᱦᱴᱟ ᱠᱷᱚᱱᱟᱜ ᱥᱟᱯᱲᱟᱣ ᱠᱟᱱᱟ, ᱱᱚᱣᱟ ᱛᱤᱱᱟᱹᱜ ᱜᱟᱱ ᱦᱚᱲ ᱠᱚᱣᱟᱜ ᱩᱛᱱᱟᱹᱣ ᱦᱩᱭᱩᱜᱼᱟ, ᱱᱚᱣᱟ ᱠᱚ ᱵᱟᱵᱚᱫ ᱛᱮ ᱟᱨᱚ ᱫᱚᱦᱲᱟ ᱛᱮ ᱤᱧ ᱥᱩᱠᱩᱢᱟᱨ ᱜᱚᱢᱠᱮ ᱴᱷᱮᱱ ᱤᱧ ᱪᱟᱞᱟᱜᱼᱟ᱾ ᱮᱠᱟᱞ ᱱᱟᱥᱮᱭᱟᱜ ᱦᱟᱸᱜ ᱞᱚᱜᱚᱱ ᱜᱮ ᱡᱚᱯᱲᱟᱜᱼᱟ ᱟᱨ ᱤᱧ ᱥᱟᱶᱛᱮ ᱱᱚᱣᱟ ᱵᱟᱵᱚᱫ ᱛᱮ ᱜᱟᱞᱚᱪ ᱡᱟᱦᱟᱸ ᱢᱮᱱᱟᱜ ᱠᱟᱫᱟ, ᱚᱱᱟ ᱢᱟᱲᱟᱝ ᱥᱮᱫ ᱤᱫᱤ ᱨᱮᱭᱟᱜ ᱵᱚᱱ ᱠᱩᱨᱩᱢᱩᱴᱩᱭᱟ᱾ ᱢᱮᱱ ᱜᱟᱱᱚᱜᱼᱟ ᱡᱮ ᱡᱟᱦᱟᱸ ᱞᱮᱠᱟ ᱡᱟᱦᱟᱸ ᱛᱤᱱᱟᱹᱜ ᱜᱮ ᱟᱹᱛᱩ ᱵᱮᱵᱚᱥᱛᱷᱟ ᱢᱮᱱᱟᱜ ᱠᱟᱫᱟ, ᱟᱹᱛᱩ ᱴᱚᱴᱷᱟ ᱢᱮᱱᱟᱜ ᱠᱟᱫᱟ, ᱚᱱᱟ ᱠᱚᱨᱮ ᱟᱵᱚᱨᱮᱱ ᱡᱟᱦᱟᱸ ᱛᱤᱱᱟᱹᱜ ᱜᱮ ᱢᱟᱹᱡᱷᱤ ᱦᱚᱲ, ᱢᱟᱹᱡᱷᱤ ᱢᱚᱬᱮ ᱦᱚᱲ ᱢᱮᱱᱟᱜ ᱠᱟᱜ ᱠᱚᱣᱟ, ᱩᱱᱠᱩ ᱠᱚ ᱠᱩᱨᱩᱢᱩᱴᱩᱭᱮᱫᱟ᱾ ᱟᱨ ᱱᱤᱛ ᱦᱚᱸᱠᱚ ᱠᱩᱨᱩᱢᱩᱴᱩᱭᱮᱫ ᱠᱟᱱ ᱜᱮᱭᱟ ᱡᱟᱛᱮ ᱚᱱᱟ ᱠᱚ ᱴᱚᱴᱷᱟ ᱨᱮ ᱩᱛᱱᱟᱹᱣ ᱦᱩᱭᱩᱜ ᱢᱟ ᱟᱨ ᱩᱛᱱᱟᱹᱣ ᱥᱟᱶ ᱥᱟᱶᱛᱮ ᱚᱱᱟ ᱠᱚᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱩᱱᱠᱩ ᱥᱟᱱᱟᱢ ᱞᱮᱠᱟᱱᱟᱜ ᱡᱟᱦᱟᱸ ᱛᱤᱱᱟᱹᱜ ᱜᱮ ᱞᱟᱭ ᱞᱟᱠᱪᱟᱨ, ᱡᱟᱦᱟᱸ ᱛᱤᱱᱟᱹᱜ ᱜᱮ ᱫᱷᱚᱨᱚᱢ, ᱥᱟᱱᱟᱢ ᱵᱟᱵᱚᱫ ᱛᱮ ᱡᱟᱛᱮ ᱟᱠᱚ ᱠᱚ ᱪᱮᱫ ᱫᱟᱲᱮᱭᱟᱜ ᱢᱟ, ᱱᱚᱣᱟ ᱠᱚ ᱵᱟᱵᱚᱫ ᱛᱮ ᱟᱠᱚ ᱯᱟᱦᱴᱟ ᱠᱷᱚᱱᱟᱜ ᱠᱩᱨᱩᱢᱩᱴᱩ ᱠᱚ ᱞᱟᱦᱟᱭᱮᱫ ᱠᱟᱱᱟ᱾ ᱚᱱᱟ ᱞᱟᱹᱜᱤᱫ ᱛᱮ ᱧᱮᱞ ᱧᱟᱢᱚᱜ ᱠᱟᱱᱟ ᱡᱮ ᱟᱠᱚ ᱠᱩᱨᱩᱢᱩᱴᱩ ᱨᱮᱠᱚ ᱪᱷᱩᱴᱟᱹᱣ ᱠᱟᱱᱟ᱾ ᱢᱮᱱ ᱜᱟᱱᱚᱜᱼᱟ ᱡᱮ ᱛᱤᱦᱤᱧ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱛᱤᱦᱤᱧ ᱡᱟᱦᱟᱸ ᱞᱮᱠᱟ ᱜᱟᱞᱚᱪ ᱦᱩᱭᱩᱜ ᱠᱟᱱᱟ, ᱱᱚᱣᱟ ᱜᱟᱞᱚᱪ ᱨᱮᱭᱟᱜ ᱫᱚ ᱚᱡᱮ ᱫᱚ ᱱᱚᱣᱟ ᱠᱟᱱᱟ ᱡᱮ ᱡᱟᱦᱟᱸ ᱞᱮᱠᱟ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱢᱥᱮᱫᱽᱯᱩᱨ ᱜᱷᱟᱴᱥᱤᱞᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱚᱞ ᱡᱟᱦᱟᱸ ᱞᱮᱠᱟ 2 ᱢᱟᱦᱟ ᱨᱮᱭᱟᱜ ᱠᱟᱹᱢᱤ ᱦᱚᱨᱟ ᱠᱚ ᱥᱟᱯᱲᱟᱣ ᱠᱟᱫᱟ, ᱱᱚᱣᱟ ᱠᱟᱹᱢᱤ ᱦᱚᱨᱟ ᱨᱮ ᱟᱨᱦᱚᱸ ᱚᱠᱚᱭ ᱚᱠᱚᱭ ᱯᱮᱲᱟ ᱠᱚ ᱥᱮᱴᱮᱨᱚᱜ ᱞᱟᱹᱜᱤᱫ ᱟᱨ ᱥᱟᱶᱛᱮ ᱪᱮᱫ ᱞᱮᱠᱟᱱᱟᱜ ᱥᱟᱵᱯᱞᱟᱱ ᱟᱠᱚ ᱠᱚ ᱛᱮᱭᱟᱨ ᱠᱟᱫᱟ, ᱱᱚᱣᱟ ᱵᱟᱵᱚᱛ ᱛᱮᱦᱚᱸ ᱥᱟᱢᱤᱞᱟ ᱥᱟᱹᱦᱤᱡ ᱵᱚᱱ ᱜᱟᱞᱢᱟᱨᱟᱣᱟ᱾ ᱮᱠᱟᱞ ᱱᱚᱣᱟ ᱜᱟᱞᱢᱟᱨᱟᱣ ᱛᱚᱸᱜᱮ ᱨᱮᱜᱮ ᱛᱟᱦᱮᱱᱟ, ᱢᱮᱱᱠᱷᱟᱱ ᱱᱤᱛᱚᱜ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱱᱟᱥᱮᱭᱟᱜ ᱱᱮᱴᱣᱟᱨᱠ ᱨᱮᱭᱟᱜ ᱮᱴᱠᱮᱴᱚᱬᱮ ᱠᱷᱟᱹᱛᱤᱨ ᱛᱮ ᱥᱩᱠᱩᱢᱟᱨ ᱜᱚᱢᱠᱮ ᱫᱚᱦᱲᱟ ᱛᱮ ᱟᱵᱚ ᱥᱟᱶ ᱫᱚ ᱡᱚᱯᱲᱟᱜ ᱟᱭ, ᱢᱮᱱᱠᱷᱟᱱ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱮ ᱢᱤᱫᱴᱟᱝ ᱴᱚᱴᱷᱟ ᱨᱮ, ᱢᱮᱱᱫᱚ ᱢᱤᱫᱴᱟᱝ ᱟᱛᱳ ᱴᱚᱴᱷᱟ ᱨᱮ ᱡᱩᱫᱤ ᱩᱛᱱᱟᱹᱣ ᱞᱟᱹᱜᱤᱫ ᱛᱮ ᱡᱟᱦᱟᱸ ᱛᱤᱱᱟᱹᱜ ᱜᱮ ᱢᱚᱬᱮ ᱦᱚᱲ ᱢᱮᱱᱟᱜ ᱟᱠᱟᱫ ᱠᱚᱣᱟ, ᱩᱱᱠᱩ ᱯᱟᱦᱴᱟ ᱠᱷᱚᱱᱟᱜ ᱟᱹᱰᱤ ᱠᱚ ᱠᱩᱨᱩᱢᱩᱴᱩᱭᱮᱫᱟ᱾ ᱚᱱᱠᱟ ᱜᱮ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱜᱷᱟᱴᱥᱤᱞᱟ ᱫᱷᱟᱲ ᱫᱤᱥᱚᱢ ᱨᱮᱱ ᱢᱟᱹᱡᱷᱤ ᱯᱟᱨᱜᱟᱱᱟ ᱢᱚᱦᱚᱞ ᱡᱟᱦᱟᱸ ᱞᱮᱠᱟ ᱠᱚ ᱠᱩᱨᱩᱢᱩᱴᱩ ᱟᱠᱟᱫ ᱡᱮ ᱫᱟᱨᱟᱭ ᱠᱟᱱ 25 ᱟᱨ 26 ᱡᱩᱱ ᱦᱤᱞᱳᱜ ᱢᱤᱫᱴᱟᱝ ᱢᱟᱨᱟᱝ ᱢᱤᱫᱴᱟᱝ ᱫᱩᱯᱲᱩᱵ ᱠᱚ ᱨᱩᱣᱟᱹᱲ ᱠᱟᱜᱼᱟ᱾ ᱟᱨ ᱱᱚᱣᱟ ᱫᱩᱯᱲᱩᱵ ᱨᱮ ᱪᱮᱫ ᱪᱮᱫ ᱠᱟᱹᱢᱤ ᱦᱚᱨᱟ ᱠᱚ ᱦᱩᱭᱩᱜᱼᱟ, ᱱᱚᱣᱟ ᱠᱚ ᱵᱟᱵᱚᱛ ᱛᱮ ᱟᱵᱚ ᱥᱟᱢᱤᱞᱟ ᱥᱟᱹᱦᱤᱡ ᱛᱮᱵᱚᱱ ᱜᱟᱞᱢᱟᱨᱟᱜᱼᱟ᱾ ᱟᱨ ᱤᱧ ᱥᱟᱶᱛᱮ ᱱᱤᱛᱚᱜ ᱡᱚᱯᱲᱟᱣ ᱢᱮᱱᱟᱭ ᱠᱟᱫᱮᱭᱟ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ ᱜᱚᱢᱠᱮ᱾ ᱱᱟᱥᱮ ᱮᱴᱠᱮᱴᱚᱬᱮ ᱠᱷᱟᱹᱛᱤᱨ ᱛᱮ ᱡᱟᱦᱟᱸ ᱞᱮᱠᱟ ᱤᱧᱟᱹᱜ ᱠᱟᱛᱷᱟ ᱵᱟᱝ ᱟᱸᱡᱚᱢᱚᱜ ᱠᱟᱱᱟ ᱱᱟᱯᱟᱭ ᱥᱟᱺᱦᱤᱡ ᱛᱮ᱾ ᱤᱧ ᱱᱚᱣᱟ ᱡᱤᱱᱤᱥ ᱤᱧ ᱢᱮᱱᱟ ᱡᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱚᱣᱟ ᱡᱟᱦᱟᱸ ᱢᱮᱱ ᱜᱟᱱᱚᱜᱼᱟ ᱡᱮ ᱱᱚᱣᱟ ᱡᱟᱦᱟᱸ 26 ᱛᱟᱹᱨᱤᱠᱷ ᱦᱤᱞᱳᱜ ᱡᱟᱦᱟᱸ ᱞᱮᱠᱟᱱᱟᱜ ᱱᱚᱣᱟ ᱦᱮᱞᱢᱮᱞ ᱢᱮᱱᱟᱜ ᱠᱟᱫᱟ, ᱱᱚᱣᱟ ᱡᱟᱦᱟᱸ ᱫᱩᱯᱲᱩᱵ ᱢᱮᱱᱟᱜ ᱠᱟᱫᱟ, ᱱᱚᱣᱟ ᱫᱩᱯᱲᱩᱵ ᱨᱮ ᱢᱮᱱ ᱜᱟᱱᱚᱜᱼᱟ ᱡᱮ ᱡᱟᱦᱟᱸ ᱞᱮᱠᱟ ᱡᱟᱦᱟᱸ ᱛᱤᱱᱟᱹᱜ ᱜᱮ ᱜᱷᱟᱴᱥᱤᱞᱟ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱤᱫᱤ ᱠᱟᱛᱮ ᱡᱟᱦᱟᱸ ᱛᱤᱱᱟᱹᱜ ᱜᱮ ᱱᱚᱰᱮ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱠᱟᱜ ᱠᱚᱣᱟ, ᱥᱟᱶᱛᱮ ᱡᱟᱦᱟᱸ ᱞᱮᱠᱟᱱᱟᱜ ᱫᱩᱯᱲᱩᱵ ᱦᱚᱞᱟ ᱦᱩᱭ ᱠᱟᱱ ᱛᱟᱦᱮᱱᱟ, ᱟᱨ ᱱᱚᱣᱟ ᱠᱚ ᱵᱟᱵᱚᱛ ᱛᱮ ᱟᱨ ᱥᱟᱢᱤᱞᱟ ᱥᱟᱹᱦᱤᱡ ᱵᱚᱱ ᱜᱟᱞᱢᱟᱨᱟᱣᱟ᱾ ᱤᱧ ᱥᱟᱶᱛᱮ ᱫᱚᱦᱲᱟ ᱛᱮ ᱱᱤᱛᱚᱜ ᱡᱚᱯᱲᱟᱣ ᱢᱮᱱᱟᱭ ᱠᱟᱫᱮᱭᱟ ᱥᱩᱠᱩᱢᱟᱨ ᱥᱚᱨᱮᱱ ᱜᱚᱢᱠᱮ᱾ ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱮᱠᱟᱞ ᱜᱚᱢᱠᱮ, ᱡᱟᱦᱟᱸ ᱞᱮᱠᱟ ᱠᱟᱛᱷᱟ ᱵᱮᱱ ᱞᱟᱹᱭᱮᱫ ᱠᱟᱱ ᱛᱟᱦᱮᱱᱟ, ᱚᱱᱟ ᱞᱟᱹᱭ ᱯᱩᱨᱟᱹᱣ ᱵᱮᱱ᱾ ᱮᱠᱟᱞ᱾ ᱥᱟᱹᱜᱩᱱ ᱡᱚᱦᱟᱨ ᱥᱟᱱᱟᱢ ᱠᱚᱜᱮ᱾ ᱟᱹᱰᱤ ᱟᱹᱰᱤ ᱥᱟᱨᱦᱟᱣ ᱛᱮᱦᱮᱧ ᱥᱤᱸᱜᱟᱹᱲ ᱵᱮᱲᱟ ᱨᱮ ᱱᱚᱣᱟ ᱜᱟᱞᱚᱪ ᱟᱠᱷᱲᱟ ᱡᱟᱦᱟᱸ ᱥᱟᱯᱲᱟᱣ ᱟᱠᱟᱱᱟ, ᱱᱚᱣᱟ ᱞᱟᱹᱜᱤᱫ ᱟᱹᱰᱤ ᱜᱮ ᱥᱟᱨᱦᱟᱣ᱾ ᱟᱨ ᱟᱥᱟᱭᱟᱞᱤᱧ ᱡᱟᱦᱟᱸ ᱜᱮ ᱠᱩᱨᱩᱢᱩᱴᱩ ᱫᱮᱥ ᱨᱤᱱ ᱥᱟᱱᱟᱢ ᱠᱚ ᱦᱚᱛᱮ ᱛᱮᱜᱮ ᱱᱚᱣᱟ ᱫᱚ ᱪᱷᱩᱴᱟᱹᱣ ᱦᱩᱭ ᱟᱠᱟᱱᱟ, ᱫᱮᱥ ᱯᱟᱨᱜᱟᱱᱟ ᱵᱟᱵᱟᱣᱟᱜ ᱟᱹᱭᱩᱨ ᱛᱮ, ᱚᱱᱟ ᱥᱟᱶᱛᱮ ᱛᱚᱨᱚᱯ ᱯᱟᱨᱜᱟᱱᱟ ᱠᱚ, ᱚᱱᱟ ᱥᱟᱶᱛᱮ ᱯᱩᱲᱥᱤ ᱢᱟᱹᱡᱷᱤ ᱠᱚ ᱟᱨ ᱵᱟᱝ ᱟᱹᱛᱩ ᱨᱤᱱ ᱢᱟᱹᱡᱷᱤ ᱵᱟᱵᱟ ᱠᱚ ᱦᱚᱛᱮ ᱛᱮ ᱫᱤᱥᱩᱣᱟᱹ ᱢᱤᱫᱩᱱ ᱥᱮ ᱫᱮᱥ ᱢᱤᱫᱩᱱ ᱡᱟᱦᱟᱸ ᱥᱟᱯᱲᱟᱣ ᱟᱠᱟᱱᱟ 25-26, ᱱᱚᱣᱟ ᱫᱚ ᱟᱹᱰᱤ ᱜᱮ ᱱᱟᱯᱟᱭ᱾ ᱟᱨ ᱱᱚᱣᱟ ᱫᱚ ᱱᱤᱛᱚᱜ ᱠᱷᱚᱱ ᱫᱚ ᱵᱟᱝ, 96 ᱠᱮ ᱟᱥᱯᱟᱥ ᱠᱚᱨᱮ ᱠᱷᱚᱱ ᱜᱮ ᱢᱤᱫᱴᱤᱡ ᱮᱥᱮᱢᱵᱞᱤ, ᱡᱟᱦᱟᱸ ᱵᱚᱱ ᱢᱮᱱᱟ ᱥᱟᱱᱛᱟᱲ ᱠᱚᱣᱟᱜ ᱮᱥᱮᱢᱵᱞᱤ, ᱚᱱᱟ ᱥᱮᱥᱚᱱ ᱫᱮᱥ ᱨᱮ ᱫᱩᱯᱲᱩᱵ ᱦᱩᱭ ᱠᱟᱛᱮ ᱱᱚᱣᱟ ᱥᱮᱥᱚᱱ ᱪᱟᱞᱟᱣ ᱟᱹᱜᱩ ᱟᱠᱟᱱᱟ᱾ ᱱᱚᱣᱟ ᱥᱮᱥᱚᱱ ᱨᱮᱱᱟᱜ ᱠᱟᱨᱚᱱ ᱛᱮᱜᱮ ᱯᱟᱞᱮ ᱫᱷᱟᱲ ᱫᱤᱥᱚᱢ ᱫᱚ ᱛᱮᱦᱮᱧ ᱠᱮᱴᱮᱡ ᱢᱮᱱᱟᱜᱼᱟ᱾ ᱟᱨ ᱚᱱᱟ ᱥᱟᱶᱛᱮ ᱱᱚᱣᱟ ᱨᱮᱱᱟᱜ ᱥᱩᱯᱩᱨ ᱫᱤᱥᱚᱢ ᱡᱟᱦᱟᱸ ᱜᱮ ᱢᱮᱱᱟᱜᱼᱟ, ᱠᱩᱪᱩᱝ, ᱵᱟᱨᱦᱟ, ᱯᱟᱛᱠᱚᱢ, ᱥᱤᱧ, ᱱᱚᱣᱟ ᱠᱚᱦᱚᱸ ᱠᱮᱴᱮᱡ ᱢᱮᱱᱟᱜᱼᱟ᱾ ᱟᱨ ᱱᱚᱝᱠᱟ ᱡᱩᱫᱤ ᱫᱩᱲᱩᱵ ᱦᱩᱭ ᱤᱫᱤᱜᱼᱟ, ᱱᱚᱣᱟ ᱨᱮᱱᱟᱝ ᱡᱩᱫᱤ ᱵᱚᱱ ᱢᱮᱱᱟ, ᱟᱹᱰᱤ ᱦᱚᱲ ᱠᱚ ᱢᱮᱱᱟ ᱱᱚᱣᱟ ᱨᱮᱱᱟᱜ ᱩᱫᱽᱫᱮᱥᱥᱚ ᱪᱮ ᱱᱚᱣᱟ ᱨᱮᱱᱟᱜ ᱢᱤᱥᱚᱱ ᱵᱷᱤᱡᱚᱱ ᱪᱮᱫ ᱠᱟᱱᱟ? ᱡᱮᱛᱮ ᱠᱷᱚᱱ ᱢᱟᱲᱟᱝ ᱢᱟ ᱠᱟᱱᱟ ᱡᱟᱦᱟᱸ ᱢᱟᱹᱡᱷᱤ ᱠᱚ ᱛᱟᱞᱟᱨᱮ ᱥᱟᱹᱜᱟᱹᱭ ᱟᱫᱚᱜᱚᱜ ᱠᱟᱱᱟ, ᱡᱟᱦᱟᱸ ᱢᱟᱹᱡᱷᱤ ᱠᱚ ᱛᱟᱞᱟᱨᱮ ᱥᱟᱹᱜᱟᱹᱭ ᱠᱚ ᱦᱤᱲᱤᱧᱮᱜᱼᱟ, ᱱᱩᱠᱩ ᱢᱟᱹᱡᱷᱤ ᱠᱚ ᱫᱮᱥ ᱨᱤᱱ, ᱫᱤᱥᱚᱢ ᱨᱤᱱ ᱡᱮᱛᱮ ᱢᱤᱫ ᱴᱷᱮᱱ ᱠᱚ ᱫᱩᱲᱩᱵ ᱧᱟᱯᱟᱢᱟ, ᱯᱟᱨᱜᱟᱱᱟ ᱠᱚ, ᱛᱚᱨᱚᱯ ᱨᱤᱱ, ᱜᱷᱟᱴ ᱨᱤᱱ ᱟᱨ ᱫᱮᱥ ᱨᱮ ᱯᱟᱨᱜᱟᱱᱟ ᱵᱟᱵᱟ ᱟᱹᱭᱩᱨ ᱛᱮ ᱱᱩᱠᱩ ᱥᱟᱱᱟᱢ ᱠᱚ ᱫᱩᱲᱩᱵ ᱧᱟᱯᱟᱢᱟ᱾ ᱟᱨ ᱞᱟᱦᱟ ᱛᱮᱦᱚᱸ ᱱᱚᱣᱟ ᱪᱟᱹᱞᱩ ᱦᱮᱡ ᱟᱠᱟᱱᱟ᱾ ᱟᱨ ᱱᱚᱣᱟ ᱫᱚ ᱛᱟᱞᱟᱨᱮ ᱠᱳᱨᱳᱱᱟ ᱠᱟᱞ ᱠᱟᱨᱚᱱ ᱛᱮ 2020 ᱨᱮᱱᱟᱝ ᱛᱟᱦᱮᱸᱜᱼᱟ, 2020 ᱨᱮᱱᱟᱝ ᱢᱤᱫᱩᱱ ᱛᱟᱦᱮᱸᱜᱼᱟ᱾ ᱚᱸᱰᱮ ᱟᱹᱰᱤᱜᱟᱱ ᱯᱨᱚᱥᱛᱟᱵ ᱦᱟᱛᱟᱣ ᱠᱚᱜᱼᱟ ᱦᱩᱱᱟᱹᱝ, ᱜᱟᱞᱚᱪ ᱦᱩᱭ ᱠᱚᱜᱼᱟ᱾ ᱢᱮᱱᱠᱷᱟᱱ 2018 ᱯᱚᱨᱮ 19 ᱨᱮᱢᱟ ᱠᱳᱨᱳᱱᱟ ᱠᱟᱞ ᱵᱚᱞᱚᱭᱮᱱᱟ ᱟᱨ ᱠᱳᱨᱳᱱᱟ ᱡᱩᱜᱽᱱᱤ ᱠᱟᱨᱚᱱ ᱛᱮ ᱟᱹᱰᱤᱜᱟᱱ ᱡᱤᱱᱤᱥ ᱪᱤᱠᱟᱹᱭᱮᱱᱟ, ᱠᱟᱹᱢᱤ ᱵᱟᱝ ᱜᱟᱱ ᱞᱮᱱᱟ᱾ ᱟᱫᱚ ᱱᱮᱜᱼᱮ ᱱᱤᱛᱚᱜ ᱥᱟᱯᱲᱟᱣ ᱟᱠᱟᱱᱟ᱾ ᱟᱨ ᱟᱹᱰᱤ ᱟᱞᱮ ᱯᱩᱨᱵᱤ ᱥᱤᱝᱵᱷᱩᱢ ᱫᱚ, ᱢᱚᱛᱞᱚᱵ ᱫᱷᱟᱲ ᱫᱤᱥᱚᱢ ᱫᱚ, ᱱᱚᱣᱟ ᱫᱚ ᱟᱹᱰᱤ ᱨᱟᱹᱥᱠᱟᱹ ᱟᱨ ᱟᱹᱰᱤ ᱡᱩᱢᱤᱫ ᱞᱮ ᱟᱹᱭᱠᱟᱹᱣᱟ᱾ ᱱᱚᱣᱟ ᱢᱟᱫᱷᱭᱚᱢ ᱛᱮ ᱟᱞᱮ ᱡᱟᱦᱟᱸ ᱛᱤᱱᱟᱹᱝ ᱜᱮ 1600 ᱢᱟᱹᱡᱷᱤ ᱵᱟᱵᱟ ᱢᱮᱱᱟᱜ ᱠᱚᱣᱟ ᱱᱚᱰᱮ, ᱨᱮᱵᱷᱮᱱᱤᱭᱩ ᱢᱟᱹᱡᱷᱤ ᱵᱟᱵᱟ, ᱟᱨ ᱱᱩᱠᱩ ᱱᱚᱣᱟ ᱢᱤᱫᱩᱱ ᱨᱮᱠᱚ ᱦᱤᱡᱩᱜᱼᱟ, ᱥᱮᱴᱮᱨᱚᱜᱼᱟ ᱠᱚ, ᱟᱨ ᱱᱚᱰᱮ ᱠᱤᱪᱷᱩ ᱨᱟᱭ ᱠᱚ ᱛᱚᱞᱚᱜᱼᱟ, ᱱᱚᱰᱮ ᱠᱩᱪ ᱨᱤᱛ ᱠᱚ ᱛᱚᱞᱚᱜᱼᱟ, ᱡᱟᱦᱟᱸ ᱨᱮ ᱢᱟᱹᱱᱢᱤ ᱠᱚ, ᱡᱟᱦᱟᱸ ᱟᱵᱚ ᱵᱚᱱ ᱢᱮᱱᱟ ᱟᱹᱫᱤᱢ ᱢᱟᱱᱣᱟ, ᱥᱟᱱᱛᱟᱲ ᱥᱟᱶᱛᱟ ᱥᱟᱶᱛᱮ ᱡᱟᱦᱟᱸᱭ ᱠᱚ ᱟᱨᱦᱚᱸ ᱠᱚ ᱪᱟᱞᱟᱣ ᱛᱚᱨᱟᱜ ᱠᱟᱱᱟ, ᱢᱟᱦᱞᱮ, ᱢᱩᱰᱟᱹ, ᱩᱨᱟᱹ, ᱡᱟᱦᱟᱸ ᱛᱤᱱᱟᱹᱝ ᱜᱮ ᱟᱨᱦᱚᱸ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱥᱟᱶ ᱥᱟᱶ ᱠᱚ ᱛᱟᱲᱟᱢᱮᱜᱼᱟ᱾ ᱢᱤᱫ ᱫᱷᱟᱣ ᱛᱮ ᱱᱚᱣᱟ ᱠᱟᱹᱢᱤ ᱦᱚᱨᱟ ᱱᱚᱰᱮ ᱪᱟᱞᱟᱣ ᱟᱹᱜᱩᱜ ᱠᱟᱱᱟ᱾ ᱟᱨ ᱩᱱᱠᱩ ᱦᱚᱸ ᱟᱵᱚ ᱵᱚᱱ ᱫᱩ ᱫᱮᱞᱟ ᱟᱠᱟᱫ ᱠᱚᱣᱟ᱾ ᱟᱨ ᱡᱮᱛᱮ ᱜᱮ ᱡᱟᱦᱟᱸ ᱛᱤᱱᱟᱹᱝ ᱜᱮ ᱢᱮᱱᱟᱜ ᱠᱚᱣᱟ, ᱫᱤᱥᱚᱢ ᱨᱤᱱ ᱪᱮ ᱫᱮᱥ ᱨᱤᱱ ᱪᱮ ᱯᱚᱱᱚᱛ ᱨᱤᱱ, ᱱᱤᱛᱚᱜ ᱡᱟᱦᱟᱸ ᱵᱷᱟᱨᱚᱛ ᱫᱤᱥᱚᱢ ᱦᱤᱥᱟᱹᱵ ᱛᱮᱵᱚᱱ ᱢᱮᱱ ᱠᱷᱟᱱ, ᱵᱷᱟᱨᱚᱛ ᱫᱤᱥᱚᱢ ᱨᱤᱱ ᱥᱟᱱᱟᱢ ᱜᱮᱠᱚ ᱱᱮᱣᱛᱟ ᱞᱮᱠᱟᱛᱮ ᱠᱚ ᱛᱟᱦᱮᱱᱟ, ᱱᱮᱣᱛᱟ ᱯᱮᱲᱟ ᱠᱚ ᱠᱚ ᱛᱟᱦᱮᱱᱟ᱾ ᱟᱨ ᱱᱚᱣᱟ ᱨᱮ ᱱᱮᱣᱛᱟ ᱯᱮᱲᱟ ᱞᱮᱠᱟᱛᱮ ᱮᱦᱚᱵ ᱫᱤᱱ ᱫᱚ ᱡᱟᱦᱟᱸᱭ ᱯᱩᱨᱵᱚ ᱨᱟᱡᱽᱡᱚᱯᱟᱞ ᱫᱨᱳᱯᱚᱫᱤ ᱢᱩᱨᱢᱩ, ᱱᱩᱠᱤᱱ ᱠᱤᱱ ᱦᱤᱡᱩᱜ ᱠᱟᱱᱟ, ᱫᱨᱳᱯᱚᱫᱤ ᱢᱩᱨᱢᱩ ᱛᱤᱠᱤᱱ᱾ ᱮᱠᱟᱞ᱾ ᱮᱠᱟᱞ ᱜᱚᱢᱠᱮ, ᱟᱸᱡᱚᱢᱚᱜ ᱠᱟᱱ ᱜᱮᱭᱟ, ᱞᱟᱹᱭ ᱵᱮᱱ᱾ ᱦᱮᱸ᱾ ᱟᱨ ᱫᱚᱥᱟᱨ ᱫᱤᱱ ᱫᱚ ᱥᱤᱨᱟᱹ ᱢᱚᱱᱛᱨᱤ ᱟᱞᱮ ᱱᱚᱰᱮ ᱢᱮᱱᱟᱜ ᱟᱠᱟᱫ ᱠᱤᱱᱟ ᱦᱮᱢᱟᱱᱛ ᱥᱚᱨᱮᱱ, ᱟᱨ ᱱᱩᱠᱤᱱ ᱟᱹᱜᱩ ᱦᱩᱭᱩᱜ ᱠᱟᱱᱟ᱾ ᱪᱮᱫᱟᱜ ᱠᱤ ᱞᱟᱦᱟ ᱠᱷᱚᱱ ᱜᱮ ᱢᱟᱹᱡᱷᱤ ᱯᱟᱨᱜᱟᱱᱟ ᱢᱟᱦᱟᱞ ᱫᱚ ᱟᱹᱰᱤ ᱵᱟᱨ ᱮᱡᱮᱱᱰᱟᱭ ᱮᱢ ᱟᱠᱟᱫᱼᱟ, ᱮᱡᱮᱱᱰᱟ ᱞᱟᱜᱟᱛᱟᱨ ᱮ ᱮᱢ ᱟᱠᱟᱫᱼᱟ, ᱟᱨ ᱟᱡᱟᱜ ᱰᱤᱢᱟᱱᱰ ᱪᱮ ᱢᱟᱝ ᱮ ᱫᱚᱦᱚ ᱟᱠᱟᱫ, ᱥᱚᱢᱟᱡᱽ ᱨᱮᱱᱟᱜ ᱡᱟᱦᱟᱸ ᱢᱟᱝ ᱠᱟᱱᱟ᱾ ᱟᱫᱚ ᱱᱚᱣᱟ ᱢᱟᱝ ᱠᱚ ᱥᱤᱨᱟᱹ ᱢᱚᱱᱛᱨᱤ ᱴᱷᱮᱱ ᱪᱟᱞᱟᱣ ᱟᱠᱟᱱᱟ᱾ ᱟᱨ ᱥᱤᱨᱟᱹ ᱢᱚᱱᱛᱨᱤ ᱟᱹᱰᱤᱜᱟᱱ ᱫᱚᱭ ᱢᱮᱫ ᱞᱩᱛᱩᱨ ᱟᱠᱟᱫᱼᱟ, ᱟᱹᱰᱤᱜᱟᱱ ᱫᱚ ᱵᱟᱭ ᱢᱮᱫ ᱞᱩᱛᱩᱨ ᱟᱠᱟᱫᱼᱟ᱾ ᱟᱫᱚ ᱱᱚᱣᱟ ᱫᱮᱥ ᱛᱟᱞᱟᱨᱮ, ᱫᱤᱥᱚᱢ ᱛᱟᱞᱟᱨᱮ ᱦᱮᱡ ᱠᱟᱛᱮᱫ ᱟᱨ ᱥᱚᱢᱟᱡᱽ ᱨᱮᱱᱟᱜ ᱡᱟᱦᱟᱸ ᱜᱮ ᱠᱟᱛᱷᱟ ᱠᱚ ᱫᱚᱦᱚ ᱟᱠᱟᱱᱟ, ᱟᱡ ᱦᱚᱸᱭ ᱫᱚᱦᱚᱭᱟ, ᱟᱨ ᱵᱟᱝ ᱥᱚᱢᱟᱡᱽ ᱨᱮᱱ ᱦᱚᱲ ᱠᱚ ᱟᱨᱚ ᱡᱟᱦᱟᱸ ᱠᱟᱛᱷᱟ ᱫᱚᱦᱚ ᱨᱮᱱᱟᱜ ᱢᱮᱱᱟᱜᱼᱟ, ᱱᱚᱣᱟ ᱦᱚᱸᱠᱚ ᱫᱚᱦᱚᱭᱟ᱾ ᱚᱱᱮ ᱡᱮ 25 ᱛᱟᱹᱨᱤᱠᱷ, 25 ᱛᱟᱹᱨᱤᱠᱷ ᱫᱚ ᱰᱮᱞᱤᱜᱮᱴ ᱥᱮᱥᱚᱱ ᱠᱟᱱᱟ᱾ ᱰᱮᱞᱤᱜᱮᱴ ᱥᱮᱥᱚᱱ ᱨᱮᱫᱚ ᱟᱞᱮ ᱫᱷᱟᱲ ᱫᱤᱥᱚᱢ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱟᱭᱠᱮ ᱠᱚ, ᱜᱚᱰᱮᱛ ᱠᱚ, ᱯᱟᱨᱟᱱᱤᱠ ᱠᱚ, ᱟᱨ ᱵᱟᱝ ᱵᱷᱚᱫᱨᱟᱝ ᱠᱚ, ᱫᱮᱥ ᱨᱮᱱ ᱫᱤᱥᱚᱢ ᱨᱮᱱ ᱡᱮᱛᱮ ᱦᱚᱲ ᱠᱚ ᱥᱮᱞᱮᱫᱚᱜᱼᱟ᱾ ᱚᱱᱠᱟᱜᱮ ᱢᱟᱹᱡᱷᱤ ᱟᱭᱳ, ᱯᱟᱨᱜᱟᱱᱟ ᱟᱭᱳ, ᱱᱟᱭᱠᱮ ᱟᱭᱳ, ᱜᱚᱰᱮᱛ ᱟᱭᱳ, ᱟᱨ ᱥᱮ ᱵᱟᱝ ᱯᱟᱨᱟᱱᱤᱠ ᱟᱭᱳ, ᱡᱮᱛᱮ ᱦᱚᱲ ᱠᱚ ᱥᱮᱞᱮᱫᱚᱜᱼᱟ᱾ ᱟᱨ ᱤᱱᱟᱹ ᱦᱤᱞᱳᱜ ᱫᱚ ᱰᱮᱞᱤᱜᱮᱴ ᱥᱮᱥᱚᱱ ᱨᱮᱫᱚ ᱰᱮᱞᱤᱜᱮᱴ ᱯᱷᱤ ᱫᱚ 200 ᱴᱟᱠᱟ, ᱢᱮᱱᱠᱷᱟᱱ ᱛᱤᱨᱞᱟᱹ ᱠᱚ ᱞᱟᱹᱜᱤᱫ ᱫᱚ ᱯᱷᱨᱤ ᱜᱮᱭᱟ᱾ ᱛᱤᱨᱞᱟᱹ ᱠᱚ ᱞᱟᱹᱜᱤᱫ ᱫᱚ ᱮᱠᱟᱞ ᱜᱮ ᱯᱷᱨᱤ ᱜᱮᱭᱟ, 1 ᱴᱟᱠᱟ ᱦᱚᱸ ᱰᱮᱞᱤᱜᱮᱴ ᱯᱷᱤ ᱵᱟᱝ ᱞᱟᱜᱟᱜᱼᱟ᱾ ᱟᱨ ᱰᱮᱞᱤᱜᱮᱴ ᱯᱷᱤ ᱫᱚ ᱥᱤᱨᱤᱯ ᱟᱨ ᱥᱤᱨᱤᱯ ᱟᱵᱚ ᱠᱚᱲᱟ ᱠᱚ ᱯᱟᱥᱴᱟ ᱜᱮ ᱰᱮᱞᱤᱜᱮᱴ ᱯᱷᱤ ᱫᱚ ᱡᱚᱢᱟᱜᱼᱟ, 200 ᱴᱟᱠᱟ ᱠᱟᱛᱮᱫ᱾ ᱟᱨ ᱴᱳᱴᱟᱞ ᱪᱷᱚᱴᱤ ᱥᱮᱥᱚᱱ ᱢᱮᱱᱟᱜᱼᱟ ᱥᱚᱢᱟᱡᱽ ᱨᱮᱱᱟᱝ ᱠᱟᱛᱷᱟ ᱤᱫᱤ ᱠᱟᱛᱮᱫ ᱛᱮ᱾ ᱴᱳᱴᱟᱞ ᱪᱷᱚᱴᱤ ᱥᱮᱥᱚᱱ ᱢᱮᱱᱟᱜᱼᱟ᱾ ᱪᱷᱚᱴᱤ ᱥᱮᱥᱚᱱ ᱨᱮ ᱮᱦᱚᱵ ᱥᱮᱥᱚᱱ ᱫᱚ ᱡᱟᱦᱟᱸ ᱵᱚᱱ ᱢᱮᱱ ᱠᱟᱜ ᱤᱱᱚᱜᱨᱮᱥᱚᱱ ᱦᱩᱭᱩᱜᱼᱟ᱾ ᱤᱱᱚᱜᱨᱮᱥᱚᱱ ᱯᱚᱨᱮ ᱥᱟᱶᱛᱟ ᱞᱟᱦᱟᱜ ᱪᱮ ᱩᱛᱱᱟᱹᱣ ᱞᱟᱹᱜᱤᱫ ᱛᱮ ᱢᱟᱹᱡᱷᱤ ᱯᱟᱨᱜᱟᱱᱟ ᱟᱹᱨᱤ ᱚᱠᱟ ᱞᱮᱠᱟᱭ ᱠᱟᱹᱢᱤ ᱠᱟᱱᱟ ᱫᱷᱟᱲ ᱫᱤᱥᱚᱢ ᱨᱮ, ᱚᱠᱟ ᱞᱮᱠᱟ ᱩᱱᱤᱭᱟᱜ ᱩᱭᱦᱟᱹᱨ ᱠᱟᱱᱟ, ᱱᱚᱣᱟ ᱥᱟᱱᱟᱢᱟᱜ ᱫᱚᱦᱚᱜᱼᱟ ᱯᱟᱭᱞᱟ ᱥᱮᱥᱚᱱ ᱨᱮᱫᱚ᱾ ᱟᱨ ᱤᱱᱟᱹ ᱯᱚᱨᱮ ᱡᱟᱦᱟᱸ ᱥᱮᱥᱚᱱ ᱦᱩᱭᱩᱜᱼᱟ, ᱫᱚᱥᱟᱨ ᱥᱮᱥᱚᱱ ᱫᱚ, ᱤᱱᱟᱹ ᱯᱚᱨᱮ ᱫᱚ ᱥᱣᱟᱥᱛᱷ, ᱥᱤᱠᱪᱷᱟ, ᱨᱳᱡᱽᱜᱟᱨ, ᱪᱮ ᱟᱭᱢᱟ ᱜᱟᱱ ᱡᱟᱦᱟᱸ ᱜᱮ ᱱᱟᱦᱟᱜ ᱱᱤᱛᱚᱜᱟᱜ ᱰᱮᱴ ᱨᱮ ᱞᱟᱹᱠᱛᱤᱭᱟᱱ ᱡᱤᱱᱤᱥ ᱠᱟᱱᱟ, ᱵᱮᱯᱟᱨ, ᱵᱤᱡᱽᱱᱮᱥ, ᱱᱚᱠᱨᱤ, ᱪᱟᱹᱠᱨᱤ ᱚᱠᱟ ᱞᱮᱠᱟ ᱛᱮᱵᱚᱱ ᱧᱟᱢᱟ, ᱱᱚᱣᱟ ᱠᱚᱫᱚ ᱟᱵᱚᱨᱤᱡ ᱡᱟᱦᱟᱸᱭ ᱠᱚ ᱵᱮᱝᱠ ᱢᱮᱱᱮᱡᱟᱨ ᱠᱚ ᱢᱮᱱᱟᱜ ᱠᱚᱣᱟ, ᱰᱚᱠᱴᱚᱨᱥ ᱠᱚ ᱢᱮᱱᱟᱜ ᱠᱚᱣᱟ, ᱤᱧᱡᱤᱱᱤᱭᱟᱨᱥ ᱠᱚ ᱢᱮᱱᱟᱜ ᱠᱚᱣᱟ, ᱪᱮ ᱟᱭᱢᱟ ᱟᱭᱢᱟ ᱴᱚᱴᱷᱟ ᱨᱮᱠᱚ ᱥᱮᱴᱮᱨ ᱟᱠᱟᱱ, ᱫᱷᱟᱯ ᱠᱚ ᱦᱟᱢᱮᱴ ᱟᱠᱟᱫ, ᱩᱱᱠᱩ ᱠᱚᱦᱚᱸ ᱟᱠᱚᱣᱟᱜ ᱵᱤᱪᱟᱹᱨ ᱠᱚ ᱮᱢᱟ᱾ ᱡᱟᱦᱟᱸ ᱞᱮᱠᱟ ᱱᱟᱣᱟ ᱜᱮ ᱢᱤᱫᱴᱤᱡ JPSC ᱯᱟᱥ ᱠᱟᱛᱮ DSP ᱛᱟᱨᱟᱥ ᱥᱚᱨᱮᱱ ᱛᱟᱹᱠᱤᱱ ᱠᱤᱱ ᱵᱮᱱᱟᱣ ᱟᱠᱟᱱᱟ᱾ ᱱᱩᱠᱤᱱ ᱦᱚᱸ ᱟᱹᱠᱤᱱᱟᱜ ᱠᱟᱛᱷᱟ ᱠᱤᱱ ᱫᱚᱦᱚᱭᱟ᱾ ᱪᱮ ᱟᱹᱰᱤ ᱟᱭᱢᱟ ᱟᱨᱦᱚᱸ ᱜᱮ ᱢᱮᱱᱟᱜ ᱟᱠᱟᱫ ᱠᱚᱣᱟ, ᱵᱮᱝᱠᱟᱨᱥ ᱠᱚ, ᱤᱧᱡᱤᱱᱤᱭᱟᱨᱥ ᱠᱚ, ᱰᱚᱠᱴᱚᱨᱥ ᱠᱚ, ᱴᱤᱪᱟᱨᱥ ᱠᱚ, ᱟᱨ ᱵᱟᱝ ᱟᱨᱦᱚᱸ ᱢᱟᱨᱟᱝ ᱢᱟᱨᱟᱝ ᱡᱟᱦᱟᱸ ᱜᱮ ᱥᱚᱝᱜᱚᱴᱷᱚᱱ ᱥᱚᱢᱟᱡᱽ ᱨᱮᱱᱟᱜ ᱮ ᱠᱟᱹᱢᱤ ᱠᱟᱱᱟᱭ, ᱩᱱᱠᱩ ᱠᱚᱦᱚᱸ ᱟᱠᱚᱣᱟᱜ ᱠᱟᱛᱷᱟ ᱠᱚ ᱫᱚᱦᱚᱭᱟ᱾ ᱟᱨ ᱱᱟᱯᱟᱭ ᱚᱠᱟ ᱞᱮᱠᱟᱛᱮ ᱥᱚᱢᱟᱡᱽ ᱩᱛᱱᱟᱹᱣᱜᱼᱟ, ᱥᱣᱟᱥᱛᱷ, ᱥᱤᱠᱪᱷᱟ, ᱨᱳᱡᱽᱜᱟᱨ, ᱪᱮ ᱟᱨᱦᱚᱸ ᱯᱷᱮᱨ ᱵᱮᱯᱟᱨ, ᱪᱟᱥᱵᱟᱥ, ᱱᱚᱣᱟ ᱠᱟᱛᱷᱟ ᱠᱚ ᱪᱟᱞᱟᱜᱼᱟ᱾ ᱤᱱᱟᱹ ᱯᱚᱨᱮ ᱫᱚ ᱡᱚᱢ ᱧᱩ, ᱱᱟᱥᱛᱟ, ᱟᱨ ᱤᱱᱠᱟᱹᱜᱮ ᱚᱱᱠᱟᱜᱮ ᱢᱮᱱᱟᱜ ᱟᱠᱟᱫ ᱛᱤᱨᱞᱟᱹ ᱠᱚᱣᱟᱜ ᱦᱚᱸ ᱢᱤᱫᱴᱤᱡ ᱥᱮᱥᱚᱱ ᱛᱟᱦᱮᱱᱟ, ᱡᱟᱦᱟᱸ ᱨᱮᱫᱚ ᱛᱤᱨᱞᱟᱹ ᱠᱚ ᱟᱠᱚᱣᱟᱜ ᱠᱟᱛᱷᱟ ᱠᱚ ᱫᱚᱦᱚᱭᱟ᱾ ᱟᱨ ᱛᱤᱨᱞᱟᱹ ᱠᱚ ᱥᱚᱢᱢᱟᱱ, ᱦᱚᱠ ᱟᱨ ᱚᱫᱷᱤᱠᱟᱨ ᱪᱮᱫ ᱠᱟᱱᱟ ᱟᱵᱚ ᱥᱟᱱᱛᱟᱲ ᱥᱚᱢᱟᱡᱽ ᱨᱮ, ᱱᱚᱣᱟ ᱥᱟᱱᱟᱢᱟᱜ ᱜᱟᱞᱢᱟᱨᱟᱣ ᱦᱩᱭᱩᱜᱼᱟ᱾ ᱟᱨ ᱱᱚᱣᱟ ᱨᱮᱫᱚ ᱯᱟᱨᱜᱟᱱᱟ ᱟᱭᱳ ᱠᱚᱠᱚ ᱛᱟᱦᱮᱱᱟ, ᱢᱟᱹᱡᱷᱤ ᱟᱭᱳ ᱠᱚᱠᱚ ᱛᱟᱦᱮᱱᱟ᱾ ᱟᱨ ᱱᱚᱣᱟ ᱥᱮᱥᱚᱱ ᱨᱮᱫᱚ ᱩᱱᱠᱩ ᱥᱟᱱᱟᱢ ᱛᱤᱨᱞᱟᱹ ᱠᱚᱜᱮ ᱨᱚᱲ ᱨᱮᱱᱟᱜ ᱯᱩᱨᱟᱹᱯᱩᱨᱤ ᱫᱟᱣ ᱢᱮᱱᱟᱜᱼᱟ᱾ ᱟᱨ ᱩᱱᱠᱩ ᱠᱟᱛᱷᱟ ᱠᱚ ᱫᱚᱦᱚᱭᱟ᱾ ᱱᱚᱣᱟ ᱫᱚ ᱱᱚᱝᱠᱟ ᱠᱟᱛᱮ ᱛᱮ ᱥᱟᱡᱟᱣ ᱟᱠᱟᱱᱟ᱾ ᱮᱦᱚᱵ ᱥᱮᱥᱚᱱ ᱨᱮᱜᱮ ᱢᱚᱴᱟᱢᱩᱴᱤ ᱟᱹᱰᱤ ᱪᱮᱦᱨᱟ ᱜᱟᱞᱢᱟᱨᱟᱣ ᱠᱟᱛᱮ, ᱢᱟᱱᱮ ᱞᱟᱥᱴ 6 ᱱᱚᱢᱵᱚᱨ ᱥᱮᱥᱚᱱ ᱨᱮᱫᱚ ᱢᱤᱫᱴᱤᱡ ᱯᱨᱚᱥᱛᱟᱵ, ᱦᱟᱨᱮᱠ ᱥᱮᱨᱢᱟ, ᱢᱟᱱᱮ ᱡᱟᱦᱟᱸ ᱛᱤᱱᱟᱹᱝ ᱵᱟᱨ ᱢᱤᱫᱩᱱ ᱦᱩᱭ ᱟᱠᱟᱱᱟ, ᱡᱮᱛᱮ ᱢᱤᱫᱩᱱ ᱨᱮᱜᱮ ᱢᱩᱪᱟᱹᱫ ᱨᱮ ᱢᱤᱫᱴᱤᱡ ᱯᱨᱚᱥᱛᱟᱵ ᱦᱟᱛᱟᱣᱼᱟ᱾ ᱟᱨ ᱚᱱᱟ ᱯᱨᱚᱥᱛᱟᱵ ᱫᱚ ᱡᱮᱜᱮᱛ ᱡᱟᱠᱟᱛ ᱨᱮ ᱪᱮ ᱵᱟᱝ ᱢᱮᱱᱟᱵᱚᱱ, ᱡᱟᱦᱟᱸ ᱛᱤᱱᱟᱹᱝ ᱜᱮ ᱟᱵᱚ ᱡᱩᱣᱟᱹᱱ ᱠᱚᱲᱟ ᱠᱚ ᱥᱳᱥᱟᱞ ᱢᱤᱰᱤᱭᱟ ᱢᱟᱫᱽᱫᱷᱚᱢ ᱛᱮᱵᱚᱱ ᱠᱟᱹᱢᱤ ᱠᱟᱱᱟ, ᱟᱫᱚ ᱚᱠᱟ ᱞᱮᱠᱟᱛᱮ ᱥᱟᱱᱛᱟᱲ ᱥᱚᱢᱟᱡᱽ ᱱᱟᱯᱟᱭᱚᱜᱼᱟ, ᱫᱷᱟᱲ ᱫᱤᱥᱚᱢ ᱨᱮ ᱢᱤᱫᱴᱤᱡ ᱯᱨᱚᱥᱛᱟᱵ ᱦᱟᱛᱟᱣᱼᱟ᱾ ᱟᱨ ᱱᱤᱛᱚᱜ ᱦᱟᱹᱵᱤᱡ ᱚᱱᱟ ᱜᱚᱴᱟ ᱜᱮ ᱪᱟᱞᱟᱣ ᱟᱠᱟᱱᱟ ᱚᱱᱟ ᱯᱨᱚᱥᱛᱟᱵ᱾ ᱚᱱᱠᱟ ᱜᱮ ᱱᱮᱥ ᱦᱚᱸ ᱢᱤᱫᱴᱤᱡ ᱯᱨᱚᱥᱛᱟᱵ ᱦᱟᱛᱟᱣᱼᱟ᱾ ᱟᱨ ᱚᱱᱟ ᱯᱨᱚᱥᱛᱟᱵ ᱨᱮᱜᱮ ᱦᱤᱡᱩᱜ ᱠᱟᱱ 2 ᱥᱮᱨᱢᱟ ᱵᱷᱳᱨ ᱫᱚ ᱟᱹᱰᱤ ᱠᱩᱨᱩᱢᱩᱴᱩ ᱛᱮ ᱡᱮᱛᱮ ᱦᱚᱲ ᱛᱮ ᱚᱱᱟ ᱠᱟᱹᱢᱤ ᱪᱟᱞᱟᱣᱼᱟ ᱦᱤᱡᱩᱜ ᱠᱟᱱ 2 ᱥᱮᱨᱢᱟ᱾ ᱪᱮᱫᱟᱜ ᱠᱤ 2 ᱥᱮᱨᱢᱟ ᱠᱷᱮᱯ ᱠᱷᱮᱯ ᱨᱮᱜᱮ ᱫᱤᱥᱩᱣᱟᱹ ᱢᱤᱫᱩᱱ, ᱫᱮᱥ ᱢᱤᱫᱩᱱ ᱡᱟᱦᱟᱸ ᱟᱞᱮ ᱱᱚᱰᱮᱱᱟᱜ ᱦᱩᱭᱩᱜᱼᱟ, ᱚᱱᱟ ᱫᱚ 2 ᱥᱮᱨᱢᱟ ᱠᱷᱮᱯ ᱨᱮ ᱦᱩᱭᱩᱜᱼᱟ᱾ 18 ᱯᱚᱨᱮ ᱦᱩᱱᱟᱹᱝ 20 ᱨᱮ ᱦᱩᱭ ᱫᱚᱨᱠᱟᱨ, ᱛᱚ 20 ᱨᱮ ᱵᱟᱝ ᱦᱩᱭ ᱞᱮᱱᱟ᱾ ᱛᱚ ᱱᱚᱝᱠᱟ ᱛᱮ 22 ᱨᱮ ᱱᱤᱛᱚᱜ ᱱᱟᱦᱟᱜ ᱠᱚᱨᱟᱣ ᱟᱠᱟᱱᱟ᱾ ᱟᱨ ᱟᱹᱰᱤ ᱥᱟᱨᱦᱟᱣ ᱜᱮ ᱛᱮᱦᱮᱧ ᱴᱨᱟᱭᱤᱵᱽ ᱴᱤᱵᱷᱤ ᱢᱟᱫᱽᱫᱷᱚᱢ ᱛᱮ ᱡᱟᱦᱟᱸ ᱛᱤᱱᱟᱹᱝ ᱵᱚᱱ ᱧᱮᱞᱮᱫ ᱡᱮᱜᱮᱛ ᱡᱟᱠᱟᱛ ᱨᱮᱱ ᱥᱟᱱᱟᱢ ᱠᱚᱜᱮ ᱱᱮᱣᱛᱟ ᱛᱟᱦᱮᱱᱟ᱾ ᱟᱨ ᱛᱤ ᱛᱮ ᱪᱮ ᱠᱟᱜᱚᱡᱽ ᱛᱮᱢᱟ ᱵᱟᱝ, ᱟᱹᱰᱤ ᱜᱟᱱ ᱡᱤᱱᱤᱥ ᱵᱟᱝ ᱥᱮᱴᱮᱨ ᱟᱠᱟᱱᱟ᱾ ᱟᱫᱚ ᱵᱚᱱ ᱩᱭᱦᱟᱹᱨ ᱠᱟᱜ ᱢᱟ, ᱟᱵᱚ ᱫᱚ ᱢᱟᱹᱡᱷᱤ ᱦᱚᱯᱚᱱ ᱟᱨ ᱟᱵᱚ ᱫᱚ ᱯᱟᱨᱜᱟᱱᱟ ᱦᱚᱯᱚᱱ, ᱟᱨ ᱢᱟᱹᱡᱷᱤ ᱯᱟᱨᱜᱟᱱᱟ ᱨᱮᱱ ᱦᱚᱯᱚᱱ ᱠᱚ ᱠᱟᱱᱟ ᱵᱚᱱ᱾ ᱟᱨ ᱫᱮᱥ ᱨᱮ ᱫᱤᱥᱚᱢ ᱨᱮ ᱟᱵᱚ ᱫᱚ ᱯᱮᱲᱟ ᱨᱩᱯ ᱛᱮ ᱞᱚᱴᱟ ᱫᱟᱜ ᱛᱮ ᱫᱟᱲᱟᱢ ᱨᱮᱱᱟᱝ ᱦᱚᱠ ᱚᱫᱷᱤᱠᱟᱨ ᱛᱟᱵᱚᱱ ᱢᱮᱱᱟᱜᱼᱟ᱾ ᱟᱫᱚ ᱡᱮᱛᱮ ᱦᱚᱲ ᱜᱮ ᱥᱮᱴᱮᱨᱚᱜ ᱢᱟ, ᱟᱥᱟᱭᱟᱞᱮ ᱟᱯᱮ ᱠᱚᱯᱮ ᱥᱮᱴᱮᱨ ᱞᱮᱱᱠᱷᱟᱱ ᱟᱹᱰᱤ ᱨᱟᱹᱥᱠᱟᱹ ᱜᱮ ᱟᱞᱮᱭᱟᱜ ᱡᱟᱦᱟᱸ ᱜᱟᱞᱚᱪ ᱠᱟᱱᱟ, ᱱᱚᱣᱟ ᱜᱟᱞᱚᱪ ᱦᱚᱸ ᱟᱹᱰᱤ ᱱᱟᱯᱟᱭ ᱥᱟᱺᱦᱤᱡ ᱦᱩᱭᱩᱜᱼᱟ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱯᱟᱦᱴᱟ ᱥᱮᱫ ᱠᱷᱚᱱ ᱫᱚᱞᱤᱧ ᱛᱷᱩᱠᱩᱢᱟ᱾ ᱟᱨ ᱮᱝᱠᱟᱨ ᱜᱚᱢᱠᱮ ᱛᱟᱹᱠᱤᱱ ᱟᱨᱦᱚᱸ ᱞᱟᱦᱟ ᱥᱮᱫ ᱠᱤᱱ ᱤᱫᱤᱭᱟ᱾ ᱮᱠᱟᱞ, ᱟᱹᱰᱤ ᱟᱹᱰᱤ ᱱᱟᱯᱟᱭ᱾ ᱥᱟᱶᱛᱮ ᱡᱟᱦᱟᱸᱭ ᱮᱠᱟᱞ, ᱟᱹᱰᱤ ᱱᱟᱯᱟᱭ ᱜᱚᱢᱠᱮ, ᱡᱟᱦᱟᱸ ᱞᱮᱠᱟ ᱱᱚᱣᱟ ᱞᱤᱧ ᱟᱸᱡᱚᱢ ᱠᱮᱫ ᱛᱟᱵᱮᱱᱟ, ᱡᱟᱦᱟᱸ ᱨᱮ ᱧᱮᱞ ᱧᱟᱢᱚᱜ ᱠᱟᱱᱟ ᱡᱮ ᱱᱤᱭᱟᱹ ᱫᱷᱟᱣ ᱱᱚᱝᱠᱟᱱᱟᱜ, ᱡᱟᱦᱟᱸ ᱵᱮᱱ ᱞᱟᱹᱭ ᱠᱮᱜᱼᱟ ᱡᱮ ᱱᱤᱭᱟᱹ ᱫᱷᱟᱣ ᱡᱟᱦᱟᱸ ᱞᱮᱠᱟ ᱞᱟᱹᱭᱚᱜ ᱠᱟᱱᱟ ᱡᱮ ᱥᱚᱢᱟᱡᱽ ᱨᱮ ᱡᱟᱦᱟᱸ ᱛᱤᱱᱟᱹᱜ ᱜᱮ ᱜᱚᱜᱚ ᱦᱚᱲ ᱠᱚ ᱢᱮᱱᱟᱜ ᱠᱟᱜ ᱠᱚᱣᱟ, ᱛᱤᱨᱞᱟᱹ ᱠᱚ ᱡᱟᱦᱟᱸᱭ ᱢᱮᱱᱟᱜ ᱠᱟᱜ ᱠᱚᱣᱟ, ᱩᱱᱠᱩ ᱦᱚᱸ ᱨᱚᱲ ᱨᱮᱭᱟᱜ ᱫᱟᱣ ᱠᱚ ᱧᱟᱢᱟ᱾ ᱢᱮᱱ ᱜᱟᱱᱚᱜᱼᱟ, ᱱᱚᱣᱟ ᱟᱹᱰᱤ ᱢᱟᱨᱟᱝ, ᱟᱹᱰᱤ ᱱᱟᱯᱟᱭ ᱦᱩᱫᱤᱥ ᱜᱚᱢᱠᱮ, ᱱᱚᱣᱟ ᱟᱹᱰᱤ ᱱᱟᱯᱟᱭ ᱵᱤᱪᱟᱹᱨ, ᱡᱟᱦᱟᱸ ᱞᱮᱠᱟ ᱵᱮᱱ ᱞᱟᱹᱭ ᱠᱮᱜᱼᱟ ᱡᱮ ᱱᱤᱭᱟᱹ ᱫᱷᱟᱣ ᱡᱟᱦᱟᱸ ᱞᱮᱠᱟ ᱵᱟᱲᱟᱭᱚᱜ ᱠᱟᱱᱟ ᱡᱮ ᱛᱤᱨᱞᱟᱹ ᱠᱚᱦᱚᱸ ᱟᱠᱚ ᱞᱮᱠᱟᱛᱮ ᱨᱚᱲ ᱫᱟᱲᱮᱭᱟᱜᱼᱟ ᱠᱚ᱾ ᱛᱚ ᱢᱮᱱ ᱜᱟᱱᱚᱜᱼᱟ, ᱤᱧ ᱱᱤᱛᱚᱜ ᱫᱩᱨᱜᱟ ᱜᱚᱢᱠᱮ ᱴᱷᱮᱱ ᱤᱧ ᱪᱟᱞᱟᱜᱼᱟ᱾ ᱫᱩᱨᱜᱟ ᱜᱚᱢᱠᱮ, ᱱᱚᱣᱟ ᱜᱮ ᱧᱮᱞ ᱞᱮᱠᱷᱟᱱ ᱱᱚᱜᱼᱚᱭ ᱡᱮ ᱡᱟᱦᱟᱸ ᱞᱮᱠᱟ ᱧᱮᱞ ᱧᱟᱢᱚᱜ ᱠᱟᱱ ᱡᱮ ᱵᱟᱵᱟ ᱦᱚᱲ ᱠᱚ ᱢᱤᱫᱴᱟᱝ ᱫᱩᱯᱲᱩᱵ ᱨᱮᱠᱚ ᱥᱮᱱᱚᱜ ᱛᱟᱦᱮᱱᱟ, ᱥᱟᱶᱛᱮ ᱧᱮᱞᱚᱜ ᱠᱟᱱᱟ ᱡᱮ ᱜᱚᱜᱚ ᱦᱚᱲ ᱠᱚ ᱚᱱᱟᱨᱮ ᱨᱚᱲ ᱨᱮᱭᱟᱜ ᱫᱟᱣ ᱵᱟᱠᱚ ᱧᱟᱢᱟ᱾ ᱛᱚ ᱢᱮᱱ ᱜᱟᱱᱚᱜᱼᱟ ᱡᱮ ᱱᱚᱣᱟ ᱡᱟᱦᱟᱸ ᱵᱤᱪᱟᱹᱨ ᱦᱮᱡ ᱠᱟᱱᱟ, ᱱᱚᱣᱟ ᱛᱤᱱᱟᱹᱜ ᱜᱟᱱ ᱟᱵᱚᱣᱟᱜ ᱥᱚᱢᱟᱡᱽ ᱢᱩᱫᱽᱨᱮ ᱛᱤᱱᱟᱹᱜ ᱜᱟᱱ ᱱᱟᱯᱟᱭ, ᱢᱮᱱᱫᱚ ᱢᱟᱲᱟᱝ ᱥᱮᱫ ᱤᱫᱤ ᱨᱮᱭᱟᱜ ᱠᱩᱨᱩᱢᱩᱴᱩᱭᱟᱭ? ᱟᱹᱰᱤ ᱟᱹᱰᱤ ᱥᱟᱨᱦᱟᱣ᱾ ᱱᱚᱣᱟ ᱥᱚᱢᱢᱮᱞᱚᱱ ᱪᱮ ᱱᱚᱣᱟ ᱢᱤᱫᱩᱱ ᱨᱮ ᱡᱮ ᱠᱩᱲᱤ ᱦᱚᱯᱚᱱ ᱠᱚ ᱫᱟᱣ ᱠᱚ ᱧᱟᱢᱮᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚ ᱥᱚᱢᱟᱡᱽ ᱨᱮᱫᱚ ᱠᱩᱲᱤ ᱦᱚᱯᱚᱱ ᱠᱚ, ᱟᱭᱳ ᱦᱚᱲ ᱠᱚ, ᱛᱤᱨᱞᱟᱹ ᱠᱚ, ᱢᱟᱱᱮ ᱟᱹᱰᱤ ᱜᱩᱱᱢᱟᱱ ᱩᱱᱠᱩᱣᱟᱜ ᱴᱷᱟᱶ ᱢᱮᱱᱟᱜᱼᱟ ᱟᱨ ᱢᱟᱹᱱ ᱢᱚᱦᱚᱛ ᱢᱮᱱᱟᱜ ᱛᱟᱵᱚᱱᱟ᱾ ᱩᱱᱠᱩ ᱟᱹᱰᱤ ᱢᱟᱱᱮ ᱥᱚᱢᱢᱟᱱ ᱵᱚ ᱮᱢ ᱟᱠᱟᱫ ᱠᱚᱣᱟ, ᱢᱚᱪᱟ ᱠᱟᱛᱷᱟ ᱫᱚ ᱵᱟᱝᱟ᱾ ᱱᱚᱣᱟ ᱡᱟᱦᱟᱱᱟᱜ ᱜᱮ ᱥᱟᱢᱟᱡᱤᱠ ᱠᱟᱹᱢᱤ ᱨᱮᱦᱚᱸ ᱠᱚᱲᱟ ᱠᱚ ᱡᱟᱦᱟᱸ ᱛᱤᱱᱟᱹᱜ ᱠᱚ ᱠᱟᱹᱢᱤᱭᱟ, ᱠᱩᱲᱤ ᱦᱚᱸ ᱩᱱᱟᱹᱜ ᱜᱮᱠᱚ ᱠᱟᱹᱢᱤᱭᱟ᱾ ᱵᱟᱨᱟᱵᱟᱨᱤ ᱜᱮ ᱠᱟᱹᱢᱤ ᱢᱮᱱᱟᱜᱼᱟ, ᱜᱷᱟᱨᱚᱸᱡᱽ ᱨᱮᱭᱟᱜ ᱠᱟᱹᱢᱤ ᱦᱩᱭᱩᱜ ᱟᱨ ᱥᱚᱢᱟᱡᱽ ᱨᱮᱭᱟᱜ ᱦᱚᱸ ᱠᱟᱹᱢᱤ ᱦᱩᱭᱩᱜ ᱡᱟᱦᱟᱸ ᱜᱮ᱾ ᱟᱫᱚ ᱠᱤᱪᱷᱩ ᱜᱟᱱ ᱠᱟᱹᱢᱤ ᱥᱮᱫᱟᱭ ᱨᱮᱜᱮ ᱦᱟᱯᱲᱟᱢ ᱠᱚ ᱨᱟᱭ ᱠᱚ ᱛᱚᱞ ᱦᱚᱴᱚ ᱟᱠᱟᱫᱼᱟ᱾ ᱟᱫᱚ ᱚᱱᱟ ᱨᱟᱭ ᱠᱚ ᱱᱤᱛᱚᱜ ᱫᱚ ᱠᱟᱹᱴᱤᱡ ᱠᱟᱹᱴᱤᱡ ᱛᱮ ᱟᱵᱚ ᱦᱚᱸ ᱚᱞ ᱯᱟᱲᱦᱟᱣ ᱥᱤᱠᱷᱱᱟᱹᱛ ᱤᱫᱤᱜ ᱠᱟᱱᱟ ᱵᱚᱱ, ᱚᱲᱟᱜ ᱫᱩᱣᱟᱹᱨ ᱠᱷᱚᱱ ᱠᱟᱹᱡ ᱠᱟᱹᱡ ᱛᱮ ᱵᱟᱦᱨᱮ ᱵᱚᱱ ᱚᱰᱚᱠᱚᱜ ᱠᱟᱱᱟ ᱟᱹᱛᱩ ᱚᱲᱟᱜ ᱠᱷᱚᱱ, ᱟᱨ ᱚᱞ ᱯᱟᱲᱦᱟᱣ ᱠᱟᱛᱮ ᱱᱚᱠᱨᱤ ᱨᱳᱡᱽᱜᱟᱨ ᱞᱟᱹᱜᱤᱫ ᱫᱤᱥᱚᱢ ᱯᱟᱨᱚᱢ ᱫᱤᱥᱚᱢ ᱦᱚᱸᱵᱚ ᱫᱟᱬᱟᱱ ᱠᱟᱱᱟ᱾ ᱱᱤᱛᱚᱜ ᱫᱚ ᱟᱵᱚ ᱚᱲᱟᱜ ᱥᱩᱢᱩᱝ ᱨᱮ ᱛᱟᱦᱮᱸ ᱠᱟᱛᱮ ᱪᱟᱥᱵᱟᱥ ᱥᱩᱢᱩᱝ ᱠᱟᱛᱮ ᱟᱹᱥᱩᱞᱚᱜ ᱞᱮᱠᱟᱱ ᱠᱟᱛᱷᱟ ᱵᱟᱝ ᱠᱟᱱᱟ᱾ ᱟᱹᱰᱤᱜᱟᱱ ᱥᱚᱨᱠᱟᱨ ᱯᱟᱦᱴᱟ ᱠᱷᱚᱱ ᱭᱳᱡᱽᱱᱟ ᱠᱚᱦᱚᱸ ᱦᱤᱡᱩᱜ ᱠᱟᱱᱟ, ᱡᱟᱦᱟᱸ ᱨᱮ ᱠᱩᱲᱤ ᱠᱚᱣᱟᱜ ᱦᱚᱸ ᱥᱚᱢᱟᱱ ᱵᱷᱟᱹᱜᱤᱫᱟᱨ ᱢᱮᱱᱟᱜᱼᱟ᱾ ᱟᱨ ᱱᱤᱛᱚᱜ ᱡᱟᱦᱟᱸ ᱞᱮᱠᱟ ᱧᱮᱞᱚᱜᱚᱜ ᱠᱟᱱᱟ, ᱥᱚᱢᱟᱡᱽ ᱡᱟᱦᱟᱸ ᱞᱮᱠᱟ ᱠᱩᱲᱤ ᱠᱚᱣᱟᱜ ᱵᱷᱟᱹᱜᱤᱫᱟᱨᱤ ᱛᱮᱜᱮ ᱪᱟᱞᱟᱜᱼᱟ, ᱚᱱᱠᱟᱜᱮ ᱜᱷᱟᱨᱚᱸᱡᱽ ᱦᱚᱸ ᱠᱩᱲᱤ ᱠᱚᱣᱟᱜ ᱢᱟᱱᱮ ᱵᱷᱟᱹᱜᱤᱫᱟᱨᱤ ᱡᱤᱢᱢᱮᱫᱟᱨᱤ ᱛᱟᱦᱮᱱᱟ ᱜᱷᱟᱨᱚᱸᱡᱽ ᱨᱮ᱾ ᱟᱵᱚ ᱨᱤᱱ ᱜᱤᱫᱽᱨᱟᱹ ᱠᱚ ᱡᱟᱦᱟᱸᱭ ᱠᱚ ᱡᱟᱱᱟᱢᱚᱜᱼᱟ, ᱩᱱᱠᱩ ᱠᱚ ᱥᱮᱬᱟ ᱤᱫᱤᱜᱼᱟ, ᱩᱱᱠᱩ ᱨᱤᱱ ᱮᱛᱚᱦᱚᱵ ᱥᱠᱩᱞ ᱫᱚ ᱟᱭᱳ ᱠᱚᱞᱮ ᱜᱮ ᱠᱟᱱᱟ᱾ ᱟᱭᱳ ᱜᱮ ᱡᱟᱦᱟᱸ ᱞᱮᱠᱟ ᱥᱚᱝᱥᱠᱟᱨᱮ ᱮᱢᱟᱭᱟ ᱜᱤᱫᱽᱨᱟᱹ, ᱚᱱᱠᱟ ᱜᱮ ᱥᱮᱬᱟᱜ ᱟᱭ᱾ ᱚᱱᱟ ᱛᱮᱜᱮ ᱟᱭᱳ ᱦᱚᱲ ᱠᱚ, ᱛᱤᱨᱞᱟᱹ ᱦᱚᱲ ᱠᱚᱜᱮ ᱡᱩᱫᱤ ᱟᱵᱚᱣᱟᱜ ᱥᱚᱢᱟᱡᱽ ᱠᱟᱹᱢᱤ ᱨᱮᱦᱚᱸ ᱠᱚ ᱞᱟᱦᱟ ᱤᱫᱤᱜᱼᱟ, ᱮᱱᱠᱷᱟᱱ ᱚᱱᱟ ᱥᱚᱢᱟᱡᱽ ᱫᱚ ᱱᱤᱥᱪᱚᱭ ᱜᱮ ᱞᱟᱦᱟᱜᱼᱟ, ᱵᱟᱭ ᱛᱟᱭᱱᱚᱢᱚᱜᱼᱟ᱾ ᱟᱫᱚ ᱛᱮᱦᱮᱧ ᱩᱱᱠᱩ ᱦᱚᱸ ᱟᱠᱷᱲᱟ ᱨᱮ ᱵᱤᱪᱟᱹᱨ ᱠᱚ ᱮᱢᱟ ᱟᱨ ᱢᱟᱱᱮ ᱥᱚᱢᱟᱡᱽ ᱨᱮᱭᱟᱝ ᱪᱮᱫ ᱞᱮᱠᱟ ᱥᱟᱨᱵᱟᱝᱜᱤᱱ ᱵᱤᱠᱟᱥ ᱦᱩᱭᱩᱜᱼᱟ, ᱚᱱᱟᱨᱮ ᱩᱱᱠᱩ ᱵᱷᱟᱹᱜᱤᱫᱟᱨ ᱠᱚ ᱦᱟᱛᱟᱣᱟ᱾ ᱚᱱᱟ ᱞᱟᱹᱜᱤᱫ ᱟᱹᱜᱩᱭᱮᱫ ᱠᱚᱣᱟ ᱵᱚᱱ ᱢᱟᱲᱟᱝ ᱥᱮᱫ, ᱡᱮᱢᱚᱱ ᱠᱩᱲᱤ ᱟᱭᱳ ᱦᱚᱲ ᱠᱚᱦᱚᱸ, ᱩᱱᱠᱩ ᱦᱚᱸ ᱟᱵᱚᱣᱟᱜ ᱱᱚᱣᱟ ᱥᱚᱢᱟᱡᱽ ᱠᱟᱹᱢᱤ ᱨᱮ ᱡᱮᱢᱚᱱ ᱢᱟᱲᱟᱝ ᱨᱮ ᱛᱤᱸᱜᱩ ᱠᱟᱛᱮ ᱩᱱᱠᱩ ᱦᱚᱸᱠᱚ ᱛᱟᱦᱮᱱ ᱧᱮᱞ ᱧᱟᱢᱚᱜ ᱢᱟ᱾ ᱚᱱᱟᱜᱮ ᱢᱤᱫ ᱩᱫᱽᱫᱮᱥ ᱠᱟᱱᱟ᱾ ᱱᱤᱛᱚᱜ ᱫᱚ ᱠᱚᱲᱟ ᱠᱚ ᱠᱩᱲᱤ ᱠᱚ ᱢᱤᱫ ᱠᱟᱛᱮ, ᱡᱩᱢᱤᱫ ᱠᱟᱛᱮ ᱡᱟᱦᱟᱸ ᱜᱮ ᱥᱚᱢᱟᱡᱽ ᱨᱮᱭᱟᱜ ᱦᱚᱠ ᱟᱹᱭᱫᱟᱹᱨᱤ ᱠᱟᱱᱟ, ᱚᱱᱟ ᱦᱚᱸᱵᱚᱱ ᱧᱟᱢ ᱢᱟ, ᱟᱨ ᱠᱟᱹᱢᱤ ᱦᱚᱸᱵᱚᱱ ᱞᱟᱦᱟᱭ ᱢᱟ, ᱟᱨ ᱥᱚᱢᱟᱡᱽ ᱨᱮᱭᱟᱜ ᱡᱟᱦᱟᱸ ᱜᱮ ᱢᱟᱱᱮ ᱵᱟᱹᱲᱤᱡᱚᱜ ᱠᱟᱱᱟ ᱪᱮ ᱵᱟᱹᱲᱤᱡ ᱚᱨᱥᱚᱝ ᱠᱚ ᱦᱤᱡᱩᱜ ᱠᱟᱱᱟ, ᱚᱱᱟ ᱠᱚᱦᱚᱸ ᱵᱚᱱ ᱴᱮᱠᱟᱣ ᱫᱟᱨᱟᱢ ᱢᱟ, ᱟᱨ ᱟᱵᱚᱣᱟᱜ ᱥᱚᱱᱟ ᱥᱚᱢᱟᱡᱽ ᱟᱵᱚ ᱡᱮᱢᱚᱱ ᱨᱤᱞᱟᱹᱢᱟᱞᱟ ᱵᱚ ᱫᱚᱦᱚᱭ ᱢᱟ, ᱚᱱᱟ ᱞᱟᱹᱜᱤᱫ ᱥᱟᱱᱟᱢ ᱠᱚᱜᱮ ᱱᱚᱣᱟ ᱢᱤᱫᱩᱱ ᱨᱮᱫᱚ ᱥᱟᱹᱜᱩᱱ ᱫᱟᱨᱟᱢ ᱛᱟᱦᱮᱱ ᱠᱟᱱᱟ᱾ ᱱᱟᱯᱟᱭ, ᱟᱹᱰᱤ ᱥᱚᱨᱮᱥ ᱵᱤᱪᱟᱹᱨ᱾ ᱱᱚᱣᱟ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱟᱨ ᱵᱚᱱ ᱩᱭᱦᱟᱹᱨ ᱞᱮᱠᱷᱟᱱ ᱱᱚᱝᱠᱟ ᱛᱮᱜᱮ ᱟᱵᱚᱣᱟᱜ ᱡᱟᱦᱟᱸ ᱥᱚᱢᱟᱡᱽ ᱢᱮᱱᱟᱜ ᱟᱠᱟᱫᱟ, ᱚᱱᱟ ᱢᱟᱲᱟᱝ ᱥᱮᱫ ᱞᱟᱦᱟ᱾ ᱤᱧ ᱥᱩᱠᱩᱢᱟᱨ ᱜᱚᱢᱠᱮ ᱴᱷᱮᱱ ᱤᱧ ᱪᱟᱞᱟᱜᱼᱟ᱾ ᱥᱩᱠᱩᱢᱟᱨ ᱜᱚᱢᱠᱮ, ᱡᱟᱦᱟᱸ ᱞᱮᱠᱟ ᱵᱟᱲᱟᱭᱚᱜ ᱠᱟᱱᱟ ᱡᱮ 2 ᱥᱮᱨᱢᱟ ᱨᱮᱭᱟᱜ ᱡᱟᱦᱟᱸ ᱠᱟᱨᱡᱚ ᱭᱳᱡᱚᱱᱟ ᱡᱟᱦᱟᱸ ᱢᱮᱱᱟᱜ ᱟᱠᱟᱫᱟ, ᱠᱟᱹᱢᱤ ᱦᱚᱨᱟ ᱢᱮᱱᱟᱜ ᱟᱠᱟᱫᱟ, ᱱᱚᱣᱟ ᱪᱮᱫ ᱪᱮᱛᱟᱱ ᱨᱮ, ᱪᱮᱫ ᱡᱚᱥ ᱠᱟᱛᱮ ᱱᱚᱣᱟ 2 ᱥᱮᱨᱢᱟ ᱨᱮᱭᱟᱜ ᱡᱟᱦᱟᱸ ᱠᱟᱹᱢᱤ ᱦᱚᱨᱟ, ᱡᱟᱦᱟᱸ ᱥᱟᱯᱲᱟᱣ ᱨᱮᱭᱟᱜ ᱱᱚᱣᱟ ᱠᱟᱛᱷᱟ ᱱᱚᱣᱟ ᱨᱮ ᱞᱟᱹᱭ ᱠᱟᱱᱟ, ᱱᱚᱣᱟ ᱪᱮᱫ ᱞᱮᱠᱟ ᱦᱩᱭᱩᱜᱼᱟ ᱜᱚᱢᱠᱮ? ᱪᱚᱞᱚ, ᱟᱹᱰᱤ ᱜᱮ ᱥᱟᱨᱦᱟᱣ᱾ ᱟᱨ 2 ᱥᱮᱨᱢᱟ ᱨᱮᱱᱟᱜ ᱡᱟᱦᱟᱸ ᱜᱮᱯ ᱟᱠᱟᱱᱟ, ᱟᱨ ᱱᱚᱣᱟ ᱟᱹᱰᱤ ᱩᱥᱛᱟᱹᱭ ᱠᱚᱲᱟ ᱠᱩᱲᱤ ᱱᱟᱥᱮᱭᱟᱜ ᱱᱮᱴᱣᱟᱨᱠ ᱨᱮᱭᱟᱜ ᱮᱴᱠᱮᱴᱚᱬᱮ ᱠᱷᱟᱹᱛᱤᱨ ᱛᱮ ᱱᱟᱥᱮᱭᱟᱜ ᱨᱚᱲ ᱵᱟᱭ ᱟᱸᱡᱚᱢᱚᱜ ᱠᱟᱱᱟᱭ᱾ ᱱᱮᱴᱣᱟᱨᱠ ᱨᱮᱱᱟᱜ ᱟᱹᱰᱤ ᱜᱮ ᱯᱨᱚᱵᱞᱮᱢ ᱛᱮᱦᱮᱧ ᱮ ᱫᱟᱜ ᱟᱠᱟᱫᱼᱟ᱾ ᱮᱠᱟᱞ, ᱮᱠᱟᱞ ᱜᱚᱢᱠᱮ, ᱢᱟ ᱞᱟᱹᱭ ᱵᱮᱱ᱾ ᱦᱮᱸ ᱜᱚᱢᱠᱮ, ᱞᱟᱹᱭ ᱵᱮᱱ ᱢᱟ᱾ ᱮᱠᱟᱞ, ᱡᱟᱦᱟᱸ ᱞᱮᱠᱟ ᱱᱟᱥᱮᱭᱟᱜ ᱟᱹᱰᱤ ᱱᱟᱯᱟᱭ, ᱡᱟᱦᱟᱸ ᱞᱮᱠᱟ ᱢᱟᱹᱡᱷᱤ ᱵᱟᱵᱟ ᱡᱟᱦᱟᱸ ᱞᱮᱠᱟ ᱨᱚᱲᱮᱫ ᱠᱟᱱ ᱛᱟᱦᱮᱱᱟ ᱡᱮ ᱮᱠᱟᱞ ᱜᱮ ᱡᱟᱦᱟᱸ ᱛᱤᱱᱟᱹᱜ ᱜᱮ ᱢᱮᱱ ᱜᱟᱱᱚᱜᱼᱟ ᱡᱮ ᱥᱚᱢᱟᱡᱽ ᱨᱮ ᱡᱟᱦᱟᱸ ᱛᱤᱱᱟᱹᱜ ᱜᱮ ᱜᱚᱜᱚ ᱦᱚᱲ ᱠᱚ ᱢᱮᱱᱟᱜ ᱠᱟᱜ ᱠᱚᱣᱟ, ᱛᱤᱨᱞᱟᱹ ᱠᱚ ᱢᱮᱱᱟᱜ ᱠᱟᱜ ᱠᱚᱣᱟ, ᱩᱱᱠᱩ ᱦᱚᱸ ᱮᱠᱟᱞ ᱫᱟᱣ ᱮᱢ ᱞᱟᱹᱠᱛᱤ ᱠᱟᱱ ᱜᱮᱭᱟ᱾ ᱡᱟᱦᱟᱸ ᱞᱮᱠᱟ ᱩᱱᱠᱩ ᱦᱚᱸ ᱤᱱᱟᱹᱠᱷᱟᱱ ᱥᱟᱱᱟᱢ ᱥᱚᱢᱟᱡᱽ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱩᱱᱠᱩ ᱦᱚᱸ ᱠᱩᱨᱩᱢᱩᱴᱩᱭᱟᱠᱚ ᱥᱟᱱᱟᱢ ᱢᱮᱥᱟ ᱠᱟᱛᱮ ᱜᱮ ᱢᱟᱲᱟᱝ ᱥᱮᱫ ᱞᱟᱦᱟ ᱨᱮᱭᱟᱜ᱾ ᱡᱟᱦᱟᱸ ᱞᱮᱠᱟ ᱜᱚᱢᱠᱮ ᱞᱟᱹᱭ ᱠᱮᱜᱼᱟ, ᱢᱮᱱ ᱜᱟᱱᱚᱜᱼᱟ ᱡᱮ ᱱᱚᱝᱠᱟ ᱱᱤᱭᱟᱹ ᱡᱟᱦᱟᱸ ᱫᱩᱯᱲᱩᱵ ᱢᱮᱱᱟᱜ ᱟᱠᱟᱫ, ᱱᱚᱣᱟ ᱡᱟᱦᱟᱸ ᱢᱤᱫᱩᱱ ᱢᱮᱱᱟᱜ ᱟᱠᱟᱫᱟ, ᱱᱚᱣᱟ ᱢᱤᱫᱩᱱ ᱨᱮ ᱡᱟᱦᱟᱸ ᱛᱤᱱᱟᱹᱜ ᱜᱮ ᱦᱚᱲ ᱠᱚ ᱥᱮᱴᱮᱨᱚᱜᱼᱟ, ᱟᱨ ᱢᱮᱱ ᱜᱟᱱᱚᱜ ᱠᱟᱱᱟ ᱡᱮ ᱱᱚᱣᱟ ᱱᱮᱣᱛᱟ ᱪᱤᱴᱷᱤ ᱥᱟᱠᱟᱢ ᱡᱟᱦᱟᱸ ᱵᱷᱮᱡᱟ ᱦᱩᱭ ᱠᱟᱱᱟ, ᱛᱚ ᱛᱤᱱᱟᱹᱜ ᱜᱟᱱ ᱦᱚᱲ ᱱᱚᱣᱟ ᱢᱤᱫᱩᱱ ᱨᱮᱠᱚ ᱥᱮᱞᱮᱫᱚᱜᱼᱟ, ᱢᱟᱹᱡᱷᱤ ᱵᱟᱵᱟ? ᱱᱚᱣᱟ ᱢᱤᱫᱩᱱ ᱨᱮ ᱱᱚᱰᱮ ᱫᱷᱟᱲ ᱫᱤᱥᱚᱢ ᱨᱮ 1600 ᱨᱮᱵᱷᱮᱱᱭᱩ ᱵᱷᱤᱞᱮᱡᱽ ᱢᱮᱱᱟᱜᱼᱟ᱾ ᱱᱚᱰᱮ ᱢᱟᱹᱡᱷᱤ ᱵᱟᱵᱟ ᱠᱚ ᱡᱚᱛᱚ ᱪᱤᱴᱷᱤ ᱟᱠᱟᱫ ᱠᱚᱣᱟ, ᱢᱟᱹᱡᱷᱤ ᱥᱟᱶᱛᱮ ᱯᱟᱨᱟᱱᱤᱠ, ᱜᱚᱰᱮᱛ, ᱩᱱᱠᱩ ᱢᱟ ᱱᱟᱭᱠᱮ ᱵᱟᱵᱟ ᱠᱚ ᱦᱤᱡᱩᱜ ᱜᱮᱭᱟ, ᱜᱷᱟᱴ ᱯᱟᱨᱜᱟᱱᱟ ᱠᱚ ᱦᱤᱡᱩᱜᱼᱟ᱾ ᱱᱚᱰᱮ ᱱᱟᱭᱠᱮ ᱵᱟᱵᱟ ᱠᱚ ᱚᱱᱟ ᱞᱟᱹᱜᱤᱫ ᱠᱚ ᱦᱤᱡᱩᱜᱼᱟ᱾ ᱱᱚᱰᱮ ᱠᱷᱚᱱ ᱜᱮ ᱢᱤᱫᱴᱤᱡ ᱵᱚᱸᱜᱟ ᱵᱩᱨᱩ ᱨᱮ ᱪᱮᱫ ᱠᱚ ᱵᱟᱹᱲᱤᱡ ᱚᱨᱥᱚᱝ ᱠᱚ ᱦᱤᱡᱩᱜ ᱠᱟᱱᱟ, ᱟᱵᱚᱣᱟᱜ ᱵᱚᱸᱜᱟ ᱵᱩᱨᱩ ᱨᱮ ᱮᱴᱟᱜ ᱫᱷᱚᱨᱚᱢ ᱠᱚᱣᱟᱜ ᱵᱚᱸᱜᱟ ᱵᱩᱨᱩ ᱯᱟᱪᱮᱫ ᱟᱵᱚᱣᱟᱜ ᱥᱚᱲᱚ ᱵᱚᱞᱚᱱ ᱠᱟᱱᱟ, ᱪᱮᱫ ᱠᱚ ᱵᱟᱹᱲᱤᱡ ᱵᱟᱹᱲᱤᱡᱚᱜ ᱠᱟᱱᱟ, ᱚᱱᱟ ᱠᱚ ᱪᱟᱨᱪᱟ ᱦᱩᱭ ᱠᱟᱛᱮ ᱚᱱᱟ ᱢᱟᱱᱮ ᱥᱮᱵᱟ ᱥᱮᱨᱵᱟ ᱚᱱᱟ ᱵᱚᱱ ᱥᱚᱡᱷᱮᱭᱟ᱾ ᱡᱮᱢᱚᱱ ᱟᱵᱚᱨᱮᱱ ᱫᱚ ᱢᱩᱨᱛᱤ ᱵᱚᱸᱜᱟ ᱵᱟᱝ ᱠᱟᱱᱟ ᱠᱚ, ᱢᱮᱱᱠᱷᱟᱱ ᱱᱤᱛᱚᱜ ᱨᱮᱱ ᱡᱮᱱᱟᱨᱮᱥᱚᱱ ᱠᱚ ᱢᱩᱨᱛᱤ ᱵᱚᱸᱜᱟ ᱥᱮᱫ ᱠᱚ ᱪᱟᱞᱟᱜ ᱠᱟᱱᱟ᱾ ᱟᱵᱚᱨᱮᱱ ᱫᱚ ᱫᱷᱤᱨᱤ ᱫᱟᱨᱮ ᱨᱮᱜᱮ ᱵᱚᱸᱜᱟ, ᱚᱸᱰᱮ ᱵᱚ ᱥᱮᱵᱟ ᱥᱮᱨᱵᱟᱭᱟ᱾ ᱚᱱᱟ ᱠᱟᱛᱷᱟ ᱠᱚ ᱜᱟᱯᱟᱞᱢᱟᱨᱟᱣ ᱠᱟᱛᱮ ᱡᱟᱦᱟᱸ ᱟᱵᱚᱣᱟᱜ ᱠᱟᱱᱟ, ᱚᱱᱟᱨᱮ ᱟᱵᱚᱨᱮᱱ ᱵᱚᱸᱜᱟ ᱨᱮ ᱢᱚᱱ ᱵᱚ ᱫᱚᱦᱚᱭᱟ, ᱦᱚᱲ ᱨᱮᱱ ᱵᱚᱸᱜᱟ ᱴᱷᱮᱱ ᱫᱚ ᱵᱟᱵᱚᱱ ᱢᱮᱥᱟᱜᱼᱟ, ᱚᱱᱠᱟᱱ ᱠᱟᱛᱷᱟ ᱠᱚ ᱜᱟᱞᱢᱟᱨᱟᱜᱼᱟ᱾ ᱚᱱᱟ ᱥᱟᱶ ᱥᱟᱶᱛᱮ ᱡᱟᱦᱟᱸ ᱜᱮ ᱜᱷᱟᱴ ᱯᱟᱨᱜᱟᱱᱟ ᱠᱚ, ᱛᱩᱯᱩᱱᱟᱹᱭ ᱜᱷᱟᱴ ᱡᱟᱦᱟᱸ ᱢᱮᱱᱟᱜᱼᱟ, ᱛᱩᱯᱩᱱᱟᱹᱭ ᱜᱷᱟᱴ ᱱᱤᱛᱚᱜ ᱚᱠᱟ ᱞᱮᱠᱟ ᱪᱟᱞᱟᱜ ᱠᱟᱱᱟ, ᱡᱟᱛᱨᱤ ᱠᱚ ᱚᱸᱰᱮ ᱛᱟᱦᱮᱱ ᱨᱮᱭᱟᱜ ᱪᱮ ᱚᱸᱰᱮ ᱟᱬᱜᱚᱱ ᱨᱮᱭᱟᱜ ᱥᱩᱵᱤᱫᱷᱟ ᱪᱮᱫ ᱦᱩᱭᱩᱜ ᱠᱟᱱᱟ, ᱚᱱᱟ ᱠᱚ ᱜᱟᱞᱢᱟᱨᱟᱣ ᱦᱩᱭᱩᱜᱼᱟ᱾ ᱩᱱᱠᱩ ᱡᱟᱛᱨᱤ ᱠᱚ ᱚᱠᱟ ᱞᱮᱠᱟ ᱚᱸᱰᱮ ᱠᱚ ᱫᱟᱨᱟᱢ ᱫᱟᱜᱮᱫ ᱠᱚᱣᱟ, ᱪᱮᱫ ᱠᱚ ᱚᱥᱩᱵᱤᱫᱷᱟ ᱠᱟᱱᱟ, ᱟᱨ ᱩᱱᱠᱩᱣᱟᱜ ᱥᱩᱵᱤᱫᱷᱟ ᱞᱟᱹᱜᱤᱫ ᱪᱮᱫ ᱠᱚᱵᱚ ᱠᱟᱹᱢᱤ ᱫᱟᱲᱮᱭᱟᱜᱼᱟ, ᱚᱱᱟ ᱠᱚ ᱴᱷᱟᱹᱣᱠᱟᱹ ᱜᱟᱞᱢᱟᱨᱟᱣ ᱦᱩᱭᱩᱜᱼᱟ᱾ ᱚᱱᱠᱟᱜᱮ ᱱᱤᱛᱚᱜ ᱱᱚᱣᱟ ᱡᱩᱜᱽ ᱨᱮᱱ ᱚᱞᱚᱜ ᱯᱟᱲᱦᱟᱣ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ, ᱩᱱᱠᱩ ᱠᱚᱠᱚ ᱵᱮᱨᱳᱡᱽᱜᱟᱨᱚᱜ ᱠᱟᱱᱟ, ᱫᱤᱥᱚᱢ ᱯᱟᱨᱚᱢ ᱫᱤᱥᱚᱢ ᱠᱟᱹᱢᱤ ᱠᱚ ᱪᱟᱞᱟᱜ ᱠᱟᱱᱟ᱾ ᱩᱱᱠᱩ ᱠᱚ ᱪᱮᱫ ᱞᱮᱠᱟᱨᱮ ᱨᱳᱡᱽᱜᱟᱨ ᱠᱚ ᱧᱟᱢᱟ, ᱪᱮᱫ ᱞᱮᱠᱟ ᱥᱣᱚᱨᱳᱡᱽᱜᱟᱨ ᱛᱮ ᱥᱣᱟᱵᱚᱞᱚᱢᱵᱚᱜᱼᱟ ᱠᱚ, ᱚᱱᱟ ᱠᱚ ᱤᱫᱤ ᱠᱟᱛᱮ ᱪᱟᱨᱪᱟ ᱦᱩᱭᱩᱜᱼᱟ᱾ ᱱᱚᱣᱟ ᱫᱚ ᱥᱟᱱᱟᱢ ᱞᱮᱠᱟᱱᱟᱜ ᱜᱮ, ᱢᱟᱱᱮ, ᱢᱤᱫᱴᱟᱝ ᱵᱟᱨ ᱥᱮᱨᱢᱟ ᱨᱮᱭᱟᱜ ᱨᱚᱱᱱᱤᱛᱤ ᱵᱮᱱᱟᱜᱼᱟ ᱟᱨ ᱚᱱᱟ ᱦᱤᱥᱟᱹᱵ ᱛᱮ ᱠᱟᱹᱢᱤ ᱦᱩᱭᱩᱜᱼᱟ᱾ ᱟᱵᱚᱨᱮᱱ ᱜᱤᱫᱽᱨᱟᱹ ᱠᱚᱦᱚᱸ ᱪᱮᱫ ᱞᱮᱠᱟ ᱵᱚ ᱚᱞ ᱯᱟᱲᱦᱟᱣ ᱞᱮᱠᱚ ᱠᱷᱟᱱ, ᱢᱟᱱᱮ, DSP, SP, ᱛᱷᱟᱱᱟ ᱨᱮ ᱵᱟᱲᱟ ᱵᱟᱹᱵᱩ, ᱪᱷᱳᱴᱟ ᱵᱟᱹᱵᱩ, ᱵᱞᱚᱠ ᱨᱮ BDO, CO, bureaucrat, secretariat ᱨᱮ, ᱢᱟᱱᱮ, JPSC, UPSC ᱠᱚ ᱫᱟᱲᱮᱭᱟᱜᱼᱟ, ᱚᱱᱠᱟ ᱪᱤᱠᱟ ᱠᱚ ᱚᱞ ᱯᱟᱲᱦᱟᱜᱼᱟ, ᱚᱱᱟ ᱥᱤᱪᱪᱷᱟ ᱵᱮᱵᱚᱥᱛᱷᱟ ᱤᱫᱤ ᱠᱟᱛᱮ ᱦᱚᱸ ᱜᱟᱞᱢᱟᱨᱟᱣ ᱦᱩᱭᱩᱜᱼᱟ᱾ ᱱᱚᱣᱟ ᱡᱟᱢᱥᱮᱫᱽᱯᱩᱨ ᱯᱩᱨᱵᱤ ᱥᱤᱝᱵᱷᱩᱢ ᱨᱮ ᱟᱵᱚᱭᱤᱡ ᱡᱩᱡᱷᱟᱹᱨ ᱴᱩᱰᱩ ᱢᱮᱱᱟᱭᱟ, ᱥᱤᱵᱤᱞ ᱥᱟᱨᱡᱚᱱ ᱯᱩᱨᱵᱤ ᱥᱤᱝᱵᱷᱩᱢ ᱡᱮᱞᱟ ᱨᱮ᱾ ᱩᱱᱠᱤᱱ ᱟᱹᱠᱤᱱᱟᱜ ᱥᱣᱟᱥᱛᱷ ᱵᱤᱵᱷᱟᱜᱽ ᱨᱮᱭᱟᱜ, ᱢᱟᱱᱮ, ᱠᱟᱛᱷᱟ ᱠᱤᱱ ᱫᱚᱦᱚᱭᱟ 1 ᱜᱷᱚᱱᱴᱟ ᱞᱟᱹᱜᱤᱫ᱾ ᱩᱱᱠᱩ ᱟᱵᱚᱨᱮᱱ ᱦᱚᱲ ᱱᱤᱛᱚᱜ ᱫᱚ, ᱥᱮᱫᱟᱭ ᱵᱚ ᱛᱟᱦᱮᱸ ᱠᱟᱱᱟ ᱵᱤᱨ ᱵᱩᱨᱩ ᱨᱮ, ᱟᱲᱟᱜ ᱥᱟᱠᱟᱢ ᱡᱚᱢ ᱠᱟᱛᱮ ᱵᱚ ᱛᱟᱦᱮᱱ ᱠᱟᱱ ᱛᱟᱦᱮᱸᱫ ᱟᱨ ᱨᱮᱦᱮᱫ ᱥᱮᱸᱫᱮᱫ ᱛᱮᱵᱚ ᱨᱟᱱ ᱢᱩᱨᱜᱟᱹᱱᱚᱜ ᱠᱟᱱ ᱛᱟᱦᱮᱸᱫ᱾ ᱢᱮᱱᱠᱷᱟᱱ ᱱᱤᱛᱚᱜ ᱫᱚ ᱡᱚᱢ ᱦᱚᱸ ᱚᱱᱠᱟᱱᱟᱜ ᱵᱚ ᱡᱚᱢᱮᱫᱼᱟ, ᱠᱮᱢᱤᱠᱮᱞ ᱡᱤᱱᱤᱥ, ᱚᱱᱟᱛᱮ ᱨᱟᱱ ᱦᱚᱸ ᱚᱱᱠᱟᱱᱟᱜ ᱜᱮ ᱵᱮᱱᱟᱣ ᱮᱱᱟ, ᱡᱟᱦᱟᱸ, ᱢᱟᱱᱮ, ᱠᱮᱢᱤᱠᱮᱞ ᱛᱮ᱾ ᱟᱫᱚ ᱚᱱᱟᱛᱮ ᱡᱟᱦᱟᱱᱟᱜ ᱡᱮᱢᱚᱱ ᱱᱚᱜᱼᱚᱭ ᱡᱮ ᱟᱵᱚᱣᱟᱜ ᱥᱚᱢᱟᱡᱽ ᱨᱮ ᱟᱹᱰᱤᱜᱟᱱ ᱚᱱᱠᱟᱱ ᱥᱚᱝᱜᱚᱴᱷᱚᱱ ᱠᱚ ᱵᱞᱮᱢ ᱠᱚ ᱞᱟᱜᱟᱣᱟ, ᱟᱨᱳᱯ ᱠᱚ ᱞᱟᱜᱟᱣᱟ ᱡᱮ ᱡᱟᱦᱟᱸ ᱥᱚᱢᱟᱡᱟᱜ ᱢᱮᱱᱟᱜᱼᱟ, ᱱᱚᱣᱟ ᱥᱚᱢᱟᱡᱽ ᱫᱚ ᱵᱟᱹᱲᱤᱡ ᱜᱮᱭᱟ, ᱢᱚᱦᱤᱞᱟ ᱵᱤᱨᱳᱫᱷᱤ ᱠᱟᱱᱟ, ᱰᱟᱹᱱ ᱠᱚ ᱯᱟᱸᱡᱟ ᱠᱚᱣᱟ, ᱰᱟᱸᱰᱚᱢ ᱵᱟᱨᱚᱱ ᱦᱩᱭᱩᱜᱼᱟ᱾ ᱟᱹᱰᱤ ᱠᱤᱪᱷᱩ ᱠᱚ ᱵᱟᱨᱭᱟ ᱯᱮᱭᱟ ᱚᱱᱠᱟ ᱥᱚᱝᱜᱚᱴᱷᱚᱱ ᱢᱮᱱᱟᱜ ᱠᱚᱣᱟ ᱡᱟᱦᱟᱸ ᱠᱚ ᱥᱚᱢᱟᱡᱽ ᱪᱮᱛᱟᱱ ᱨᱮ ᱵᱟᱹᱲᱤᱡ ᱠᱟᱛᱷᱟ ᱠᱚ ᱫᱚᱦᱚᱭᱟ᱾ ᱢᱮᱱᱠᱷᱟᱱ ᱩᱱᱠᱩ ᱵᱟᱲᱟᱭ, ᱱᱚᱣᱟ ᱠᱚᱫᱚ ᱩᱱᱠᱩ ᱟᱹᱰᱤᱜᱟᱱ ᱥᱚᱝᱜᱚᱴᱷᱚᱱ ᱠᱚ ᱢᱮᱱ ᱫᱟᱲᱮᱭᱟᱜᱼᱟ ᱠᱚ, ᱢᱮᱱᱠᱷᱟᱱ ᱥᱚᱢᱟᱡᱽ ᱫᱚ ᱚᱱᱟ ᱠᱟᱹᱢᱤ ᱠᱚᱫᱚ ᱵᱟᱝ ᱠᱟᱱᱟ᱾ ᱚᱱᱟ ᱞᱟᱹᱜᱤᱫ ᱛᱮ ᱱᱤᱛᱚᱜ ᱫᱚ ᱩᱱᱠᱩ ᱰᱟᱠᱛᱚᱨ ᱦᱚᱸᱠᱚ ᱱᱚᱰᱮ ᱠᱚ ᱥᱚᱫᱚᱨᱟ ᱟᱵᱚᱨᱮᱱ, ᱡᱮ ᱢᱟᱲᱟᱝ ᱫᱚ ᱨᱟᱱ ᱢᱩᱨᱜᱟᱹᱱ ᱞᱟᱹᱜᱤᱫ ᱰᱟᱠᱴᱚᱨ ᱚᱲᱟᱜ ᱪᱟᱞᱟᱜ ᱯᱮ᱾ ᱤᱱᱟᱹ ᱯᱚᱨᱮ ᱡᱟᱦᱟᱸ ᱜᱮ ᱟᱯᱮᱭᱟᱜ ᱢᱚᱱᱮ ᱨᱮ ᱯᱟᱹᱛᱭᱟᱹᱣ ᱢᱮᱱᱟᱜᱼᱟ, ᱡᱟᱦᱟᱸ ᱜᱮ ᱩᱭᱦᱟᱹᱨᱟ ᱯᱮ, ᱚᱱᱟ ᱯᱮ ᱠᱟᱹᱢᱤᱭᱟ᱾ ᱢᱮᱱᱠᱷᱟᱱ ᱱᱩᱱᱟᱹᱜ ᱦᱚᱸ ᱟᱞᱚ ᱯᱮ ᱟᱸᱫᱷᱟ ᱯᱟᱹᱛᱭᱟᱹᱣᱚᱜᱼᱟ, ᱡᱟᱦᱟᱸᱛᱮ ᱢᱤᱫᱴᱤᱡ ᱜᱷᱟᱨᱚᱸᱡᱽ ᱨᱮ ᱱᱮᱭᱟᱣ ᱨᱚᱯᱚᱲ ᱪᱮ ᱢᱤᱫᱴᱤᱡ ᱡᱟᱦᱟᱱᱟᱜ ᱜᱮ ᱚᱱᱠᱟ ᱫᱩᱨᱜᱷᱚᱴᱚᱱᱟ ᱦᱩᱭᱩᱜ, ᱚᱱᱠᱟ ᱦᱟᱹᱵᱤᱡ ᱫᱚ ᱟᱞᱚ ᱯᱮ ᱠᱟᱹᱢᱤᱭᱟ᱾ ᱚᱱᱠᱟ ᱜᱮ ᱟᱹᱰᱤᱜᱟᱱ ᱡᱤᱱᱤᱥ ᱱᱚᱰᱮ ᱠᱷᱚᱱ ᱟᱵᱚᱨᱮᱱ ᱦᱚᱲ ᱠᱚ ᱡᱮᱢᱚᱱ ᱵᱟᱹᱲᱤᱡ ᱡᱟᱦᱟᱸ ᱥᱚᱢᱟᱡᱽ ᱨᱮ ᱦᱤᱡᱩᱜ ᱠᱟᱱᱟ ᱵᱟᱹᱲᱤᱡ ᱡᱤᱱᱤᱥ, ᱚᱱᱟ ᱠᱚᱠᱚ ᱥᱟᱦᱟ ᱫᱟᱲᱮᱭᱟᱜ ᱢᱟ ᱟᱨ ᱱᱟᱯᱟᱭ ᱡᱤᱱᱤᱥ ᱠᱚ ᱟᱯᱱᱟᱨ ᱫᱟᱲᱮᱭᱟᱜ ᱢᱟ ᱟᱨ ᱥᱚᱝᱥᱟᱨ ᱡᱮᱢᱚᱱ ᱱᱟᱯᱟᱭ ᱛᱮᱠᱚ ᱠᱷᱮᱢᱟᱣ ᱢᱟ, ᱚᱱᱟ ᱩᱭᱦᱟᱹᱨ ᱠᱟᱛᱮ ᱱᱚᱣᱟ ᱢᱤᱫᱩᱱ ᱨᱮ ᱥᱟᱱᱟᱢ ᱠᱚ ᱫᱩ ᱫᱮᱞᱟᱣ ᱟᱠᱟᱫ ᱠᱚᱣᱟ᱾ ᱨᱟᱭᱴᱟᱨ ᱮᱥᱳᱥᱤᱭᱮᱥᱚᱱ ᱠᱚ, All India Santali Writer Association ᱪᱮᱫ ᱠᱚ ᱠᱟᱹᱢᱤᱭᱮᱫᱼᱟ, ᱩᱱᱠᱩ ᱚᱱᱚᱞᱤᱭᱟᱹ ᱠᱚ ᱪᱮᱫ ᱠᱚ ᱚᱞᱮᱜᱼᱟ, ᱚᱱᱚᱞᱤᱭᱟᱹ ᱜᱮ ᱥᱟᱶᱛᱟ ᱨᱤᱱ ᱩᱱᱠᱩ ᱜᱮ ᱤᱭᱟᱹ ᱠᱟᱱᱟ ᱠᱚ, ᱢᱟᱱᱮ ᱟᱹᱨᱥᱤ ᱠᱟᱱᱟ ᱠᱚ᱾ ᱟᱫᱚ ᱩᱱᱠᱩ ᱪᱮᱫ ᱠᱚ ᱚᱞᱮᱜᱼᱟ ᱠᱤᱛᱟᱹᱵ ᱨᱮ, ᱡᱮᱢᱚᱱ ᱥᱟᱶᱦᱮᱫ ᱩᱱᱠᱩ ᱠᱚ ᱨᱚᱯᱷᱟ ᱫᱚᱦᱚᱭᱮᱫᱼᱟ᱾ ᱟᱫᱚ ᱩᱱᱠᱩ ᱦᱚᱸ ᱫᱮᱞᱟ ᱟᱠᱟᱫ ᱠᱚᱣᱟ, ᱟᱯᱮᱭᱟᱜ ᱠᱟᱹᱢᱤ ᱱᱚᱰᱮ ᱥᱚᱫᱚᱨ ᱯᱮ᱾ ᱤᱱᱟᱹ ᱯᱚᱨᱮ ᱟᱥᱮᱠᱟ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱵᱮᱱᱟᱣ ᱦᱚᱴᱚ ᱟᱠᱟᱫ ᱟᱨ ᱱᱤᱛᱚᱜ ᱦᱟᱹᱵᱤᱡ ᱩᱱᱠᱩᱣᱟᱜ ᱪᱮᱫ ᱯᱨᱳᱜᱨᱮᱥ ᱠᱟᱱᱟ, ᱩᱱᱠᱩ ᱦᱚᱸ ᱟᱵᱚ ᱵᱚ ᱥᱟᱶᱛᱟ ᱛᱟᱞᱟᱨᱮ, ᱥᱚᱢᱟᱡᱽ ᱛᱟᱞᱟᱨᱮ ᱠᱟᱛᱷᱟ ᱠᱚ ᱫᱚᱦᱚᱭᱟ, ᱪᱮᱫ ᱠᱚ ᱠᱟᱹᱢᱤᱭᱟ, ᱟᱨᱦᱚᱸ ᱦᱩᱫᱤᱥ ᱫᱤᱥᱟᱹ ᱠᱚ ᱮᱢᱟ ᱠᱚᱣᱟ ᱵᱚᱱ ᱡᱮ ᱱᱚᱝᱠᱟ ᱠᱟᱹᱢᱤ ᱯᱮ᱾ ᱚᱱᱠᱟᱜᱮ ᱟᱭᱢᱟ ᱞᱮᱠᱟᱱ ᱡᱚᱛᱚ ᱜᱮ ᱡᱟᱦᱟᱸᱭ ᱜᱮᱠᱚ ᱠᱟᱹᱢᱤ ᱠᱟᱱᱟ ᱱᱚᱣᱟ ᱟᱵᱚᱣᱟᱜ ᱥᱚᱢᱟᱡᱽ ᱞᱟᱹᱜᱤᱫ, ᱩᱱᱠᱩ ᱦᱚᱸ ᱢᱟᱹᱡᱷᱤ ᱯᱟᱨᱜᱟᱱᱟ ᱦᱚᱯᱚᱱ ᱠᱟᱱ ᱜᱮᱭᱟ ᱠᱚ, ᱢᱟᱹᱡᱷᱤ ᱨᱤᱱ ᱦᱚᱯᱚᱱ ᱠᱟᱱ ᱜᱮᱭᱟ ᱠᱚ᱾ CM ᱦᱩᱭᱩᱜ, ᱨᱟᱡᱽᱯᱟᱞ ᱦᱩᱭᱩᱜ, ᱟᱨ MLA ᱦᱩᱭᱩᱜ, MP ᱦᱩᱭᱩᱜ, ᱢᱚᱱᱛᱨᱤ ᱦᱩᱭᱩᱜ, ᱩᱱᱠᱩ ᱦᱚᱸ ᱢᱟᱹᱡᱷᱤ ᱦᱚᱯᱚᱱ ᱠᱟᱱ ᱜᱮᱭᱟ ᱠᱚ, ᱯᱟᱨᱜᱟᱱᱟ ᱦᱚᱯᱚᱱ ᱠᱟᱱᱟ ᱠᱚ, ᱟᱵᱚᱨᱮᱱ ᱠᱟᱱ ᱜᱮᱭᱟ ᱠᱚ᱾ ᱩᱱᱠᱩ ᱦᱚᱸ ᱵᱩᱫᱽᱫᱷᱤ ᱫᱤᱥᱟᱹ ᱩᱱᱠᱩᱣᱟᱜ ᱦᱚᱸᱵᱚ ᱦᱟᱛᱟᱣᱟ, ᱟᱵᱚ ᱦᱚᱸᱵᱚ ᱮᱢᱟ ᱠᱚᱣᱟ᱾ ᱚᱠᱟ ᱞᱮᱠᱟ ᱵᱚ ᱠᱟᱹᱢᱤ ᱠᱷᱟᱱ ᱥᱚᱢᱟᱡᱽ ᱨᱮᱭᱟᱜ ᱥᱚᱨᱵᱟᱝᱜᱤᱱ ᱵᱤᱠᱟᱥ ᱦᱩᱭᱩᱜᱼᱟ, ᱚᱱᱟ ᱩᱫᱽᱫᱮᱥ ᱠᱟᱛᱮ ᱜᱮ ᱱᱚᱣᱟ ᱫᱩᱯᱲᱩᱵ ᱥᱟᱯᱲᱟᱣ ᱟᱠᱟᱱᱟ᱾ ᱟᱨ ᱱᱚᱝᱠᱟ ᱱᱚᱣᱟ ᱨᱮ ᱟᱨᱦᱚᱸ ᱡᱟᱦᱟᱸᱭ ᱠᱚᱜᱮ ᱱᱚᱛᱮ ᱫᱩᱢᱠᱟ ᱥᱮᱫ ᱠᱷᱚᱱ ᱩᱱᱠᱩ ᱥᱟᱱᱛᱟᱞ ᱯᱟᱨᱜᱟᱱᱟ ᱡᱟᱜᱣᱟᱨ ᱵᱟᱭᱥᱤ ᱨᱤᱱ ᱠᱟᱹᱢᱤᱭᱟᱹ ᱠᱚᱲᱟ ᱠᱚ, ᱩᱱᱠᱩ ᱠᱷᱚᱵᱚᱨ ᱟᱠᱟᱫ ᱠᱚᱣᱟ, ᱩᱱᱠᱩ ᱦᱚᱸᱠᱚ ᱥᱮᱴᱮᱨᱚᱜ ᱠᱟᱱᱟ᱾ ᱦᱟᱡᱟᱨᱤᱵᱟᱜᱽ, ᱨᱟᱢᱜᱚᱲ, ᱜᱤᱨᱤᱰᱤ, ᱚᱱᱟ ᱴᱚᱴᱷᱟ ᱨᱤᱱ ᱠᱚ ᱦᱤᱡᱩᱜ ᱠᱟᱱᱟ᱾ ᱳᱰᱤᱥᱟ ᱨᱤᱱ ᱠᱚ ᱦᱤᱡᱩᱜ ᱠᱟᱱᱟ ᱰᱮᱞᱤᱜᱮᱴᱥ, ᱟᱵᱚ ᱥᱚᱢᱟᱡᱽ ᱨᱤᱱ᱾ ᱟᱨ ᱱᱚᱛᱮ ᱵᱟᱝᱜᱟᱞ ᱨᱤᱱ ᱠᱚ ᱦᱤᱡᱩᱜ ᱠᱟᱱᱟ᱾ ᱞᱟᱜᱽᱵᱷᱟᱜᱽ ᱧᱩᱛᱩᱢ ᱜᱮ ᱫᱷᱟᱲ ᱫᱤᱥᱚᱢ ᱯᱩᱨᱵᱤ ᱥᱤᱝᱵᱷᱩᱢ ᱨᱮᱭᱟᱜ ᱠᱟᱱᱟ, ᱢᱮᱱᱠᱷᱟᱱ ᱳᱵᱷᱟᱨᱚᱞ ᱞᱟᱜᱽᱵᱷᱟᱜᱽ ᱱᱤᱭᱟᱹ ᱟᱵᱚ ᱥᱚᱢᱟᱡᱽ ᱨᱤᱱ ᱡᱟᱦᱟᱸ ᱨᱮᱜᱮ ᱱᱚᱣᱟ ᱠᱟᱹᱢᱤ ᱠᱚ᱾ ᱟᱪᱪᱷᱟ, ᱟᱥᱟᱢ ᱮᱠᱟᱞ᱾ ᱠᱚ ᱥᱟᱯᱲᱟᱣ ᱟᱠᱟᱫ ᱛᱮ ᱩᱱᱠᱩ ᱵᱟᱝ ᱠᱚ ᱦᱮᱡ ᱫᱟᱲᱮᱭᱟᱜ ᱠᱟᱱᱟ᱾ ᱟᱫᱚ ᱥᱟᱱᱟᱢ ᱠᱚ ᱱᱮᱣᱛᱟ ᱵᱟᱨᱛᱮ ᱛᱟᱦᱮᱱ ᱠᱟᱱᱟ᱾ ᱛᱮᱦᱮᱧ ᱜᱮ ᱫᱮᱥ ᱯᱟᱨᱜᱟᱱᱟ ᱵᱟᱭᱡᱩ ᱢᱩᱨᱢᱩᱣᱟᱜ ᱟᱹᱭᱩᱨ ᱛᱮ ᱯᱟᱨᱜᱟᱱᱟ ᱵᱟᱵᱟ ᱠᱚᱠᱚ ᱥᱮᱱ ᱟᱠᱟᱱᱟ, ᱥᱤᱨᱟᱹ ᱢᱚᱱᱛᱨᱤ ᱥᱟᱶ ᱠᱚ ᱧᱟᱯᱟᱢ ᱮᱱᱟ, ᱱᱤᱛᱚᱜ ᱠᱷᱚᱵᱚᱨ ᱞᱤᱧ ᱧᱟᱢ ᱠᱮᱜᱼᱟ᱾ ᱟᱨ ᱧᱟᱯᱟᱢ ᱠᱟᱛᱮ ᱠᱚ ᱱᱮᱣᱛᱟ ᱟᱠᱟᱫ, ᱱᱮᱣᱛᱟ ᱢᱟ ᱞᱟᱦᱟ ᱨᱮᱜᱮ ᱦᱩᱭ ᱟᱠᱟᱱᱟ᱾ ᱟᱫᱚ ᱟᱨᱦᱚᱸ ᱴᱟᱭᱤᱢ ᱠᱚ, ᱟᱨᱦᱚᱸ ᱠᱤᱪᱷᱩ ᱜᱟᱱ ᱜᱟᱯᱟᱞᱢᱟᱨᱟᱣ ᱠᱚ ᱛᱟᱦᱮᱸ ᱠᱟᱱᱟ, ᱚᱱᱟ ᱠᱚᱠᱚ ᱜᱟᱞᱢᱟᱨᱟᱣ ᱠᱮᱜᱼᱟ᱾ ᱱᱤᱛᱚᱜ ᱠᱚ ᱯᱷᱳᱱ ᱟᱫ ᱞᱤᱧᱟ᱾ ᱟᱫᱚ ᱢᱟ, ᱩᱱᱠᱤᱱ ᱦᱚᱸᱠᱤᱱ ᱥᱮᱴᱮᱨᱚᱜ ᱠᱟᱱ ᱜᱮᱭᱟ᱾ ᱡᱮᱢᱚᱱ ᱟᱵᱚᱣᱟᱜ ᱥᱚᱢᱟᱡᱽ ᱫᱤᱥᱩᱣᱟᱹ ᱛᱟᱞᱟᱨᱮ ᱨᱚᱲᱟ᱾ ᱮᱠᱟᱞ, ᱟᱹᱰᱤ ᱟᱹᱰᱤ ᱱᱟᱯᱟᱭ ᱯᱟᱹᱣᱲᱤ, ᱢᱮᱱ ᱜᱟᱱᱚᱜᱼᱟ ᱡᱮ ᱟᱹᱰᱤ ᱱᱟᱯᱟᱭ ᱯᱟᱹᱣᱲᱤ ᱡᱟᱦᱟᱸ ᱞᱮᱠᱟ ᱞᱟᱦᱟ ᱦᱩᱭ ᱠᱟᱱᱟ, ᱱᱚᱣᱟ ᱮᱠᱟᱞ ᱜᱮ ᱡᱟᱛᱮ ᱜᱮᱞᱮ ᱵᱤᱞᱤ ᱠᱚᱜ ᱢᱟ᱾ ᱱᱚᱝᱠᱟ ᱜᱮ ᱡᱟᱦᱟᱸ ᱛᱤᱱᱟᱹᱜ ᱜᱮ ᱥᱟᱶᱛᱟ ᱤᱫᱤ ᱠᱟᱛᱮ, ᱡᱟᱦᱟᱸ ᱛᱤᱱᱟᱹᱜ ᱜᱮ ᱥᱟᱶᱛᱟ ᱨᱮᱱ ᱡᱟᱦᱟᱸ ᱛᱤᱱᱟᱹᱜ ᱜᱮ ᱠᱩᱨᱩᱢᱩᱴᱩᱭ ᱫᱟᱠᱚ ᱞᱟᱦᱟᱱᱛᱤ ᱰᱟᱦᱟᱨ ᱥᱮᱫ ᱞᱟᱦᱟ ᱞᱟᱹᱜᱤᱫ, ᱱᱚᱣᱟ ᱦᱩᱫᱤᱥ ᱡᱟᱦᱟᱸ ᱢᱮᱱᱟᱜ ᱠᱟᱫᱟ, ᱮᱠᱟᱞ ᱜᱮ ᱟᱹᱰᱤ ᱱᱟᱯᱟᱭᱟᱱᱟᱜ ᱠᱟᱱ ᱜᱮᱭᱟ᱾ ᱢᱮᱱ ᱜᱟᱱᱚᱜᱼᱟ ᱡᱟᱦᱟᱸ ᱛᱤᱱᱟᱹᱜ ᱜᱮ ᱱᱤᱛᱚᱜ ᱥᱟᱶᱛᱟ ᱪᱤᱨᱜᱟᱹᱞ ᱞᱟᱹᱜᱤᱫ ᱛᱮ ᱡᱟᱦᱟᱸ ᱞᱮᱠᱟᱱᱟᱜ ᱯᱟᱹᱣᱲᱤ ᱞᱟᱦᱟᱜ ᱠᱟᱱᱟ, ᱮᱠᱟᱞ ᱜᱮ ᱱᱚᱝᱠᱟ ᱜᱮ ᱛᱚᱸᱜᱮ ᱫᱚᱦᱚᱭ ᱢᱟ᱾ ᱤᱱᱟᱹᱠᱷᱟᱱ ᱫᱟᱨᱟᱭ ᱠᱟᱱ ᱫᱤᱱ ᱨᱮ ᱡᱟᱦᱟᱸ ᱛᱤᱱᱟᱹᱜ ᱜᱮ ᱥᱟᱶᱛᱟ ᱨᱮᱱ ᱦᱚᱲ ᱢᱮᱱᱟᱜ ᱠᱟᱜ ᱠᱚᱣᱟ, ᱩᱱᱠᱩ ᱡᱟᱛᱮ ᱱᱟᱯᱟᱭ ᱴᱷᱟᱶ ᱟᱨ ᱵᱟᱝ ᱥᱟᱶᱛᱟ ᱱᱟᱯᱟᱭ ᱴᱷᱟᱶ ᱨᱮ ᱥᱮᱴᱮᱨ ᱨᱮᱭᱟᱜ ᱠᱚ ᱠᱩᱨᱩᱢᱩᱴᱩᱭᱟ᱾ ᱤᱧ ᱱᱤᱛᱚᱜ ᱜᱚᱢᱠᱮ ᱡᱟᱦᱟᱸ ᱞᱮᱠᱟ, ᱢᱟᱹᱡᱷᱤ ᱵᱟᱵᱟ ᱡᱟᱦᱟᱸ ᱞᱮᱠᱟᱢ ᱞᱟᱹᱭ ᱠᱮᱜᱼᱟ ᱡᱮ ᱡᱟᱦᱟᱸ ᱞᱮᱠᱟ ᱵᱮᱨᱳᱡᱽᱜᱟᱨ ᱤᱫᱤ ᱠᱟᱛᱮ, ᱛᱚ ᱵᱮᱨᱳᱡᱽᱜᱟᱨ ᱤᱫᱤ ᱠᱟᱛᱮ ᱥᱚᱵ ᱠᱷᱚᱱ ᱢᱟᱨᱟᱝ ᱱᱤᱛᱚᱜ ᱧᱮᱞᱚᱜ ᱠᱟᱱᱟ ᱡᱮ ᱵᱮᱨᱳᱡᱽᱜᱟᱨ ᱤᱫᱤ ᱠᱟᱛᱮ ᱜᱮ ᱟᱹᱰᱤ ᱞᱮᱠᱟᱱᱟᱜ ᱮᱴᱠᱮᱴᱚᱬᱮ ᱥᱟᱢᱟᱝ ᱨᱮ ᱧᱮᱞᱚᱜ ᱠᱟᱱᱟ᱾ ᱢᱮᱱ ᱜᱟᱱᱚᱜᱼᱟ ᱡᱮ ᱡᱷᱟᱲᱠᱷᱚᱸᱰ ᱯᱚᱱᱚᱛ ᱨᱮᱢᱟ ᱥᱟᱱᱟᱢ ᱞᱮᱠᱟᱱᱟᱜ ᱥᱚᱢᱯᱚᱛᱤ ᱢᱮᱱᱟᱜ ᱟᱠᱟᱫᱟ, ᱵᱮᱨᱳᱡᱽᱜᱟᱨᱤ ᱡᱟᱦᱟᱸ ᱢᱮᱱᱟᱜ ᱟᱠᱟᱫᱟ ᱟᱹᱰᱤ ᱡᱟᱹᱥᱛᱤ ᱧᱮᱞ ᱧᱟᱢᱚᱜ ᱠᱟᱱᱟ᱾ ᱛᱚ ᱱᱚᱣᱟ ᱞᱟᱹᱜᱤᱫ ᱛᱮ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱦᱩᱭᱩᱜᱼᱟ ᱜᱚᱢᱠᱮ, ᱡᱟᱛᱮ ᱡᱟᱦᱟᱸ ᱛᱤᱱᱟᱹᱜ ᱜᱮ ᱦᱚᱲ ᱱᱤᱡᱮᱨᱟᱜ ᱟᱹᱛᱩ ᱴᱚᱴᱷᱟ ᱨᱮᱜᱮ, ᱢᱮᱱ ᱜᱟᱱᱚᱜᱼᱟ ᱡᱮ ᱥᱟᱱᱟᱢ ᱦᱚᱲ ᱴᱷᱮᱱ ᱜᱮ ᱱᱤᱛᱚᱜ ᱢᱮᱱ ᱜᱟᱱᱚᱜᱼᱟ ᱡᱮ ᱦᱟᱥᱟ ᱢᱮᱱᱟᱜ ᱜᱮᱭᱟ, ᱱᱚᱣᱟ ᱢᱩᱫᱽᱨᱮ ᱪᱮᱫ ᱞᱮᱠᱟᱱᱟᱜ ᱯᱟᱹᱣᱲᱤ ᱞᱟᱦᱟ ᱞᱮᱠᱷᱟᱱ ᱱᱚᱣᱟ ᱡᱟᱦᱟᱸ ᱛᱤᱱᱟᱹᱜ ᱦᱚᱲ ᱢᱮᱱᱟᱜ ᱠᱟᱜ ᱠᱚᱣᱟ ᱡᱟᱛᱮ ᱱᱟᱢᱟᱞ ᱫᱤᱥᱚᱢ ᱠᱟᱹᱢᱤ ᱵᱟᱝ ᱠᱟᱛᱮ ᱱᱤᱡᱮᱨ ᱯᱚᱱᱚᱛ ᱨᱮᱜᱮ ᱟᱠᱚ ᱠᱚ ᱱᱤᱡᱮᱨᱟᱜ ᱜᱷᱟᱨᱚᱸᱡᱽ ᱠᱚ ᱪᱟᱞᱟᱣ ᱫᱟᱲᱮᱭᱟᱜ ᱢᱟ? ᱟᱹᱰᱤ ᱤᱢᱯᱚᱨᱴᱮᱱᱴ ᱠᱩᱠᱞᱤ ᱠᱟᱱᱟ ᱱᱚᱣᱟ᱾ ᱱᱚᱝᱠᱟ ᱠᱟᱱᱟ ᱡᱮ ᱟᱵᱚ ᱡᱩᱫᱤ ᱥᱮᱫᱟᱭᱟᱜ ᱥᱤᱥᱴᱮᱢ ᱨᱮᱵᱚ ᱪᱟᱞᱟᱜᱼᱟ, ᱪᱟᱥᱵᱟᱥ ᱟᱹᱰᱤ ᱢᱟᱨᱟᱝ ᱥᱚᱢᱯᱚᱛᱤ ᱠᱟᱱ ᱛᱟᱵᱚᱱᱟ᱾ ᱟᱵᱚ ᱥᱟᱱᱛᱟᱲ ᱥᱚᱢᱟᱡᱽ ᱨᱮᱱ ᱫᱚ ᱟᱹᱫᱤᱵᱟᱹᱥᱤ ᱢᱮᱱ ᱜᱟᱱᱚᱜᱼᱟ ᱡᱮ ᱟᱵᱚᱣᱟᱜ ᱫᱚ ᱚᱛ ᱦᱟᱥᱟ ᱫᱚ ᱞᱟᱞᱮ ᱪᱟᱯᱮ ᱢᱮᱱᱟᱜᱼᱟ᱾ ᱟᱨ ᱚᱱᱟ ᱛᱮᱜᱮ ᱰᱷᱩᱞᱟᱹ ᱯᱮᱨᱮᱡ ᱵᱟᱸᱫᱤ ᱦᱩᱲᱩ ᱛᱟᱦᱮᱸ ᱠᱟᱱᱟ, ᱟᱨᱡᱟᱣ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱨᱤᱢᱤᱞ ᱦᱚᱸ ᱚᱠᱟ ᱥᱮᱫ ᱪᱚ ᱚᱴᱟᱝ ᱮᱱᱟ, ᱥᱮᱨᱢᱟ ᱨᱮᱭᱟᱜ ᱫᱟᱜ ᱡᱟᱹᱲᱤ ᱦᱚᱸ ᱪᱟᱵᱟᱭᱮᱱᱟ, ᱚᱠᱛᱚ ᱨᱮ ᱵᱟᱭ ᱡᱟᱹᱲᱤᱭᱮᱫᱟ, ᱫᱟᱜ ᱵᱟᱭ ᱧᱩᱨᱮᱫᱟ᱾ ᱮᱱᱠᱷᱟᱱ ᱱᱤᱛᱚᱜ ᱚᱱᱟ ᱠᱚᱦᱚᱸ ᱪᱟᱥᱵᱟᱥ ᱠᱚ ᱵᱟᱝ ᱦᱩᱭᱩᱜ ᱠᱟᱱᱟ᱾ ᱥᱮᱫᱟᱭ ᱫᱚ ᱚᱲᱟᱜ ᱨᱮ ᱜᱟᱹᱭ, ᱠᱟᱰᱟ, ᱰᱟᱹᱝᱨᱤ, ᱢᱮᱨᱚᱢ, ᱵᱷᱤᱰᱤ, ᱥᱤᱢ, ᱥᱩᱠᱨᱤ ᱥᱟᱱᱟᱢ ᱠᱚᱠᱚ ᱛᱟᱦᱮᱸ ᱠᱟᱱᱟ᱾ ᱱᱩᱠᱩ ᱫᱚ ᱮᱴᱤᱮᱢ ᱞᱮᱠᱟ ᱠᱚ ᱤᱭᱩᱡᱮᱫ ᱠᱚ ᱛᱟᱦᱮᱸᱫ᱾ ᱮᱠᱟᱞ᱾ ᱡᱩᱫᱤ ᱚᱱᱠᱟ ᱵᱮᱢᱟᱨ ᱠᱚ ᱟᱡᱟᱨ ᱠᱚ ᱦᱮᱡ ᱜᱚᱫᱚᱜᱼᱟ, ᱮᱱᱠᱷᱟᱱ ᱚᱱᱟ ᱦᱤᱥᱟᱹᱵ ᱢᱤᱫᱴᱤᱡ ᱵᱚ ᱟᱹᱠᱷᱨᱤᱧᱟ ᱟᱨ ᱵᱚ ᱨᱟᱱ ᱢᱩᱨᱜᱟᱹᱱᱚᱜᱼᱟ᱾ ᱯᱮᱲᱟ ᱠᱚᱠᱚ ᱦᱤᱡᱩᱜᱼᱟ, ᱩᱱᱠᱩ ᱦᱚᱸ ᱩᱱ ᱡᱚᱦᱚᱜ ᱵᱚ ᱠᱷᱟᱣᱟ ᱜᱚᱫ ᱠᱚᱣᱟ ᱥᱤᱢ ᱠᱚ, ᱥᱤᱢ ᱠᱚ, ᱚᱱᱟ ᱛᱮᱵᱚ ᱵᱮᱵᱚᱦᱟᱨ ᱠᱚ ᱛᱟᱦᱮᱸᱫ᱾ ᱢᱟᱱᱮ ᱟᱹᱰᱤ ᱞᱮᱠᱟᱛᱮ ᱟᱵᱚᱣᱟᱜ ᱫᱚ ᱟᱨᱛᱷᱤᱠ ᱨᱳᱡᱽᱜᱟᱨ ᱛᱟᱦᱮᱸ ᱠᱟᱱᱟ᱾ ᱢᱮᱱᱠᱷᱟᱱ ᱱᱤᱛᱚᱜ ᱚᱠᱚᱭ ᱚᱲᱟᱜ ᱨᱮᱦᱚᱸ ᱥᱤᱢ, ᱥᱩᱠᱨᱤ, ᱢᱮᱨᱚᱢ, ᱵᱷᱤᱰᱤ, ᱰᱟᱝᱨᱤ, ᱠᱟᱰᱟ ᱵᱟᱹᱱᱩᱜ ᱠᱚᱣᱟ᱾ ᱟᱪᱪᱷᱟ, ᱱᱚᱛᱮ ᱪᱟᱥᱵᱟᱥ ᱦᱚᱸ ᱪᱟᱵᱟᱭᱮᱱᱟ᱾ ᱮᱱᱠᱷᱟᱱ ᱱᱤᱛᱚᱜ ᱠᱚᱢᱯᱤᱴᱤᱥᱚᱱ ᱡᱩᱜᱽ, ᱩᱱᱟᱹᱜ ᱰᱷᱮᱨ ᱢᱟᱱᱮ ᱚᱞᱚᱜ ᱯᱟᱲᱦᱟᱜ ᱦᱚᱲ ᱠᱚ ᱥᱟᱸᱜᱮᱭᱮᱱᱟ ᱟᱨ ᱨᱳᱡᱽᱜᱟᱨ ᱠᱚᱢ ᱮᱱᱟ, ᱥᱚᱨᱠᱟᱨᱤ ᱨᱳᱡᱽᱜᱟᱨ ᱠᱚᱢ ᱮᱱᱟ᱾ ᱱᱚᱛᱮ ᱡᱟᱦᱟᱸ ᱛᱤᱱᱟᱹᱜ ᱜᱮ ᱥᱟᱦᱮᱵᱽ ᱥᱚᱨᱠᱟᱨ, ᱩᱱᱠᱩ ᱟᱠᱚ ᱞᱮᱠᱟ ᱨᱟᱡᱽᱱᱤᱛᱤ ᱦᱚᱲ, ᱢᱟᱱᱮ ᱡᱟᱦᱟᱸ ᱛᱤᱱᱟᱹᱜ ᱜᱮ ᱢᱟᱱᱮ ᱨᱳᱡᱽᱜᱟᱨ ᱡᱟᱦᱟᱸ ᱠᱚ ᱛᱟᱦᱮᱸ ᱠᱟᱱᱟ, ᱚᱱᱟ ᱠᱚᱠᱚ ᱯᱨᱟᱭᱵᱷᱮᱴᱟᱭᱡᱮᱥᱚᱱ ᱠᱮᱜᱼᱟ᱾ ᱟᱨᱚ ᱟᱵᱚ ᱱᱤᱛᱚᱜ ᱡᱟᱦᱟᱸ ᱛᱤᱱᱟᱹᱜ ᱜᱮ ᱵᱤᱥᱛᱷᱟᱯᱚᱱ ᱦᱩᱭᱩᱜ ᱠᱟᱱᱟ, ᱚᱱᱟ ᱵᱤᱥᱛᱷᱟᱯᱚᱱ ᱱᱤᱛᱤ ᱟᱨ ᱯᱩᱱᱚᱨᱵᱟᱥ ᱱᱤᱛᱤ ᱥᱟᱹᱦᱤ ᱵᱟᱝ ᱦᱩᱭᱩᱜ ᱠᱟᱱᱛᱮ ᱵᱤᱥᱛᱷᱟᱯᱤᱛ ᱠᱟᱛᱮ ᱦᱚᱲ ᱯᱟᱞᱟᱭᱚᱱᱮᱜᱼᱟ ᱠᱚ, ᱨᱳᱡᱽᱜᱟᱨ ᱵᱟᱠᱚ ᱧᱟᱢᱮᱜᱼᱟ᱾ ᱟᱵᱚᱣᱟᱜ ᱮᱨᱤᱭᱟ ᱨᱮ ᱡᱟᱦᱟᱸ ᱨᱮ ᱟᱹᱫᱤᱵᱟᱹᱥᱤ ᱢᱮᱱᱟᱜ ᱠᱚᱣᱟ, ᱚᱸᱰᱮ ᱜᱮ ᱢᱤᱱᱟᱨᱟᱞᱥ ᱢᱮᱱᱟᱜᱼᱟ, ᱚᱸᱰᱮ ᱜᱮ ᱵᱤᱨ ᱵᱩᱨᱩ ᱢᱮᱱᱟᱜᱼᱟ, ᱟᱨ ᱵᱤᱨ ᱵᱩᱨᱩ ᱞᱟᱛᱟᱨ ᱨᱮᱜᱮ ᱢᱤᱱᱟᱨᱟᱞᱥ ᱢᱮᱱᱟᱜᱼᱟ᱾ ᱟᱨ ᱚᱱᱟ ᱡᱟᱭᱜᱟ ᱵᱤᱥᱛᱷᱟᱯᱤᱛ ᱠᱟᱛᱮ ᱩᱱᱠᱩ ᱦᱚᱲ ᱡᱚᱠᱷᱚᱱ ᱮᱦᱚᱵᱚᱜ ᱠᱟᱱᱟ ᱵᱟᱣᱩᱱᱰᱟᱨᱤ ᱭᱟ ᱵᱤᱞᱰᱤᱝ ᱵᱮᱱᱟᱣ, ᱤᱱ ᱦᱟᱹᱵᱤᱡ ᱫᱚ ᱵᱮᱞᱪᱟ ᱠᱚ, ᱠᱟᱹᱲᱟᱹᱭ ᱠᱚ ᱥᱟᱵ ᱠᱟᱛᱮ, ᱦᱟᱥᱟ ᱞᱟ ᱠᱚ ᱥᱟᱵ ᱠᱟᱛᱮ, ᱦᱟᱥᱟ ᱠᱚ, ᱜᱟᱹᱛ ᱠᱚ ᱥᱟᱵ ᱠᱟᱛᱮ, ᱦᱟᱥᱟ ᱠᱚ ᱞᱟ ᱠᱟᱛᱮ ᱠᱚ ᱟᱹᱥᱩᱞᱚᱜ ᱠᱟᱱ ᱛᱟᱦᱮᱸᱫ, ᱨᱳᱡᱽᱜᱟᱨ ᱠᱚ ᱧᱟᱢᱮᱜᱼᱟ᱾ ᱚᱱᱟ ᱪᱷᱟᱰᱟ ᱨᱳᱡᱽᱜᱟᱨ ᱨᱮᱭᱟᱜ ᱢᱟ ᱪᱮᱫ ᱦᱚᱸ ᱵᱟᱹᱱᱩᱜ ᱛᱟᱠᱚᱣᱟ᱾ ᱱᱟ ᱮᱠᱥᱯᱤᱨᱤᱭᱮᱱᱥ ᱢᱮᱱᱟᱜᱼᱟ, ᱱᱟ ᱴᱮᱠᱱᱤᱠᱮᱞ ᱢᱮᱱᱟᱜᱼᱟ, ᱱᱟ ITI, ᱱᱟ ᱰᱤᱯᱞᱳᱢᱟ, ᱪᱮᱫ ᱦᱚᱸ ᱵᱟᱝ᱾ ᱟᱫᱚ ᱚᱱᱟᱛᱮ ᱱᱤᱛᱚᱜ ᱚᱱᱟᱨᱮ ᱚᱱᱠᱟᱱ ᱜᱟᱹᱠᱷᱩᱲ ᱠᱚ ᱱᱚᱰᱮ ᱠᱟᱛᱷᱟ ᱠᱚ ᱫᱚᱦᱚᱭᱟ ᱡᱮ ᱪᱮᱫ ᱞᱮᱠᱟ ᱠᱚ ᱚᱞ ᱯᱟᱲᱦᱟᱣ ᱞᱮᱱᱠᱷᱟᱱ ᱟᱵᱚᱨᱮᱱ ᱠᱚᱲᱟ ᱜᱤᱫᱽᱨᱟᱹ ᱠᱚᱦᱚᱸ ᱱᱚᱠᱨᱤ ᱪᱟᱹᱠᱨᱤ ᱠᱚ ᱧᱟᱢᱟ, ᱪᱮᱫ ᱞᱮᱠᱟ ᱠᱚ ᱚᱞ ᱯᱟᱲᱦᱟᱣ ᱞᱮᱠᱷᱟᱱ ᱱᱤᱛᱚᱜᱟᱜ ᱠᱚᱢᱯᱤᱴᱤᱥᱚᱱ ᱨᱮ ᱡᱩᱜᱽ ᱨᱮ ᱩᱱᱠᱩ ᱦᱚᱸᱠᱚ ᱥᱮᱞᱮᱫ ᱫᱟᱲᱮᱭᱟᱜᱼᱟ, ᱩᱱᱠᱩ ᱦᱚᱸᱠᱚ ᱢᱟᱱᱮ ᱜᱳᱞ ᱫᱟᱲᱮᱭᱟᱜᱼᱟ, ᱩᱱᱠᱩ ᱦᱚᱸᱠᱚ ᱡᱤᱛᱠᱟᱹᱨ ᱫᱟᱲᱮᱭᱟᱜᱼᱟ, ᱚᱱᱠᱟᱱᱟᱜ ᱟᱭᱰᱤᱭᱟ ᱦᱚᱸᱠᱚ ᱞᱟᱹᱭᱟ᱾ ᱟᱨ ᱚᱱᱟ ᱫᱚ ᱟᱵᱚ ᱢᱟᱹᱡᱷᱤ ᱵᱟᱵᱟ ᱠᱚ ᱟᱛᱳ ᱨᱮ ᱫᱩᱲᱩᱵ ᱢᱤᱫ ᱠᱟᱛᱮ ᱠᱚᱲᱟ ᱠᱚ ᱠᱩᱲᱤ ᱠᱚᱵᱚ ᱵᱩᱡᱷᱟᱹᱣ ᱠᱚᱣᱟ᱾ ᱱᱤᱛᱚᱜ ᱫᱚ ᱠᱷᱟᱹᱞᱤ ᱯᱷᱳᱱ ᱨᱮ ᱦᱟᱱᱟ ᱱᱟᱣᱟ ᱜᱮᱢ ᱮᱱᱮᱡ ᱪᱮ ᱮᱢᱟᱱ ᱮᱢᱟᱱ ᱛᱮ ᱥᱚᱢᱚᱭ ᱟᱞᱚᱯᱮ ᱵᱮᱨᱵᱟᱫᱟ᱾ ᱥᱚᱢᱚᱭ ᱟᱹᱰᱤ ᱥᱚᱱᱟ ᱞᱮᱠᱟᱱᱟ᱾ ᱥᱚᱢᱚᱭ ᱡᱩᱫᱤ ᱯᱟᱨᱚᱢ ᱞᱮᱱᱠᱷᱟᱱ ᱟᱫᱚ ᱛᱤᱥ ᱦᱚᱸ ᱵᱟᱭ ᱦᱤᱡᱩᱜᱼᱟ᱾ ᱚᱱᱟ ᱨᱮᱭᱟᱜ ᱥᱚᱢᱚᱭ ᱨᱮᱭᱟᱜ ᱥᱚᱫᱩᱯᱭᱳᱜᱽ ᱯᱮ, ᱡᱮᱢᱚᱱ ᱟᱯᱮᱭᱟᱜ ᱦᱤᱡᱩᱜ ᱠᱟᱱ ᱟᱜᱟᱢ ᱢᱟᱨᱥᱟᱞ ᱛᱟᱦᱮᱱ ᱢᱟ᱾ ᱱᱚᱝᱠᱟ ᱟᱵᱚ ᱵᱚ ᱪᱮᱥᱴᱟᱭᱟ ᱡᱮ ᱟᱹᱛᱩ ᱟᱹᱛᱩ ᱨᱮ ᱪᱮᱫ, ᱢᱟᱱᱮ, ᱢᱟᱹᱡᱷᱤ ᱯᱟᱨᱜᱟᱱᱟ ᱢᱟᱦᱟᱞ ᱫᱚ ᱢᱤᱫᱴᱤᱡ ᱥᱚᱥᱟᱥᱚᱱ ᱵᱮᱵᱚᱥᱛᱷᱟ ᱠᱟᱱᱟ᱾ ᱟᱨ ᱱᱚᱣᱟ ᱵᱮᱵᱚᱥᱛᱷᱟ ᱦᱚᱛᱮ ᱛᱮ ᱪᱮᱫ ᱞᱮᱠᱟᱛᱮ ᱟᱵᱚᱨᱮᱱ ᱟᱹᱛᱩ ᱨᱮᱱ ᱜᱤᱫᱽᱨᱟᱹ ᱠᱚ, ᱨᱮᱸᱜᱮᱡ ᱦᱚᱲ ᱨᱤᱱ, ᱠᱤᱥᱟᱹᱬ ᱦᱚᱲ ᱨᱤᱱ, ᱥᱟᱱᱟᱢ ᱠᱟᱹᱲᱢᱤ ᱠᱩᱲᱤ ᱨᱤᱱ, ᱜᱩᱛᱤ ᱠᱚᱲᱟ ᱨᱤᱱ, ᱡᱚᱛᱚ ᱜᱤᱫᱽᱨᱟᱹ ᱤᱱᱴᱮᱞᱤᱡᱮᱱᱴ ᱢᱮᱱᱟᱜ ᱠᱚᱣᱟ, ᱩᱱᱠᱩᱣᱟᱜ ᱴᱮᱞᱮᱱᱴ ᱵᱚ ᱧᱮᱞᱟ ᱟᱨ ᱚᱱᱟ ᱩᱱᱠᱩ ᱵᱚ ᱵᱟᱪᱷᱟᱣ ᱠᱟᱛᱮ ᱩᱱᱠᱩ ᱵᱚ ᱠᱳᱪᱤᱝ ᱠᱚᱣᱟ᱾ ᱡᱮᱢᱚᱱ ᱦᱟᱨᱮᱠ ᱥᱟᱞ ᱢᱤᱢᱤᱫᱴᱟᱝ ᱟᱹᱛᱩ ᱠᱷᱚᱱ ᱢᱤᱫᱴᱤᱡ ᱵᱟᱨᱭᱟ ᱚᱱᱠᱟᱜᱮ ᱱᱚᱵᱳᱫᱚᱭ ᱠᱚᱨᱮ, ᱮᱠᱞᱟᱵᱽᱵᱚ ᱠᱚᱨᱮ, ᱟᱨᱚ ᱡᱟᱦᱟᱸ ᱱᱮᱛᱟᱨ ᱦᱟᱴ ᱠᱚᱨᱮ ᱚᱱᱠᱟ ᱥᱠᱩᱞ ᱢᱮᱱᱟᱜᱼᱟ, ᱚᱱᱠᱟᱱ ᱥᱠᱩᱞ ᱨᱮᱵᱚᱱ ᱥᱮᱞᱮᱫ ᱦᱚᱪᱚ ᱫᱟᱲᱮᱭᱟᱠᱚ ᱢᱟ᱾ ᱱᱚᱝᱠᱟ ᱢᱟᱹᱡᱷᱤ ᱯᱟᱨᱜᱟᱱᱟ ᱢᱟᱦᱟᱞᱮ ᱩᱭᱦᱟᱹᱨᱮᱜᱼᱟ᱾ ᱮᱠᱟᱞ ᱥᱟᱹᱨᱤ ᱠᱟᱛᱷᱟ ᱠᱟᱱ ᱜᱮᱭᱟ ᱜᱚᱢᱠᱮ, ᱡᱟᱦᱟᱸ ᱞᱮᱠᱟᱱᱟᱜ ᱠᱩᱨᱩᱢᱩᱴᱩ ᱦᱩᱭᱩᱜ ᱠᱟᱱᱟ, ᱡᱟᱦᱟᱸ ᱞᱮᱠᱟ ᱥᱟᱯᱲᱟᱣ ᱦᱩᱭᱩᱜ ᱠᱟᱱᱟ, ᱮᱠᱟᱞ ᱱᱟᱯᱟᱭᱟᱱᱟᱜ ᱠᱟᱱ ᱜᱮᱭᱟ᱾ ᱢᱮᱱ ᱜᱟᱱᱚᱜᱼᱟ ᱡᱮ ᱱᱚᱝᱠᱟᱱᱟᱜ ᱯᱟᱹᱣᱲᱤ ᱞᱟᱦᱟᱭ ᱞᱟᱹᱠᱛᱤ ᱠᱟᱱ ᱜᱮᱭᱟ, ᱡᱟᱦᱟᱸ ᱞᱮᱠᱟᱱᱟᱜ ᱢᱟᱹᱡᱷᱤ ᱵᱟᱵᱟ ᱡᱟᱦᱟᱸ ᱞᱮᱠᱟᱭ ᱞᱟᱹᱭ ᱠᱮᱜᱼᱟ ᱡᱮ ᱱᱚᱝᱠᱟᱱᱟᱜ ᱯᱟᱹᱣᱲᱤ ᱞᱟᱦᱟ ᱞᱮᱠᱷᱟᱱ ᱜᱮ ᱤᱱᱟᱹᱠᱷᱟᱱ ᱦᱚᱲ ᱠᱚᱣᱟᱜ ᱥᱟᱶᱛᱮ ᱥᱚᱢᱟᱡᱽ ᱨᱮᱭᱟᱜ ᱩᱛᱱᱟᱹᱣ ᱦᱩᱭᱩᱜᱼᱟ᱾ ᱟᱨ ᱢᱤᱫᱴᱮᱱ ᱠᱩᱠᱞᱤᱧ ᱫᱚᱦᱚᱭᱟ ᱜᱚᱢᱠᱮ, ᱡᱟᱦᱟᱸ ᱞᱮᱠᱟ ᱧᱮᱞᱚᱜ ᱠᱟᱱᱟ ᱡᱮ ᱱᱟᱦᱟᱜ ᱡᱩᱜᱽ ᱨᱮ ᱡᱟᱦᱟᱸ ᱛᱤᱱᱟᱹᱜ ᱜᱮ ᱴᱚᱴᱷᱟ ᱨᱮ ᱧᱮᱞ ᱧᱟᱢᱚᱜ ᱠᱟᱱᱟ, ᱠᱷᱟᱥ ᱠᱟᱨᱛᱮᱧ ᱢᱮᱱ ᱞᱮᱠᱷᱟᱱ ᱫᱚ ᱡᱟᱦᱟᱸ ᱛᱤᱱᱟᱹᱜ ᱜᱮ ᱱᱤᱛᱚᱜ ᱴᱟᱣᱩᱱᱥᱤᱯ ᱮᱨᱤᱭᱟ ᱠᱚᱨᱮ ᱧᱮᱞ ᱧᱟᱢᱚᱜ ᱠᱟᱱᱟ ᱡᱮ ᱚᱱᱟ ᱠᱚᱨᱮ ᱢᱟᱱᱮ ᱢᱤᱫᱴᱮᱱ ᱟᱛᱳ ᱦᱚᱲ ᱥᱟᱶ ᱡᱚᱯᱲᱟᱣ ᱵᱟᱹᱱᱩᱜ ᱠᱟᱫᱟ, ᱥᱟᱹᱜᱟᱹᱭ ᱡᱟᱦᱟᱸ ᱢᱮᱱᱟᱜ ᱠᱟᱫᱟ ᱟᱹᱰᱤ ᱥᱟᱺᱜᱤᱧ ᱪᱟᱞᱟᱜ ᱠᱟᱱᱟ᱾ ᱠᱷᱟᱥ ᱠᱟᱨᱛᱮ ᱧᱮᱞᱚᱜ ᱠᱷᱟᱱ ᱫᱚ ᱡᱟᱦᱟᱸ ᱛᱤᱱᱟᱹᱜ ᱜᱮ ᱟᱵᱚᱣᱟᱜ ᱡᱟᱦᱟᱸ ᱛᱤᱱᱟᱹᱜ ᱜᱮ ᱟᱹᱨᱤᱪᱟᱹᱞᱤ ᱢᱮᱱᱟᱜ ᱠᱟᱫᱟ, ᱚᱱᱟ ᱠᱷᱚᱱ ᱦᱚᱸ ᱠᱟᱹᱴᱤᱡ ᱥᱟᱺᱜᱤᱧ ᱧᱚᱜ ᱠᱟᱱᱟ ᱠᱚ᱾ ᱛᱚ ᱱᱚᱣᱟ ᱠᱚ ᱵᱟᱵᱚᱫ ᱛᱮᱦᱚᱸ ᱡᱟᱦᱟᱸ ᱞᱮᱠᱟᱱᱟᱜ ᱯᱟᱹᱣᱲᱤ ᱞᱟᱦᱟ ᱦᱩᱭ ᱠᱟᱱᱟ ᱜᱚᱢᱠᱮ? ᱮᱠᱟᱞᱛᱮ ᱱᱚᱣᱟ ᱡᱟᱦᱟᱸ ᱠᱟᱛᱷᱟ ᱠᱟᱱᱟ, ᱱᱤᱛᱚᱜ ᱫᱚ ᱡᱚᱛᱚᱣᱟᱜ ᱡᱤᱱᱤᱥ ᱨᱮᱜᱮ ᱧᱮᱞᱚᱜᱚᱜ ᱠᱟᱱᱟ᱾ ᱟᱵᱚ ᱥᱮᱫᱟᱭ ᱫᱚ ᱢᱤᱫᱴᱤᱡ ᱥᱟᱢᱩᱦ ᱨᱮᱵᱚ ᱛᱟᱦᱮᱸ ᱠᱟᱱᱟ, ᱜᱟᱶᱛᱟ ᱨᱮᱵᱚ ᱛᱟᱦᱮᱸ ᱠᱟᱱᱟ, ᱟᱹᱛᱩ ᱨᱮᱵᱚ ᱛᱟᱦᱮᱸ ᱠᱟᱱᱟ᱾ ᱟᱫᱚ ᱟᱹᱛᱩ ᱴᱚᱞᱟ ᱠᱷᱚᱱ ᱱᱤᱛᱚᱜ ᱫᱚ ᱟᱯᱟᱱ ᱟᱹᱯᱤᱱ ᱠᱟᱹᱢᱤ ᱱᱟᱞᱦᱟ ᱞᱟᱹᱜᱤᱫ ᱛᱮ ᱵᱟᱡᱟᱨ ᱥᱚᱦᱚᱨ ᱵᱚ ᱪᱟᱞᱟᱣ ᱮᱱᱟ᱾ ᱟᱨ ᱪᱟᱞᱟᱜ ᱦᱚᱸ ᱞᱟᱹᱠᱛᱤ ᱠᱟᱱᱟ᱾ ᱟᱹᱞᱤᱧ ᱞᱤᱧ ᱢᱮᱱᱟ, ᱟᱹᱛᱩ ᱫᱤᱥᱚᱢ ᱨᱮ ᱛᱟᱦᱮᱱ ᱥᱩᱢᱩᱝ ᱛᱮᱫᱚ ᱵᱟᱭ ᱜᱟᱱᱚᱜᱼᱟ᱾ ᱫᱤᱞᱞᱤ, ᱵᱳᱢᱵᱮ, ᱡᱟᱯᱟᱱ, ᱡᱟᱨᱢᱟᱱ, ᱟᱢᱮᱨᱤᱠᱟ, ᱚᱥᱴᱨᱮᱞᱤᱭᱟ, ᱡᱟᱦᱟᱸ ᱪᱟᱞᱟᱜ ᱦᱩᱭᱩᱜᱼᱟ, ᱚᱸᱰᱮ ᱪᱟᱞᱟᱜ ᱢᱟ᱾ ᱢᱮᱱᱠᱷᱟᱱ ᱚᱸᱰᱮ ᱪᱟᱞᱟᱣ ᱠᱟᱛᱮ ᱚᱸᱰᱮᱱᱟᱜ ᱡᱮᱢ ᱟᱯᱱᱟᱨᱟ, ᱚᱱᱟ ᱫᱚ ᱵᱟᱝᱟ᱾ ᱟᱢᱟᱜ ᱡᱟᱦᱟᱸ ᱢᱮᱱᱟᱜᱼᱟ, ᱚᱱᱟ ᱦᱚᱸ ᱫᱩᱞᱟᱹᱲ ᱢᱮ᱾ ᱟᱵᱚ ᱟᱹᱛᱩ ᱫᱤᱥᱚᱢ ᱨᱮ ᱦᱟᱯᱲᱟᱢ ᱠᱚᱠᱚ ᱛᱚᱞ ᱦᱚᱴᱚ ᱟᱠᱟᱫᱼᱟ ᱥᱟᱹᱜᱟᱹᱭ, ᱠᱟᱠᱟ, ᱠᱟᱹᱠᱤ, ᱠᱩᱢᱟᱹᱝ, ᱦᱟᱛᱚᱢ, ᱮᱢᱟᱱ ᱛᱮᱢᱟᱱ ᱡᱚᱛᱚ ᱥᱟᱹᱜᱟᱹᱭ ᱢᱮᱱᱟᱜᱼᱟ ᱟᱹᱛᱩ ᱨᱮᱜᱮ᱾ ᱥᱟᱹᱜᱟᱹᱭ ᱨᱮᱭᱟᱜ ᱢᱟᱹᱱ ᱛᱟᱦᱮᱸ ᱠᱟᱱᱟ᱾ ᱢᱟᱨᱟᱝ ᱠᱚᱠᱚ ᱯᱤᱸᱰᱟᱹ ᱠᱚᱨᱮ ᱠᱚ ᱫᱩᱲᱩᱵ ᱠᱚᱜ ᱠᱷᱟᱱ, ᱠᱩᱞᱦᱤ ᱠᱩᱞᱦᱤ ᱛᱮ ᱟᱹᱛᱷᱟᱹᱣᱲᱤ ᱞᱟᱸᱫᱟ ᱟᱛᱮ ᱪᱮ ᱪᱷᱤᱞᱠᱟᱹ ᱪᱷᱤᱞᱠᱟᱹ ᱛᱟᱲᱟᱢ ᱟᱛᱮ ᱫᱚ ᱵᱟᱵᱚ ᱯᱟᱨᱚᱢᱚᱜ ᱛᱟᱦᱮᱸᱫ᱾ ᱢᱮᱱᱠᱷᱟᱱ ᱱᱤᱛᱚᱜ ᱫᱚ ᱵᱟᱝᱟ᱾ ᱠᱩᱞᱦᱤ ᱨᱮ ᱢᱟᱹᱡᱷᱤ ᱵᱟᱵᱟᱭ ᱫᱩᱲᱩᱵ ᱟᱠᱟᱱ ᱨᱮᱦᱚᱸ, ᱪᱮ ᱱᱟᱭᱠᱮ ᱵᱟᱵᱟᱭ ᱫᱩᱲᱩᱵ ᱟᱠᱟᱱ ᱨᱮᱦᱚᱸ, ᱪᱮ ᱦᱟᱲᱟᱢ ᱦᱚᱲ ᱠᱚ ᱫᱩᱲᱩᱵ ᱟᱠᱟᱱ ᱨᱮᱦᱚᱸ, ᱮᱱᱦᱚᱸ ᱩᱱᱠᱩᱣᱟᱜ ᱢᱟᱹᱱ ᱥᱚᱱᱢᱟᱱ ᱵᱟᱝ ᱮᱢ ᱠᱟᱛᱮ ᱟᱵᱚ ᱵᱚᱱ ᱚᱱᱠᱟ ᱵᱚᱱ ᱠᱟᱹᱢᱤᱭᱟ, ᱚᱱᱠᱟ ᱵᱚᱱ ᱵᱮᱵᱷᱟᱨᱟ, ᱡᱟᱦᱟᱸᱛᱮ ᱚᱱᱟ ᱢᱟᱹᱱ ᱥᱚᱱᱢᱟᱱ ᱵᱟᱭ ᱧᱮᱞᱚᱜᱼᱟ᱾ ᱚᱱᱟ ᱥᱟᱶ ᱥᱟᱶᱛᱮ ᱟᱹᱰᱤᱜᱟᱱ ᱠᱩᱧ ᱜᱷᱟᱴ ᱨᱮᱭᱟᱜ ᱟᱞᱟᱜᱽ ᱜᱮ ᱚᱱᱟ ᱠᱟᱛᱷᱟ ᱛᱟᱦᱮᱸ ᱠᱟᱱᱟ, ᱟᱦᱟᱨ ᱜᱷᱟᱴ ᱨᱮᱦᱚᱸ ᱚᱱᱠᱟ ᱜᱮ ᱵᱟᱨᱩᱱ ᱛᱟᱦᱮᱸ ᱠᱟᱱᱟ᱾ ᱚᱱᱟ ᱠᱚ ᱱᱤᱛᱚᱜ ᱵᱚᱱ ᱦᱤᱲᱤᱧ ᱤᱫᱤᱭᱮᱫᱼᱟ᱾ ᱟᱵᱚᱨᱮᱱ ᱜᱤᱫᱽᱨᱟᱹ ᱡᱩᱫᱤ ᱱᱚᱝᱠᱟ ᱜᱮ ᱟᱵᱚ ᱵᱚ ᱟᱲᱟᱜ ᱜᱤᱰᱤ ᱠᱟᱠᱚᱣᱟ ᱟᱨ ᱵᱟᱵᱚ ᱥᱤᱠᱷᱟᱹᱣ ᱠᱚᱣᱟ ᱟᱵᱚᱣᱟᱜ ᱡᱟᱦᱟᱸ ᱥᱤᱥᱴᱮᱢ ᱠᱟᱥᱴᱟᱢ, ᱟᱵᱚᱣᱟᱜ ᱨᱟᱭᱨᱤᱛ ᱟᱹᱨᱤᱪᱟᱹᱞᱤ, ᱟᱵᱚᱣᱟᱜ ᱨᱚᱲ ᱞᱟᱸᱫᱟ, ᱟᱵᱚᱣᱟᱜ ᱮᱱᱮᱡ ᱥᱮᱨᱮᱧ, ᱟᱵᱚᱣᱟᱜ ᱥᱟᱹᱜᱟᱹᱭ, ᱟᱵᱚᱣᱟᱜ ᱢᱟᱹᱱ ᱥᱚᱱᱢᱟᱱ, ᱮᱱᱠᱷᱟᱱ ᱦᱤᱡᱩᱜ ᱠᱟᱱ ᱫᱤᱱ ᱨᱮ ᱟᱵᱚ ᱦᱚᱸ ᱢᱟᱱᱮ ᱟᱹᱰᱤ ᱞᱚᱜᱚᱱ ᱟᱵᱚᱣᱟᱜ ᱥᱚᱢᱟᱡᱽ ᱠᱷᱚᱱ ᱵᱚᱱ ᱥᱟᱦᱟᱜᱼᱟ᱾ ᱟᱨᱦᱚᱸ ᱚᱱᱮ ᱚᱠᱟ ᱞᱮᱠᱟᱱ ᱥᱚᱢᱟᱡᱽ ᱠᱚᱨᱮ ᱵᱚᱱ ᱵᱚᱞᱚ ᱢᱮᱥᱟᱜᱼᱟ, ᱛᱟᱭᱚᱢ ᱚᱱᱟ ᱟᱯᱱᱟᱨᱟᱜ ᱢᱟᱱᱮ ᱱᱟᱜᱟᱢ ᱨᱮ ᱦᱤᱡᱩᱜ ᱨᱩᱣᱟᱹᱲ ᱟᱹᱰᱤ ᱢᱩᱥᱠᱤᱞᱚᱜᱼᱟ ᱵᱚᱱ᱾ ᱮᱠᱟᱞ, ᱟᱹᱰᱤ ᱱᱟᱯᱟᱭᱟᱱᱟᱜ ᱠᱟᱛᱷᱟ ᱠᱟᱱ ᱜᱮᱭᱟ᱾ ᱢᱮᱱ ᱜᱟᱱᱚᱜᱼᱟ, ᱡᱟᱦᱟᱸ ᱞᱮᱠᱟᱱᱟᱜ ᱮᱠᱟᱞ ᱡᱟᱦᱟᱸ ᱠᱚ ᱟᱵᱚ ᱠᱚᱨᱮᱱ, ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱟᱵᱚ ᱠᱚᱨᱮᱱ ᱦᱟᱯᱲᱟᱢ ᱠᱚ ᱛᱟᱦᱮᱸ ᱠᱟᱱᱟ, ᱡᱟᱦᱟᱸ ᱞᱮᱠᱟᱱᱟᱜ ᱟᱠᱚ ᱠᱚ, ᱡᱟᱦᱟᱸ ᱞᱮᱠᱟ ᱱᱤᱛᱚᱜ ᱠᱚ ᱥᱟᱯᱲᱟᱣ ᱟᱹᱜᱩ ᱟᱠᱟᱫ ᱥᱮ ᱱᱤᱛᱚᱜ ᱦᱟᱹᱵᱤᱡ ᱛᱮ ᱡᱟᱦᱟᱸ ᱞᱮᱠᱟ ᱠᱚ ᱟᱠᱚ ᱯᱟᱦᱴᱟ ᱠᱷᱚᱱᱟᱜ ᱠᱚ ᱥᱟᱢᱵᱲᱟᱣ ᱟᱹᱜᱩ ᱟᱠᱟᱫ, ᱚᱱᱟ ᱮᱠᱟᱞ ᱜᱮ ᱱᱤᱛᱚᱜ ᱡᱚᱜᱟᱣ ᱡᱚᱛᱚᱱ ᱫᱚᱦᱚ ᱞᱟᱹᱠᱛᱤ ᱠᱟᱱ ᱜᱮᱭᱟ᱾ ᱥᱮᱫᱟᱭ ᱠᱷᱚᱱ ᱡᱟᱦᱟᱸ ᱵᱚᱱ ᱵᱟᱲᱟᱭᱟ ᱡᱮ ᱢᱤᱫᱴᱟᱝ ᱟᱛᱳ ᱨᱮ ᱡᱚᱠᱷᱚᱱ ᱢᱤᱫᱴᱟᱝ ᱚᱲᱟᱜ ᱡᱚᱠᱷᱚᱱ ᱛᱮᱭᱟᱨᱚᱜ ᱠᱟᱱᱟ, ᱢᱤᱫᱴᱟᱝ ᱦᱟᱥᱟ ᱚᱲᱟᱜ ᱵᱮᱱᱟᱜ ᱠᱟᱱᱟ, ᱚᱱᱟ ᱠᱷᱚᱱ ᱠᱩᱞᱦᱤ ᱥᱮᱫ ᱵᱚᱱ ᱧᱮᱞᱟ ᱡᱮ ᱢᱤᱫᱴᱟᱝ ᱯᱤᱸᱰᱷᱟᱹ ᱠᱚ ᱵᱮᱱᱟᱣ ᱠᱟᱜᱼᱟ᱾ ᱚᱱᱟ ᱯᱤᱸᱰᱷᱟᱹ ᱱᱚᱣᱟ ᱞᱟᱹᱜᱤᱫ ᱠᱚ ᱵᱮᱱᱟᱣ ᱠᱟᱜᱼᱟ ᱡᱟᱛᱮ ᱚᱱᱟ ᱨᱮ ᱡᱟᱦᱟᱸ ᱛᱤᱱᱟᱹᱜ ᱜᱮ ᱢᱤᱫᱴᱟᱝ ᱡᱩᱫᱤ ᱦᱚᱲ ᱦᱤᱡᱩᱜ ᱠᱟᱱᱟ ᱥᱮ ᱯᱮᱲᱟ ᱠᱚ ᱦᱤᱡᱩᱜ ᱠᱟᱱᱟ, ᱭᱟ ᱯᱷᱤᱨ ᱡᱟᱦᱟᱸ ᱛᱤᱱᱟᱹᱜ ᱜᱮ ᱢᱤᱫᱴᱟᱝ ᱜᱟᱞᱚᱪ ᱨᱮᱭᱟᱜ ᱢᱤᱫᱴᱟᱝ ᱴᱷᱟᱶ ᱢᱮᱱᱟᱜ ᱟᱠᱟᱫ ᱛᱟᱭᱟ, ᱚᱱᱟ ᱠᱚ ᱥᱮᱫᱟᱭ ᱠᱷᱚᱱ ᱡᱟᱦᱟᱸ ᱵᱚᱱ ᱫᱚᱦᱚ ᱟᱹᱜᱩ ᱠᱟᱜᱼᱟ, ᱢᱤᱫᱴᱟᱝ ᱯᱤᱸᱰᱷᱟᱹ ᱞᱮᱠᱟ ᱠᱚ ᱫᱚᱦᱚ ᱟᱹᱜᱩ ᱠᱟᱜᱼᱟ᱾ ᱛᱚ ᱱᱚᱣᱟ ᱤᱫᱤ ᱠᱟᱛᱮ ᱢᱮᱱ ᱜᱟᱱᱚᱜᱼᱟ ᱡᱮ ᱜᱚᱢᱠᱮ, ᱱᱮᱛᱟᱨ ᱢᱟ ᱧᱮᱞ ᱧᱟᱢᱚᱜ ᱠᱟᱱᱟ ᱡᱮ ᱯᱤᱸᱰᱷᱟᱹ ᱦᱚᱸ ᱦᱩᱰᱤᱧ ᱤᱫᱤᱜ ᱠᱟᱱᱟ᱾ ᱢᱟᱱᱮ ᱞᱟᱦᱟ ᱫᱚ ᱢᱟᱨᱟᱝ ᱢᱟᱨᱟᱝ ᱯᱤᱸᱰᱷᱟᱹ ᱛᱟᱦᱮᱱ ᱠᱟᱱ ᱛᱟᱦᱮᱱᱟ, ᱦᱚᱲ ᱠᱚ ᱫᱩᱲᱩᱵ ᱠᱟᱱ ᱛᱟᱦᱮᱱᱟ, ᱟᱠᱚ ᱠᱚ ᱜᱟᱞᱢᱟᱨᱟᱜ ᱠᱟᱱ ᱛᱟᱦᱮᱱᱟ, ᱥᱟᱶᱛᱮ ᱱᱤᱡᱮᱨᱟᱜ ᱥᱚᱢᱟᱡᱽ, ᱥᱟᱶᱛᱮ ᱱᱤᱡᱮᱨᱟᱜ ᱞᱟᱭᱼᱞᱟᱠᱪᱟᱨ, ᱱᱚᱝᱠᱟ ᱤᱫᱤ ᱠᱟᱛᱮ ᱚᱱᱟ ᱯᱤᱸᱰᱷᱟᱹ ᱨᱮᱠᱚ ᱫᱩᱲᱩᱵ ᱠᱟᱛᱮ ᱠᱚ ᱜᱟᱞᱢᱟᱨᱟᱜ ᱠᱟᱱ ᱛᱟᱦᱮᱱᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱚᱲᱟᱜ ᱢᱟ ᱵᱮᱱᱟᱜ ᱠᱟᱱᱟ, ᱢᱮᱱᱠᱷᱟᱱ ᱯᱤᱸᱰᱷᱟᱹ ᱵᱟᱭ ᱧᱮᱞ ᱧᱟᱢᱚᱜ ᱠᱟᱱᱟ ᱜᱚᱢᱠᱮ᱾ ᱵᱟᱝᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱪᱤᱠᱟᱹᱭᱟᱵᱤᱱ, ᱱᱤᱛᱚᱜ ᱚᱱᱟ ᱥᱚᱢᱚᱭ ᱱᱩᱱᱟᱹᱜ ᱰᱷᱮᱨ ᱠᱚᱢ ᱟᱠᱟᱱᱟ, ᱡᱮᱵᱚᱱ ᱢᱮᱱᱮᱫᱼᱟ ᱱᱤᱛᱚᱜ ᱫᱚ ᱥᱤᱧ ᱢᱟᱨᱥᱟᱞ ᱜᱮ ᱦᱩᱱᱟᱹᱝ ᱛᱟᱦᱮᱱ, ᱧᱤᱫᱟᱹ ᱫᱚ ᱟᱞᱚ ᱦᱩᱭᱩᱜ ᱢᱟ, ᱩᱱᱟᱹᱜ ᱰᱷᱮᱨ ᱠᱟᱹᱢᱤ ᱢᱮᱱᱟᱜᱼᱟ᱾ ᱱᱤᱛᱚᱜ ᱦᱚᱲᱟᱜ ᱯᱤᱸᱰᱟᱹ ᱫᱩᱲᱩᱵ ᱨᱮᱭᱟᱜ ᱥᱚᱢᱚᱭ ᱵᱟᱹᱱᱩᱜᱼᱟ᱾ ᱥᱮᱫᱟᱭ ᱫᱚ ᱟᱵᱚ ᱧᱮᱞ ᱛᱤᱭᱳᱜ ᱫᱚ ᱜᱚᱲᱚᱢ ᱦᱟᱲᱟᱢ ᱠᱚ, ᱜᱚᱲᱚᱢ ᱵᱩᱲᱦᱤ ᱠᱚ ᱠᱩᱫᱩᱢ ᱠᱟᱹᱦᱱᱤ ᱠᱚᱠᱚ ᱵᱟᱠᱷᱮᱬ ᱟᱵᱚᱱ ᱛᱟᱦᱮᱸᱫ ᱟᱨ ᱱᱟᱯᱟᱭ ᱱᱟᱯᱟᱭ ᱠᱟᱛᱷᱟ ᱠᱚᱠᱚ ᱞᱟᱹᱭ ᱪᱮᱫ ᱟᱵᱚᱱ ᱛᱟᱦᱮᱸᱫ᱾ ᱢᱮᱱᱠᱷᱟᱱ ᱱᱤᱛᱚᱜ ᱫᱚ ᱜᱚᱲᱚᱢ ᱦᱟᱲᱟᱢ ᱠᱚᱴᱷᱮᱱ ᱢᱟ ᱥᱚᱢᱚᱭ ᱢᱮᱱᱟᱜ ᱜᱮᱭᱟ, ᱜᱚᱲᱚᱢ ᱵᱟᱹᱵᱩ ᱠᱚᱴᱷᱮᱱ ᱥᱚᱢᱚᱭ ᱜᱮ ᱵᱟᱝᱟ᱾ ᱱᱤᱛᱚᱜ ᱚᱞᱚᱜ ᱨᱮ, ᱯᱟᱲᱦᱟᱜ ᱨᱮ, ᱱᱚᱠᱨᱤ ᱪᱟᱹᱠᱨᱤ ᱨᱮ ᱚᱱᱠᱟ ᱜᱮᱠᱚ ᱛᱟᱦᱮᱱ ᱠᱟᱱᱟ᱾ ᱟᱫᱚ ᱚᱱᱟᱜᱮ ᱢᱟᱹᱡᱷᱤ ᱯᱟᱨᱜᱟᱱᱟ ᱢᱟᱦᱟᱞ ᱟᱵᱚᱣᱟᱜ ᱱᱚᱣᱟ ᱵᱮᱵᱚᱥᱛᱷᱟ ᱯᱟᱦᱴᱟ ᱠᱷᱚᱱ 2016 ᱠᱷᱚᱱ ᱜᱮ ᱢᱤᱫᱴᱤᱡ ᱠᱟᱹᱢᱤ ᱮᱦᱚᱵ ᱞᱮᱱᱟ᱾ ᱢᱟᱱᱮ ᱯᱩᱨᱟᱹ ᱵᱷᱟᱨᱚᱛ ᱡᱟᱠᱟᱛ ᱨᱤᱱ ᱚᱱᱠᱟ ᱜᱚᱢᱠᱮ ᱠᱚ, ᱯᱟᱨᱜᱟᱱᱟ ᱠᱚ ᱫᱩᱲᱩᱵ ᱢᱤᱫ ᱠᱟᱛᱮ ᱡᱮ ᱢᱤᱫᱴᱤᱡ ᱟᱵᱚ ᱦᱚᱸ ᱠᱤᱛᱟᱹᱵ ᱢᱤᱫᱴᱤᱡ ᱵᱚ ᱵᱮᱱᱟᱣᱟ, ᱚᱞᱟᱵᱚᱱ, ᱡᱟᱦᱟᱸ ᱨᱮ ᱟᱵᱚᱣᱟᱜ ᱥᱚᱢᱟᱡᱽ ᱨᱮᱭᱟᱜ ᱥᱟᱱᱟᱢ ᱡᱤᱱᱤᱥ ᱵᱚ ᱠᱷᱚᱫᱟ ᱨᱟᱠᱟᱵᱟ᱾ ᱪᱤᱠᱟᱹᱛᱮ ᱡᱩᱫᱤ ᱯᱤᱸᱰᱟᱹ ᱫᱩᱲᱩᱵ ᱨᱮ ᱱᱚᱣᱟ ᱠᱟᱛᱷᱟ ᱠᱚ ᱵᱟᱠᱚ ᱪᱮᱫᱚᱜ ᱠᱟᱱᱟ, ᱛᱮᱦᱮᱧ ᱠᱷᱚᱱ 50 ᱥᱟᱞ ᱯᱚᱨᱮ, 100 ᱥᱟᱞ ᱯᱚᱨᱮ, ᱟᱨ ᱩᱱᱠᱩ ᱜᱤᱫᱽᱨᱟᱹ ᱚᱠᱟ ᱨᱮᱠᱚ ᱧᱟᱢᱟ ᱵᱟᱯᱞᱟ ᱨᱮᱭᱟᱜ ᱟᱹᱨᱤᱪᱟᱹᱞᱤ, ᱡᱟᱱᱟᱢ ᱪᱷᱩᱛ ᱪᱷᱟᱹᱴᱭᱟᱹᱨ ᱨᱮᱭᱟᱜ ᱨᱟᱭᱨᱤᱛ ᱟᱨ ᱠᱟᱹᱢᱤ ᱦᱚᱨᱟ, ᱵᱚᱸᱜᱟ ᱵᱟᱠᱷᱮᱬ, ᱫᱚᱝ ᱞᱟᱜᱽᱬᱮ ᱥᱮᱨᱮᱧ? ᱟᱫᱚ ᱱᱚᱣᱟ ᱠᱚᱜᱮ ᱚᱱᱟ ᱢᱤᱫᱴᱤᱡ ᱠᱤᱛᱟᱹᱵ ᱵᱚ ᱵᱮᱱᱟᱣᱟ᱾ ᱟᱫᱚ ᱱᱚᱣᱟ ᱨᱮᱭᱟᱜ ᱚᱵᱷᱤᱭᱟᱱ ᱫᱚ ᱪᱟᱞᱟᱜ ᱠᱟᱱ ᱜᱮᱭᱟ᱾ ᱟᱨ ᱩᱭᱦᱟᱹᱨᱟᱞᱮ ᱡᱮ ᱥᱚᱢᱚᱭ ᱞᱟᱜᱟᱜ ᱠᱟᱱᱟ, ᱢᱮᱱᱠᱷᱟᱱ ᱱᱚᱣᱟ ᱠᱩᱨᱩᱢᱩᱴᱩ ᱛᱟᱦᱮᱱᱟ ᱡᱮ ᱡᱟᱦᱟᱸ ᱛᱤᱥ ᱵᱟᱝ ᱡᱟᱦᱟᱸ ᱛᱤᱥ ᱱᱚᱣᱟ ᱢᱤᱫᱴᱤᱡ ᱟᱵᱚᱣᱟᱜ ᱚᱞ ᱛᱚᱞ ᱛᱮᱵᱚᱱ ᱨᱟᱠᱟᱵ ᱠᱟᱜᱼᱟ, ᱡᱟᱦᱟᱸ ᱨᱮᱜᱮ ᱚᱱᱟ ᱚᱞ ᱯᱟᱲᱦᱟᱣ ᱠᱟᱛᱮ ᱚᱱᱟ ᱠᱚ ᱯᱟᱲᱦᱟᱣ ᱧᱟᱢ ᱛᱟᱵᱚᱱᱟ᱾ ᱮᱠᱟᱞ, ᱟᱹᱰᱤ ᱱᱟᱯᱟᱭ ᱠᱟᱛᱷᱟ ᱠᱟᱱ ᱜᱮᱭᱟ᱾ ᱢᱮᱱ ᱜᱟᱱᱚᱜᱼᱟ ᱡᱮ ᱡᱟᱦᱟᱸ ᱞᱮᱠᱟᱱᱟᱜ ᱱᱚᱣᱟ ᱠᱟᱹᱢᱤ ᱦᱚᱨᱟ ᱦᱩᱭᱩᱜ ᱠᱟᱱᱟ, ᱮᱠᱟᱞ ᱜᱮ ᱱᱟᱯᱟᱭᱚᱜ ᱢᱟ, ᱜᱮᱞᱮ ᱵᱤᱞᱤᱜ ᱢᱟ᱾ ᱤᱧ ᱟᱨ ᱢᱤᱫᱴᱮᱡ ᱠᱩᱠᱞᱤ ᱱᱚᱣᱟᱧ ᱫᱚᱦᱚᱭᱟ ᱜᱚᱢᱠᱮ, ᱡᱟᱦᱟᱸ ᱞᱮᱠᱟ ᱡᱟᱦᱟᱸ ᱢᱮᱱᱟᱜ ᱟᱠᱟᱫᱟ, 25 ᱟᱨ 26 ᱡᱩᱱ ᱡᱟᱦᱟᱸ ᱢᱮᱱᱟᱜ ᱟᱠᱟᱫᱟ ᱫᱩᱯᱲᱩᱵ, ᱱᱚᱣᱟ ᱫᱩᱯᱲᱩᱵ ᱨᱮ ᱢᱮᱱ ᱜᱟᱱᱚᱜᱼᱟ ᱡᱮ ᱚᱠᱟ ᱚᱠᱟ ᱴᱚᱴᱷᱟ ᱨᱮᱱ ᱦᱚᱲ ᱠᱚ ᱦᱤᱡᱩᱜ ᱠᱟᱱᱟ? ᱮᱠᱮᱱ ᱯᱩᱨᱵᱤ ᱥᱤᱝᱵᱷᱩᱢ ᱨᱮᱱ ᱥᱮ ᱟᱨᱦᱚᱸ ᱮᱴᱟᱜ ᱮᱴᱟᱜ ᱴᱷᱟᱶ ᱨᱮᱱ ᱠᱚ ᱦᱚᱲ ᱠᱚ ᱦᱤᱡᱩᱜ ᱠᱟᱱᱟ? ᱵᱟᱝᱟ, ᱱᱚᱰᱮ ᱯᱩᱨᱟᱹ ᱠᱚᱞᱦᱟᱱ ᱨᱮᱱ ᱜᱮ ᱱᱟᱜ ᱫᱮᱥ ᱯᱟᱨᱜᱟᱱᱟ ᱠᱚ, ᱯᱟᱨᱜᱟᱱᱟ ᱠᱚ ᱱᱮᱣᱛᱟ ᱮᱢ ᱟᱠᱟᱱ ᱠᱚ᱾ ᱟᱨ ᱱᱚᱜᱼᱚᱭ ᱥᱟᱱᱛᱟᱞ ᱯᱟᱨᱜᱟᱱᱟ ᱡᱟᱜᱽᱣᱟᱨ ᱵᱟᱭᱥᱤ ᱢᱮᱱᱟᱜ ᱠᱚᱣᱟ, ᱚᱸᱰᱮ ᱨᱮᱱ ᱜᱚᱢᱠᱮ ᱠᱚ ᱦᱤᱡᱩᱜ ᱠᱟᱱᱟ ᱠᱚ᱾ ᱥᱟᱦᱮᱵᱽᱜᱟᱸᱡᱽ ᱨᱮᱱ ᱢᱮᱱᱟᱜ ᱠᱚᱣᱟ, ᱥᱟᱦᱮᱵᱽᱜᱟᱸᱡᱽ ᱟᱨ ᱢᱟᱱᱮ ᱥᱟᱱᱛᱟᱞ ᱯᱟᱨᱜᱟᱱᱟ ᱠᱷᱚᱱ ᱠᱚᱢ ᱥᱮ ᱠᱚᱢ 20 ᱜᱟᱱ ᱯᱨᱚᱛᱤᱱᱤᱫᱷᱤ ᱠᱚ ᱦᱤᱡᱩᱜᱼᱟ᱾ ᱦᱟᱡᱟᱨᱤᱵᱟᱜᱽ, ᱨᱟᱢᱜᱚᱲ, ᱵᱳᱠᱟᱨᱳ, ᱜᱤᱨᱤᱰᱤ ᱠᱷᱚᱱ ᱦᱤᱡᱩᱜ ᱟᱠᱚ, ᱚᱱᱛᱮ ᱦᱚᱸ 12-13 ᱜᱚᱴᱟᱝ ᱠᱚ ᱦᱤᱡᱩᱜᱼᱟ᱾ ᱟᱨ ᱩᱲᱤᱥᱥᱟ ᱥᱮᱫ ᱠᱷᱚᱱ ᱠᱚ ᱦᱤᱡᱩᱜᱼᱟ, ᱵᱟᱝᱜᱟᱞ ᱠᱷᱚᱱ ᱦᱚᱸ ᱠᱤᱪᱷᱩ ᱯᱨᱚᱛᱤᱱᱤᱫᱷᱤ ᱠᱚ ᱦᱤᱡᱩᱜ ᱠᱟᱱᱟ᱾ ᱢᱟᱱᱮ ᱥᱟᱱᱟᱢ ᱴᱚᱴᱷᱟ ᱠᱷᱚᱱ ᱜᱮᱠᱚ ᱱᱮᱣᱛᱟ ᱟᱠᱟᱱᱟ᱾ ᱟᱨᱦᱚᱸ ᱟᱸᱡᱚᱢ ᱧᱟᱢ ᱛᱮ ᱦᱚᱸ ᱨᱟᱹᱥᱠᱟᱹ ᱛᱮ ᱪᱮ ᱱᱚᱣᱟ ᱵᱟᱲᱟᱭ ᱞᱟᱹᱜᱤᱫ ᱟᱭᱢᱟ ᱟᱨᱦᱚᱸ ᱠᱚ ᱦᱤᱡᱩᱜ ᱟᱠᱚ, ᱩᱱᱠᱩ ᱥᱟᱱᱟᱢ ᱠᱚ ᱥᱟᱹᱜᱩᱱ ᱫᱟᱨᱟᱢ ᱜᱮᱭᱟ᱾ ᱮᱠᱟᱞ᱾ ᱜᱚᱢᱠᱮ, ᱮᱠᱟᱞ ᱟᱹᱰᱤ ᱱᱟᱯᱟᱭ ᱠᱟᱛᱷᱟ᱾ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱫᱩᱯᱲᱩᱵ ᱨᱮ ᱟᱹᱰᱤ ᱴᱚᱴᱷᱟ ᱨᱮᱱ ᱦᱚᱲ ᱠᱚ ᱦᱤᱡᱩᱜᱼᱟ᱾ ᱥᱟᱶᱛᱮ ᱱᱚᱣᱟ ᱡᱟᱦᱟᱸ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ ᱡᱮ ᱱᱤᱛᱚᱜ ᱟᱹᱰᱤ ᱜᱟᱱ ᱴᱚᱴᱷᱟ ᱨᱮ ᱱᱚᱣᱟ ᱠᱚ ᱵᱟᱵᱚᱫ ᱛᱮᱦᱚᱸ ᱪᱟᱨᱪᱟ ᱦᱩᱭᱩᱜ ᱠᱟᱱ ᱜᱮᱭᱟ᱾ ᱢᱤᱫᱴᱟᱝ ᱱᱤᱛᱚᱜ ᱡᱟᱦᱟᱸ ᱞᱮᱠᱟ ᱢᱤᱫᱴᱟᱝ ᱱᱚᱣᱟ ᱡᱟᱦᱟᱸ ᱢᱤᱫᱩᱱ ᱢᱮᱱᱟᱜ ᱠᱟᱫᱟ, ᱡᱟᱦᱟᱸ 25 ᱟᱨ 26 ᱡᱩᱱ ᱦᱤᱞᱳᱜ, ᱛᱚ ᱱᱚᱣᱟ ᱨᱮ ᱢᱮᱱ ᱜᱟᱱᱚᱜᱼᱟ ᱡᱮ ᱡᱟᱦᱟᱸ ᱞᱮᱠᱟᱱᱟᱜ ᱯᱟᱹᱣᱲᱤ ᱞᱟᱦᱟ ᱦᱩᱭᱩᱜ ᱠᱟᱱᱟ, ᱮᱠᱟᱞ ᱜᱮ ᱱᱟᱯᱟᱭᱟᱱᱟᱜ ᱯᱟᱹᱣᱲᱤ ᱠᱟᱱ ᱜᱮᱭᱟ᱾ ᱠᱷᱟᱥ ᱠᱟᱨᱛᱮ ᱡᱩᱫᱤ ᱵᱚᱱ ᱢᱮᱱᱠᱷᱟᱱ, ᱱᱤᱛᱚᱜ ᱡᱩᱫᱤ ᱧᱮᱞ ᱜᱟᱱᱚᱜᱼᱟ ᱡᱮ ᱱᱤᱛᱚᱜ ᱢᱤᱫᱴᱟᱝ ᱟᱛᱳ ᱨᱮ, ᱤᱧ ᱠᱷᱟᱥ ᱠᱟᱨᱛᱮ ᱫᱚ ᱴᱨᱟᱭᱤᱵᱽ ᱴᱤᱵᱷᱤ ᱨᱮ ᱡᱟᱦᱟᱸ ᱞᱮᱠᱟ ᱱᱤᱭᱩᱡᱽ ᱟᱞᱮ ᱞᱮ ᱠᱚᱵᱷᱟᱨᱮᱫ ᱠᱟᱱᱟ, ᱧᱮᱞ ᱧᱟᱢᱚᱜ ᱠᱟᱱᱟ ᱠᱷᱟᱥ ᱠᱟᱨᱛᱮ ᱟᱛᱳ ᱴᱚᱴᱷᱟ ᱨᱮᱭᱟᱜ ᱪᱤᱛᱟᱹᱨ ᱟᱹᱰᱤ ᱵᱟᱹᱲᱤᱡ ᱧᱮᱞ ᱧᱟᱢᱚᱜ ᱠᱟᱱᱟ᱾ ᱵᱟᱹᱲᱤᱡ ᱫᱚ ᱱᱚᱣᱟᱧ ᱢᱮᱱᱫᱟ ᱡᱮ ᱚᱱᱟ ᱴᱚᱴᱷᱟ ᱨᱮ ᱱᱟᱯᱟᱭ ᱥᱟᱺᱦᱤᱡ ᱛᱮ ᱦᱩᱰᱤᱧ ᱦᱩᱰᱤᱧ ᱵᱮᱯᱟᱨ ᱢᱮᱱ ᱜᱟᱱᱚᱜᱼᱟ ᱡᱮ ᱪᱟᱯᱟᱠᱚᱞ ᱵᱟᱹᱱᱩᱜᱼᱟ, ᱧᱩ ᱫᱟᱜ ᱤᱫᱤ ᱠᱟᱛᱮ ᱠᱚ ᱮᱴᱠᱮᱴᱚᱬᱮᱜ ᱠᱟᱱᱟ, ᱵᱤᱡᱽᱞᱤ ᱵᱟᱹᱱᱩᱜᱼᱟ, ᱯᱳᱞ ᱢᱮᱱᱟᱜ ᱠᱷᱟᱱ ᱵᱤᱡᱽᱞᱤ ᱵᱟᱹᱱᱩᱜᱼᱟ᱾ ᱛᱚ ᱱᱚᱣᱟ ᱠᱚ ᱨᱮᱭᱟᱜ ᱥᱚᱢᱟᱫᱷᱟᱱ, ᱱᱚᱣᱟ ᱠᱚ ᱨᱮᱭᱟᱜ ᱡᱟᱦᱟᱸ ᱱᱤᱛᱚᱜ ᱮᱴᱠᱮᱴᱚᱬᱮ ᱢᱮᱱᱟᱜ ᱠᱟᱫᱟ, ᱛᱚ ᱚᱱᱟ ᱪᱮᱫ ᱞᱮᱠᱟ ᱵᱷᱟᱵᱽᱛᱮ ᱩᱱᱠᱩ ᱡᱟᱛᱮ ᱟᱯᱮ ᱯᱟᱦᱴᱟ ᱠᱷᱚᱱᱟᱜ ᱜᱚᱢᱠᱮ ᱡᱟᱦᱟᱸ ᱞᱮᱠᱟ ᱯᱮ ᱪᱮᱫ ᱦᱚᱪᱚ ᱠᱚᱣᱟ ᱡᱟᱛᱮ ᱱᱚᱣᱟ ᱨᱮᱭᱟᱜ ᱥᱚᱞᱦᱮ ᱰᱟᱦᱟᱨ ᱱᱟᱯᱟᱭ ᱩᱰᱩᱠᱚᱜᱼᱟ, ᱱᱚᱣᱟ ᱞᱮᱠᱟᱛᱮ ᱪᱮᱫ ᱞᱮᱠᱟᱱᱟᱜ ᱯᱟᱹᱣᱲᱤ ᱞᱟᱦᱟ ᱦᱩᱭᱩᱜᱼᱟ ᱜᱚᱢᱠᱮ? ᱱᱚᱣᱟ ᱫᱚ ᱟᱹᱰᱤ ᱟᱞᱜᱟ ᱜᱮᱭᱟ᱾ ᱱᱚᱣᱟ ᱡᱟᱦᱟᱸ ᱟᱵᱚ ᱱᱤᱛᱚᱜᱟᱜ ᱡᱩᱜᱽ ᱨᱮᱦᱚᱸ ᱚᱱᱛᱮ ᱠᱷᱚᱱ ᱠᱤᱪᱷᱩ ᱜᱟᱱ ᱠᱷᱚᱵᱚᱨᱤᱭᱟᱹ ᱠᱚᱠᱚ ᱮᱢ ᱜᱮᱭᱟ ᱡᱮ ᱱᱚᱝᱠᱟ ᱱᱤᱛ ᱦᱚᱸ ᱟᱹᱰᱤ ᱠᱚᱪᱞᱚᱱ ᱨᱮ ᱢᱮᱱᱟᱜ ᱠᱚᱣᱟ, ᱟᱹᱰᱤ ᱦᱟᱨᱠᱮᱛ ᱨᱮ ᱢᱮᱱᱟᱜ ᱠᱚᱣᱟ᱾ ᱟᱥᱟᱢ ᱠᱚᱨᱮ, ᱫᱩᱢᱠᱟ ᱥᱮ ᱥᱟᱱᱛᱟᱞ ᱯᱟᱨᱜᱟᱱᱟ ᱠᱚᱨᱮ, ᱟᱨᱦᱚᱸ ᱠᱚᱞᱦᱟᱱ ᱨᱮᱦᱚᱸ ᱚᱱᱠᱟᱱ ᱚᱱᱠᱟᱱ ᱡᱟᱭᱜᱟ ᱠᱚᱨᱮ᱾ ᱢᱮᱱᱠᱷᱟᱱ ᱱᱚᱣᱟ ᱫᱚ ᱱᱤᱛᱚᱜᱟᱜ ᱰᱮᱴ ᱨᱮ ᱥᱚᱨᱠᱟᱨ ᱯᱟᱦᱴᱟ ᱠᱷᱚᱱ ᱡᱟᱦᱟᱸ ᱜᱮ ᱭᱳᱡᱽᱱᱟ ᱢᱮᱱᱟᱜᱼᱟ, ᱚᱱᱟ ᱠᱚ ᱥᱩᱞᱚᱵᱷ ᱛᱮ ᱟᱞᱜᱟ ᱛᱮ ᱥᱮᱴᱮᱨᱚᱜ ᱞᱟᱹᱜᱤᱫ ᱵᱞᱚᱠ ᱟᱨ ᱯᱚᱧᱪᱟᱭᱮᱛ ᱠᱚᱭ ᱵᱮᱱᱟᱣ ᱟᱠᱟᱫᱼᱟ᱾ ᱟᱨ ᱚᱱᱟ ᱥᱟᱶ ᱥᱟᱶᱛᱮ ᱱᱤᱛᱚᱜ ᱫᱚ ᱜᱨᱟᱢ ᱥᱚᱵᱷᱟ ᱵᱤᱥᱮᱥ ᱚᱫᱷᱤᱠᱟᱨ ᱢᱮᱱᱟᱜᱼᱟ ᱟᱹᱛᱩ ᱢᱟᱹᱡᱷᱤ ᱢᱚᱬᱮ ᱦᱚᱲᱟᱜ᱾ ᱟᱵᱚ ᱟᱹᱛᱩ ᱢᱟᱹᱡᱷᱤ ᱢᱚᱬᱮ ᱦᱚᱲ ᱠᱚ ᱫᱩᱲᱩᱵ ᱠᱟᱛᱮ ᱟᱵᱚ ᱟᱠᱷᱲᱟ ᱨᱮᱵᱚ ᱵᱤᱪᱟᱹᱨᱟ ᱟᱨ ᱵᱚ ᱚᱞᱟ, ᱟᱵᱚ ᱪᱮᱫ ᱪᱮᱫ ᱠᱚ ᱚᱥᱩᱵᱤᱫᱷᱟ, ᱪᱮᱫ ᱪᱮᱫ ᱠᱚ ᱟᱵᱚ ᱫᱚᱨᱠᱟᱨ, ᱟᱨ ᱚᱱᱟ ᱠᱚ ᱟᱵᱚ ᱵᱤᱰᱤᱳ ᱵᱚ ᱤᱫᱤ ᱦᱚᱴᱚ ᱟᱭᱟ, ᱡᱟᱦᱟᱸᱭ ᱵᱞᱚᱠ ᱰᱮᱵᱷᱞᱚᱯᱢᱮᱱᱴ ᱚᱯᱷᱤᱥᱟᱨ ᱢᱮᱱᱟᱭᱟ, ᱟᱨ ᱩᱱᱤ ᱤᱫᱤ ᱦᱚᱴᱚ ᱠᱟᱛᱮ ᱰᱤᱥᱤ ᱵᱚ ᱮᱢᱟᱭᱟ᱾ ᱮᱱᱠᱷᱟᱱ ᱜᱮ ᱚᱸᱰᱮ ᱢᱤᱫ ᱫᱤᱱ ᱮᱢ ᱦᱚᱴᱚᱣᱟᱫ ᱫᱮᱭᱟ ᱵᱚᱱ, ᱢᱤᱫ ᱦᱟᱯᱛᱟ ᱵᱷᱤᱛᱤᱨ ᱨᱮ ᱪᱮᱫ ᱦᱚᱸ ᱵᱟᱭ ᱢᱮᱱ ᱞᱮ, ᱟᱨᱦᱚᱸ ᱵᱚᱱ ᱪᱟᱞᱟᱜᱼᱟ᱾ ᱚᱱᱠᱟ ᱜᱮ ᱵᱟᱨ ᱯᱮ ᱫᱷᱟᱣ ᱡᱩᱫᱤ ᱵᱚ ᱦᱤᱨᱤ ᱠᱮᱫᱮ ᱠᱷᱟᱱ ᱜᱮ ᱟᱵᱚ ᱴᱷᱮᱱ ᱪᱟᱯᱟ ᱠᱚᱞ ᱦᱚᱸ ᱦᱤᱡᱩᱜᱼᱟ, ᱡᱚᱞ ᱢᱤᱱᱟᱨ ᱦᱚᱸ ᱦᱤᱡᱩᱜᱼᱟ, ᱥᱚᱲᱚᱠ ᱦᱚᱸ ᱵᱮᱱᱟᱜᱼᱟ, ᱵᱤᱡᱽᱞᱤ ᱦᱚᱸ ᱵᱮᱱᱟᱜᱼᱟ᱾ ᱢᱮᱱᱠᱷᱟᱱ ᱚᱱᱟ ᱞᱟᱹᱜᱤᱫ ᱟᱵᱚ ᱢᱟᱹᱡᱷᱤ ᱵᱟᱵᱟᱣᱟᱜ ᱟᱹᱭᱩᱨ ᱛᱮ, ᱡᱩᱫᱤ ᱢᱟᱹᱡᱷᱤ ᱵᱟᱵᱟ ᱚᱱᱟ ᱵᱟᱭ ᱫᱤᱥᱟᱹᱭᱮᱫᱼᱟ, ᱮᱱᱠᱷᱟᱱ ᱟᱹᱛᱩ ᱨᱮᱱ ᱚᱞ ᱯᱟᱲᱦᱟᱣ ᱤᱱᱟᱹᱜ ᱠᱚᱲᱟ ᱠᱚ ᱢᱮᱱᱟᱜ ᱠᱚᱣᱟ, ᱩᱱᱠᱩ ᱠᱚ ᱟᱹᱭᱩᱨ ᱢᱟ ᱡᱮ ᱟᱵᱚ ᱟᱹᱛᱩ ᱟᱠᱷᱲᱟ ᱨᱮᱭᱟᱜ ᱡᱟᱦᱟᱸ ᱜᱨᱟᱢ ᱥᱚᱵᱷᱟ ᱨᱮᱭᱟᱜ ᱫᱟᱲᱮ ᱠᱟᱱᱟ, ᱚᱱᱟ ᱦᱤᱥᱟᱹᱵ ᱛᱮ ᱟᱵᱚᱣᱟᱜ ᱦᱚᱠ ᱚᱫᱷᱤᱠᱟᱨ ᱠᱚᱠᱚᱭ ᱫᱚ ᱟᱵᱚᱣᱟᱜ ᱚᱫᱷᱤᱠᱟᱨ ᱠᱟᱱᱟ᱾ ᱟᱫᱚ ᱚᱱᱟᱛᱮ ᱟᱹᱰᱤ ᱟᱞᱜᱟ ᱜᱮᱭᱟ᱾ ᱟᱫᱚ ᱱᱚᱝᱠᱟᱱ ᱤᱭᱟᱹ ᱠᱚ, ᱴᱨᱮᱱᱤᱝ ᱠᱚ ᱥᱚᱢᱚᱭ ᱥᱚᱢᱚᱭ ᱨᱮ ᱱᱟᱜ ᱱᱤᱛᱚᱜ ᱦᱟᱛᱟᱜᱼᱟ, ᱩᱭᱦᱟᱹᱨ ᱟᱠᱟᱱᱟ᱾ ᱱᱚᱣᱟ ᱥᱚᱢᱢᱮᱞᱚᱱ ᱨᱮ ᱱᱚᱣᱟ ᱯᱨᱚᱥᱛᱟᱵ ᱠᱚ ᱦᱤᱡᱩᱜᱼᱟ, ᱡᱟᱦᱟᱸ ᱜᱮ ᱥᱚᱨᱠᱟᱨᱤ ᱞᱟᱵᱷ ᱠᱚ ᱟᱵᱚ ᱵᱟᱵᱚ ᱧᱟᱢᱮᱜᱼᱟ, ᱟᱞᱜᱟ ᱛᱮ ᱪᱮᱠᱟ ᱵᱚ ᱧᱟᱢᱟ, ᱡᱮᱢᱚᱱ ᱦᱟᱹᱱᱤ ᱱᱟᱹᱭ ᱱᱮᱛᱟᱣᱟᱜ ᱛᱟᱭᱚᱢ ᱛᱮ ᱫᱟᱹᱲ ᱟᱞᱚ ᱦᱩᱭᱩᱜ ᱢᱟ, ᱚᱱᱟ ᱠᱚ ᱤᱫᱤ ᱠᱟᱛᱮ ᱦᱚᱸ ᱪᱟᱨᱪᱟ ᱫᱚ ᱦᱩᱭᱩᱜ ᱜᱮᱭᱟ ᱱᱟᱜ᱾ ᱮᱠᱟᱞ, ᱟᱹᱰᱤ ᱱᱟᱯᱟᱭ ᱱᱟᱯᱟᱭ ᱠᱟᱛᱷᱟ ᱜᱚᱢᱠᱮ, ᱱᱚᱝᱠᱟᱱᱟᱜ ᱪᱟᱨᱪᱟ ᱦᱩᱭᱩᱜ ᱠᱟᱱᱟ᱾ ᱢᱮᱱᱠᱷᱟᱱ ᱢᱤᱫᱴᱮᱱ ᱜᱚᱢᱠᱮ ᱧᱮᱞ ᱧᱟᱢᱚᱜ ᱠᱟᱱᱟ, ᱡᱟᱦᱟᱸ ᱞᱮᱠᱟ ᱱᱤᱛᱚᱜ ᱢᱮᱱ ᱜᱟᱱᱚᱜᱼᱟ ᱡᱮ ᱱᱚᱝᱠᱟ ᱡᱟᱦᱟᱸ ᱞᱮᱠᱟ ᱡᱩᱫᱤ ᱟᱡᱟᱜ ᱱᱤᱡᱮᱨ ᱦᱚᱠ ᱨᱮᱭᱟᱜ ᱡᱟᱦᱟᱸ ᱡᱤᱱᱤᱥ ᱠᱟᱱᱟ, ᱛᱚ ᱩᱱᱤ ᱛᱤᱸᱜᱩ ᱠᱮᱴᱮᱡ ᱠᱟᱛᱮ ᱟᱡ ᱵᱟᱭ ᱨᱚᱲ ᱫᱟᱲᱮᱭᱟᱜ ᱠᱟᱱᱟ᱾ ᱛᱚ ᱚᱱᱟ ᱠᱚᱨᱮ ᱪᱮᱫ ᱞᱮᱠᱟᱱᱟᱜ ᱯᱟᱹᱣᱲᱤ ᱟᱯᱮ ᱯᱟᱦᱴᱟ ᱠᱷᱚᱱ ᱞᱟᱦᱟ ᱨᱮᱭᱟᱜ ᱯᱮ ᱠᱩᱨᱩᱢᱩᱴᱩ ᱟᱠᱟᱫ ᱜᱚᱢᱠᱮ, ᱡᱟᱦᱟᱸ ᱫᱚ ᱱᱚᱣᱟ ᱨᱮ, ᱱᱚᱣᱟ ᱫᱩᱯᱲᱩᱵ ᱡᱟᱦᱟᱸ ᱢᱤᱫᱩᱱ ᱦᱩᱭᱩᱜ ᱞᱟᱹᱜᱤᱫ, ᱱᱚᱣᱟ ᱨᱮ ᱥᱟᱯᱲᱟᱜ ᱦᱩᱭᱩᱜᱼᱟ? ᱡᱟᱦᱟᱸ ᱞᱮᱠᱟ ᱢᱮᱱ ᱜᱟᱱᱚᱜᱼᱟ ᱡᱮ ᱡᱩᱫᱤ ᱟᱭᱟᱜ ᱦᱚᱠ ᱨᱮᱭᱟᱜ ᱚᱱᱟ ᱡᱟᱦᱟᱸ ᱡᱤᱱᱤᱥ ᱠᱟᱱ ᱛᱟᱭᱟ, ᱛᱚ ᱚᱱᱟ ᱨᱮ ᱨᱚᱲ ᱨᱮ ᱛᱮᱦᱚᱸ ᱟᱡ ᱛᱟᱭᱚᱢᱚᱜ ᱠᱟᱱᱟ᱾ ᱛᱚ ᱱᱚᱝᱠᱟᱱᱟᱜ ᱡᱟᱦᱟᱸ ᱢᱚᱱᱮ ᱫᱤᱞ ᱫᱟᱲᱮ ᱠᱮᱴᱮᱡ ᱞᱟᱹᱜᱤᱫ ᱛᱮ ᱪᱮᱫ ᱞᱮᱠᱟᱱᱟᱜ ᱯᱟᱹᱣᱲᱤ ᱠᱚ ᱞᱟᱦᱟ ᱦᱩᱭᱩᱜ ᱠᱟᱱᱟ ᱜᱚᱢᱠᱮ? ᱱᱚᱣᱟ ᱞᱟᱹᱜᱤᱫ ᱛᱮᱫᱚ ᱟᱵᱚ ᱯᱟᱦᱴᱟ ᱠᱷᱚᱱ ᱡᱟᱦᱟᱸ ᱟᱹᱛᱩ ᱟᱹᱛᱩ ᱠᱷᱚᱱ ᱢᱚᱬᱮ ᱜᱚᱴᱮᱡ ᱠᱚᱲᱟ ᱟᱨ ᱯᱮᱭᱟ ᱛᱤᱨᱞᱟᱹ, ᱩᱱᱠᱩ ᱥᱯᱮᱥᱟᱞ ᱴᱨᱮᱱᱤᱝ ᱵᱚ ᱮᱢᱟ ᱠᱚᱣᱟ᱾ ᱩᱱᱠᱩ ᱡᱮᱢᱚᱱ ᱠᱚ ᱨᱚᱲ ᱫᱟᱲᱮᱭᱟᱜ ᱢᱟ, ᱚᱞ ᱫᱟᱲᱮᱭᱟᱜ ᱢᱟᱠᱚ, ᱟᱨ ᱩᱱᱠᱩ ᱟᱠᱚᱣᱟᱜ ᱠᱟᱛᱷᱟ ᱥᱚᱨᱠᱟᱨ ᱴᱷᱮᱱ ᱪᱮ ᱥᱟᱢᱟᱝ ᱨᱮ ᱫᱩᱲᱩᱵ ᱟᱠᱟᱱ ᱥᱟᱦᱮᱵᱽ ᱴᱷᱮᱱ ᱠᱚ ᱫᱚᱦᱚ ᱫᱟᱲᱮᱭᱟᱜ ᱢᱟ᱾ ᱩᱱᱠᱩ ᱫᱚ ᱢᱟᱹᱡᱷᱤ ᱵᱟᱵᱟᱣᱟᱜ ᱟᱨ ᱯᱟᱨᱟᱱᱤᱠ, ᱜᱚᱰᱮᱛ, ᱟᱹᱛᱩ ᱦᱚᱲᱟᱜ ᱤᱭᱟᱹ ᱛᱮᱜᱮ ᱠᱚ, ᱦᱮᱸ ᱥᱟᱹᱨᱤ ᱛᱮᱠᱚ ᱠᱟᱹᱢᱤᱭᱟ᱾ ᱩᱱᱠᱩ ᱜᱮ ᱟᱵᱚ ᱵᱚ ᱱᱤᱛᱚᱜ ᱵᱚ ᱴᱨᱮᱱᱤᱝ ᱠᱟᱛᱮ ᱵᱚ ᱛᱮᱭᱟᱨ ᱠᱚᱣᱟ᱾ ᱚᱱᱟ ᱤᱫᱤ ᱠᱟᱛᱮ ᱱᱤᱛᱚᱜ ᱠᱟᱹᱢᱤ ᱦᱩᱭᱩᱜᱼᱟ᱾ ᱟᱨ ᱡᱟᱵ ᱛᱟᱠ ᱩᱱᱠᱩ ᱴᱨᱮᱱᱤᱝ ᱠᱟᱛᱮ ᱵᱟᱵᱚ ᱛᱮᱭᱟᱨ ᱠᱚᱣᱟ, ᱮᱱᱠᱷᱟᱱ ᱢᱟᱹᱡᱷᱤ ᱵᱟᱵᱟ ᱫᱚ ᱩᱱᱤ ᱫᱚ ᱟᱡᱟᱜ 12 ᱢᱟᱥ ᱠᱟᱹᱢᱤ ᱢᱮᱱᱟᱜᱼᱟ, ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ᱾ ᱢᱮᱱᱠᱷᱟᱱ ᱟᱵᱚ ᱦᱚᱸᱵᱚ ᱜᱚᱲᱚᱣᱟᱭᱟ, ᱡᱟᱦᱟᱸ ᱟᱵᱚ ᱟᱹᱛᱩ ᱫᱤᱥᱚᱢ ᱨᱮᱭᱟᱜ ᱡᱚᱛᱚ ᱦᱚᱲᱟᱜ ᱠᱟᱹᱢᱤ ᱨᱮᱭᱟᱜ ᱞᱟᱹᱠᱛᱤ ᱵᱮᱲᱟ ᱨᱮ, ᱟᱨ ᱩᱱᱤ ᱦᱚᱸᱵᱚ ᱠᱟᱹᱢᱤ ᱜᱚᱲᱚᱣᱟᱭᱟ᱾ ᱚᱱᱟ ᱠᱟᱹᱢᱤ ᱜᱚᱲᱚ ᱞᱟᱹᱜᱤᱫ ᱜᱮ ᱠᱚᱲᱟ ᱠᱚ ᱱᱤᱛᱚᱜ ᱵᱚ ᱥᱮᱪᱮᱫ ᱠᱚᱣᱟ, ᱩᱱᱠᱩᱣᱟᱜ ᱴᱨᱮᱱᱤᱝ ᱵᱚ ᱮᱢᱟ ᱠᱚᱣᱟ, ᱚᱠᱟ ᱞᱮᱠᱟ ᱚᱞ ᱦᱩᱭᱩᱜᱼᱟ, ᱚᱠᱟ ᱞᱮᱠᱟ ᱨᱚᱲ ᱦᱩᱭᱩᱜᱼᱟ, ᱟᱨ ᱚᱠᱟ ᱡᱟᱭᱜᱟ ᱨᱮ ᱚᱞ ᱦᱩᱭᱩᱜᱼᱟ, ᱚᱠᱚᱭ ᱴᱷᱮᱱ ᱨᱚᱲ ᱦᱩᱭᱩᱜᱼᱟ, ᱟᱨ ᱚᱠᱟ ᱴᱷᱮᱱᱮᱢ ᱚᱱᱟᱢ ᱠᱷᱚᱡᱽ ᱞᱮᱠᱷᱟᱱ ᱧᱟᱢᱚᱜᱼᱟ, ᱚᱱᱟ ᱞᱟᱹᱜᱤᱫ ᱴᱨᱮᱱᱤᱝ ᱠᱟᱨᱭᱚᱠᱨᱚᱢ ᱫᱚᱦᱚ ᱤᱫᱤᱜᱼᱟ᱾ ᱮᱠᱟᱞ ᱱᱟᱯᱟᱭ, ᱟᱹᱰᱤ ᱱᱟᱯᱟᱭ ᱯᱟᱹᱣᱲᱤ, ᱟᱹᱰᱤ ᱱᱟᱯᱟᱭ ᱡᱚᱥ᱾ ᱢᱮᱱ ᱜᱟᱱᱚᱜᱼᱟ, ᱟᱨ ᱢᱤᱫᱴᱮᱱ ᱦᱩᱰᱤᱧ ᱠᱩᱠᱞᱤ ᱞᱤᱧ, ᱱᱚᱣᱟ ᱞᱤᱧ ᱫᱚᱦᱚᱭᱟ ᱜᱚᱢᱠᱮ, ᱡᱟᱦᱟᱸ ᱞᱮᱠᱟ ᱡᱩᱫᱤ ᱥᱤᱠᱪᱷᱟ ᱨᱮᱭᱟᱜ ᱠᱟᱛᱷᱟ ᱦᱤᱡᱩᱜ ᱠᱟᱱᱟ, ᱛᱚ ᱠᱷᱟᱥ ᱠᱟᱨᱛᱮ ᱧᱮᱞᱚᱜ ᱠᱟᱱᱟ ᱡᱮ ᱟᱹᱰᱤ ᱜᱟᱱ ᱴᱚᱴᱷᱟ ᱨᱮ ᱛᱚ ᱰᱨᱚᱯ ᱟᱣᱩᱴ ᱨᱮᱭᱟᱜ ᱡᱟᱦᱟᱸ ᱞᱮᱠᱷᱟ ᱢᱮᱱᱟᱜ ᱠᱟᱫᱟ, ᱟᱹᱰᱤ ᱡᱟᱹᱥᱛᱤ ᱢᱮᱱᱟᱜ ᱠᱟᱫᱟ᱾ ᱢᱮᱱ ᱜᱟᱱᱚᱜᱼᱟ ᱡᱮ ᱱᱤᱛᱚᱜ ᱧᱮᱞᱚᱜ ᱠᱟᱱᱟ ᱡᱮ ᱟᱹᱰᱤ ᱜᱟᱱ ᱴᱚᱴᱷᱟ ᱨᱮ ᱱᱚᱣᱟ ᱧᱮᱞ ᱧᱟᱢᱚᱜ ᱠᱟᱱᱟ ᱡᱮ ᱱᱤᱛᱚᱜ ᱠᱷᱟᱥ ᱠᱟᱨᱛᱮ ᱟᱹᱫᱤᱢ ᱦᱚᱲ ᱠᱚ ᱧᱮᱞᱚᱜ ᱠᱟᱱᱟ ᱡᱮ ᱛᱟᱞᱟ ᱢᱟᱞᱟ ᱨᱮᱜᱮ ᱟᱠᱚᱣᱟᱜ ᱡᱟᱦᱟᱸ ᱯᱟᱲᱦᱟᱣ ᱢᱮᱱᱟᱜ ᱠᱟᱫᱟ, ᱚᱱᱟ ᱠᱚ ᱵᱟᱹᱜᱤ ᱠᱟᱜ ᱠᱟᱱᱟ ᱟᱨ ᱵᱟᱠᱚ ᱩᱭᱦᱟᱹᱨᱮᱫ ᱠᱟᱱᱟ ᱡᱮ ᱱᱚᱣᱟ ᱨᱮ ᱤᱧᱟᱹᱜ ᱯᱷᱤᱭᱩᱪᱟᱨ ᱢᱮᱱᱟᱜ ᱛᱤᱧᱟᱹ᱾ ᱛᱚ ᱱᱚᱝᱠᱟ ᱞᱟᱹᱜᱤᱫ ᱛᱮ ᱪᱮᱫ ᱞᱮᱠᱟᱱᱟᱜ ᱯᱟᱹᱣᱲᱤ ᱟᱨ ᱱᱚᱣᱟ ᱫᱩᱯᱲᱩᱵ ᱨᱮ ᱞᱟᱦᱟ ᱨᱮᱭᱟᱜ ᱵᱮᱱ ᱴᱷᱟᱹᱣᱠᱟᱹ ᱜᱚᱴᱟᱣ ᱟᱠᱟᱱᱟ ᱜᱚᱢᱠᱮ? ᱱᱤᱛᱚᱜ ᱡᱟᱦᱟᱸ ᱚᱞᱚᱜ ᱯᱟᱲᱦᱟᱣ ᱢᱟᱹᱱᱢᱤ ᱡᱤᱵᱚᱱ ᱨᱮ ᱛᱤᱱᱟᱹᱜ ᱞᱟᱹᱠᱛᱤᱭᱟ ᱟᱨ ᱚᱞ ᱯᱟᱲᱦᱟᱣ ᱛᱤᱱᱟᱹᱜ ᱥᱚᱨᱮᱥᱟ, ᱚᱱᱟ ᱵᱤᱥᱚᱭ ᱨᱮ ᱟᱹᱰᱤᱜᱟᱱ ᱱᱤᱛᱚᱜ ᱡᱟᱦᱟᱸ ᱞᱮᱠᱟ JPSC ᱨᱮ ᱢᱤᱫᱴᱤᱡ ᱠᱚᱲᱟ ᱱᱚᱛᱮᱱᱤᱡ ᱜᱮ DSP ᱵᱮᱱᱟᱣ ᱟᱠᱟᱱᱟᱭ᱾ ᱟᱨᱚ ᱚᱱᱠᱟᱜᱮ ᱢᱮᱱᱟᱜ ᱠᱚᱣᱟ ᱤᱧᱡᱤᱱᱤᱭᱟᱨᱥ ᱠᱚ, ᱰᱟᱠᱴᱟᱨᱥ ᱠᱚ, ᱩᱱᱠᱩ ᱱᱚᱣᱟ ᱤᱫᱤ ᱠᱟᱛᱮ ᱱᱟᱦᱟᱜ ᱱᱚᱰᱮ ᱠᱚ ᱠᱟᱛᱷᱟ ᱠᱚ ᱫᱚᱦᱚᱭᱟ᱾ ᱟᱨ ᱡᱮᱢᱚᱱ ᱚᱞ ᱯᱟᱲᱦᱟᱣ ᱟᱵᱚᱣᱟᱜ ᱱᱤᱛᱚᱜᱟᱜ ᱰᱮᱴ ᱨᱮ ᱱᱚᱣᱟ ᱫᱤᱥᱚᱢ ᱫᱩᱱᱤᱭᱟᱹ ᱨᱮ ᱟᱵᱚᱣᱟᱜ ᱡᱤᱭᱚᱱ ᱨᱮ ᱛᱤᱱᱟᱹᱜ ᱞᱟᱹᱠᱛᱤᱭᱟ, ᱡᱮᱢᱚᱱ ᱡᱟᱦᱟᱸᱭ ᱜᱮ ᱟᱵᱚ ᱵᱚᱱ ᱚᱞ ᱯᱟᱲᱦᱟᱣᱮᱫ ᱠᱚᱣᱟ, ᱜᱤᱫᱽᱨᱟᱹ ᱠᱚᱠᱚ ᱰᱨᱚᱯ ᱟᱣᱩᱴᱚᱜ ᱠᱟᱱᱟ, ᱡᱮᱢᱚᱱ ᱵᱟᱹᱜᱤ ᱦᱚᱪᱚᱭᱮᱫ ᱠᱚᱣᱟ ᱡᱟᱦᱟᱱ ᱠᱟᱨᱚᱱ ᱛᱮᱜᱮ, ᱥᱚᱨᱠᱟᱨ ᱦᱚᱸ ᱟᱭᱢᱟ ᱞᱮᱠᱟᱱ ᱥᱩᱵᱤᱫᱷᱟ ᱟᱨ ᱯᱷᱮᱥᱤᱞᱤᱴᱤ ᱮᱢᱚᱜ ᱠᱟᱱᱟᱭ, ᱩᱱᱠᱩ ᱠᱚ ᱡᱮᱢᱚᱱ ᱟᱞᱚ ᱠᱚ ᱰᱨᱚᱯ ᱟᱣᱩᱴᱚᱜ ᱢᱟ᱾ ᱢᱮᱱᱠᱷᱟᱱ ᱮᱱᱛᱮ ᱨᱮᱦᱚᱸ ᱱᱚᱣᱟ ᱦᱩᱭᱩᱜ ᱠᱟᱱᱟ᱾ ᱱᱚᱣᱟ ᱫᱚ ᱢᱤᱫᱴᱤᱡ ᱟᱵᱚᱣᱟᱜ ᱡᱟᱜᱽᱣᱟᱨ ᱵᱟᱝᱛᱮ, ᱟᱵᱚᱣᱟᱜ ᱡᱟᱜᱽᱨᱤᱛ ᱵᱟᱵᱚ ᱡᱟᱜᱽᱨᱤᱛ ᱟᱠᱟᱱ ᱛᱮ, ᱟᱣᱟᱨᱱᱮᱥ ᱵᱟᱹᱱᱩᱜᱼᱟ᱾ ᱚᱞ ᱯᱟᱲᱦᱟᱣ ᱛᱮᱫᱚ ᱱᱚᱠᱨᱤ ᱪᱟᱹᱠᱨᱤ ᱧᱟᱢᱚᱜ ᱜᱮᱭᱟ, ᱱᱚᱣᱟ ᱢᱟᱨᱟᱝ ᱠᱟᱛᱷᱟ ᱫᱚ ᱵᱟᱝ ᱠᱟᱱᱟ᱾ ᱟᱨ ᱡᱮ ᱱᱚᱠᱨᱤ ᱪᱟᱹᱠᱨᱤ ᱞᱟᱹᱜᱤᱫ ᱜᱮᱵᱚ ᱚᱞ ᱯᱟᱲᱦᱟᱜᱼᱟ, ᱚᱱᱟ ᱦᱚᱸ ᱢᱟᱨᱟᱝ ᱠᱟᱛᱷᱟ ᱵᱟᱝ ᱠᱟᱱᱟ᱾ ᱚᱞ ᱯᱟᱲᱦᱟᱣ ᱞᱮᱱᱠᱷᱟᱱ ᱫᱚ ᱢᱮᱫ ᱵᱩᱥᱟᱹᱲᱚᱜᱼᱟ, ᱢᱮᱫ ᱢᱟᱨᱥᱟᱞᱚᱜᱼᱟ, ᱵᱩᱫᱷᱤ ᱥᱮᱭᱟᱱ ᱜᱮᱭᱟᱱᱚᱜ ᱟᱢ᱾ ᱟᱢ ᱛᱮᱫ ᱛᱮ ᱜᱚᱴᱟ ᱫᱤᱥᱚᱢᱮᱢ ᱫᱟᱬᱟ ᱠᱮᱭᱟ, ᱟᱢ ᱛᱮᱫ ᱛᱮ ᱜᱚᱴᱟ ᱵᱩᱜᱤᱭᱟᱜ ᱮᱢ ᱧᱮᱞ ᱧᱟᱢ ᱫᱟᱲᱮᱭᱟᱜᱼᱟ, ᱵᱟᱹᱲᱤᱡᱟᱜ ᱫᱚᱢ ᱥᱟᱦᱟ ᱫᱟᱲᱮᱭᱟᱜᱼᱟ, ᱵᱩᱜᱤ ᱵᱟᱹᱲᱤᱡ ᱮᱢ ᱩᱨᱩᱢ ᱫᱟᱲᱮᱭᱟᱜᱼᱟ᱾ ᱚᱱᱟ ᱞᱟᱹᱜᱤᱫ ᱚᱞ ᱯᱟᱲᱦᱟᱣ ᱫᱚ ᱱᱤᱦᱟᱹᱛ ᱜᱮ ᱞᱟᱹᱠᱛᱤᱭᱟ᱾ ᱠᱩᱲᱤ ᱠᱚ, ᱠᱚᱲᱟ ᱜᱤᱫᱽᱨᱟᱹ ᱠᱚ, ᱦᱟᱲᱟᱢ ᱠᱚ, ᱵᱩᱲᱦᱤ ᱠᱚ, ᱜᱤᱫᱟᱹᱨ ᱠᱚ, ᱯᱤᱫᱟᱹᱨ ᱠᱚ, ᱥᱟᱱᱟᱢ ᱠᱚᱜᱮ ᱚᱞᱚᱜ ᱯᱟᱲᱦᱟᱣ ᱫᱚᱵᱚᱱ ᱪᱮᱫᱚᱜ ᱢᱟ᱾ ᱟᱨ ᱚᱱᱟᱜᱮ ᱟᱵᱚᱣᱟᱜ ᱡᱤᱭᱚᱱ ᱨᱮ ᱥᱩᱞᱩᱠᱮ ᱟᱹᱜᱩᱭᱟᱭ ᱚᱞ ᱯᱟᱲᱦᱟᱣ ᱜᱮ᱾ ᱚᱱᱟ ᱞᱟᱹᱜᱤᱫ ᱱᱮᱦᱚᱨ ᱱᱚᱣᱟ ᱟᱯᱮ ᱱᱚᱣᱟ ᱴᱤᱵᱷᱤ ᱢᱟᱫᱽᱫᱷᱚᱢ ᱛᱮᱦᱚᱸ ᱡᱟᱦᱟᱸᱭ ᱠᱚᱠᱚ ᱟᱸᱡᱚᱢᱮᱜᱼᱟ, ᱞᱟᱹᱯᱟᱹᱭ ᱢᱟᱠᱚ ᱡᱮ ᱢᱟᱹᱡᱷᱤ ᱯᱟᱨᱜᱟᱱᱟ ᱠᱚᱦᱚᱸ ᱠᱚ ᱢᱮᱢᱮᱱ ᱠᱟᱱᱟ, ᱚᱞᱚᱜ ᱯᱚᱲᱦᱚᱱ ᱨᱮᱜᱮ ᱵᱤᱠᱟᱥ ᱢᱮᱱᱟᱜᱼᱟ ᱟᱨ ᱥᱩᱞᱩᱠ ᱢᱮᱱᱟᱜᱼᱟ᱾ ᱚᱞᱚᱜ ᱯᱟᱲᱦᱟᱣ ᱫᱚ ᱜᱤᱫᱽᱨᱟᱹ ᱯᱤᱫᱽᱨᱟᱹ ᱵᱷᱮᱡᱟ ᱠᱚᱯᱮ ᱵᱟᱲᱮ, ᱢᱤᱫ ᱵᱮᱲᱟ ᱫᱟᱠᱟ᱾ ᱮᱠᱟᱞ, ᱮᱠᱟᱞ ᱜᱚᱢᱠᱮ, ᱟᱹᱰᱤ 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 ᱱᱟᱯᱟᱭ ᱠᱟᱛᱷᱟ ᱟᱨ ᱟᱹᱰᱤ ᱱᱟᱯᱟᱭ ᱱᱟᱯᱟᱭ ᱫᱟᱢᱟᱱ ᱠᱟᱛᱷᱟ ᱠᱚ ᱞᱟᱹᱭ ᱠᱮᱜᱼᱟ᱾ ᱡᱟᱦᱟᱸ ᱞᱮᱠᱟ ᱫᱩᱨᱜᱟᱪᱚᱨᱚᱱ ᱜᱚᱢᱠᱮ, ᱡᱟᱦᱟᱸ ᱫᱚ ᱢᱟᱹᱡᱷᱤ ᱵᱟᱵᱟ ᱠᱟᱱᱟ, ᱛᱚᱲᱚᱯ ᱯᱟᱨᱜᱟᱱᱟ, ᱡᱟᱦᱟᱸᱭ ᱛᱚᱲᱚᱯ ᱢᱟᱹᱡᱷᱤ ᱵᱟᱵᱟ, ᱡᱟᱦᱟᱸ ᱞᱮᱠᱟ ᱛᱤᱦᱤᱧ ᱟᱵᱚ ᱥᱟᱶᱛᱮ ᱡᱚᱯᱲᱟᱣ ᱞᱮᱱᱟᱭ ᱟᱨ ᱟᱹᱰᱤ ᱱᱟᱯᱟᱭ ᱱᱟᱯᱟᱭ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ, ᱡᱚᱦᱟᱨ᱾ ᱡᱚᱦᱟᱨ ᱜᱮ᱾ ᱢᱮᱱ ᱜᱟᱱᱚᱜᱼᱟ ᱡᱮ ᱡᱟᱦᱟᱸ ᱞᱮᱠᱟᱱᱟᱜ ᱱᱚᱣᱟ ᱯᱟᱹᱣᱲᱤ ᱞᱟᱦᱟ ᱦᱩᱭ ᱠᱟᱱᱟ, ᱡᱮ ᱫᱟᱨᱟᱭ ᱠᱟᱱ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ, ᱜᱷᱟᱴᱥᱤᱞᱟ ᱨᱮ ᱡᱟᱦᱟᱸ ᱞᱮᱠᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱚᱦᱚᱞ 2 ᱢᱟᱦᱟ ᱨᱮᱭᱟᱜ ᱡᱟᱦᱟᱸ ᱢᱤᱫᱩᱱ ᱠᱚ ᱥᱟᱯᱲᱟᱣ ᱟᱠᱟᱫᱟ, ᱱᱚᱣᱟ ᱢᱤᱫᱩᱱ ᱦᱚᱛᱮᱡ ᱛᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱨᱮ ᱢᱟᱨᱟᱝ ᱯᱮᱲᱟ ᱞᱮᱠᱟᱛᱮ ᱵᱟᱨᱭᱟ ᱯᱮᱲᱟ ᱠᱤᱱ ᱥᱮᱴᱮᱨᱚᱜ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱ ᱥᱤᱮᱢ ᱦᱮᱢᱚᱱᱛ ᱥᱚᱨᱮᱱ ᱥᱟᱶᱛᱮ ᱡᱷᱟᱲᱠᱷᱚᱸᱰ ᱯᱚᱱᱚᱛ ᱨᱮᱱ ᱢᱟᱨᱮ ᱜᱚᱵᱷᱚᱨᱱᱚᱨ ᱫᱨᱚᱯᱚᱫᱤ ᱢᱩᱨᱢᱩ᱾ ᱟᱨ ᱱᱚᱣᱟ ᱠᱚ ᱢᱮᱱ ᱜᱟᱱᱚᱜᱼᱟ ᱡᱮ ᱱᱚᱣᱟ ᱡᱟᱦᱟᱸ ᱠᱟᱹᱢᱤ ᱦᱚᱨᱟ 2 ᱢᱟᱦᱟ ᱨᱮᱭᱟᱜ ᱥᱟᱯᱲᱟᱣ ᱠᱟᱱᱟ, ᱱᱚᱣᱟ ᱥᱟᱯᱲᱟᱣ ᱠᱟᱹᱢᱤ ᱦᱚᱨᱟ ᱫᱚ ᱱᱚᱣᱟ ᱞᱟᱹᱜᱤᱫ ᱠᱟᱱᱟ, ᱱᱚᱣᱟ ᱨᱮᱭᱟᱜ ᱡᱚᱥ ᱫᱚ ᱱᱚᱣᱟ ᱠᱟᱱᱟ ᱡᱮ ᱚᱸᱰᱮ ᱡᱟᱦᱟᱸ ᱛᱤᱱᱟᱹᱜ ᱜᱮ ᱦᱚᱲ, ᱢᱮᱱ ᱜᱟᱱᱚᱜᱼᱟ ᱡᱮ ᱛᱤᱦᱤᱧ ᱥᱟᱱᱛᱟᱲ ᱯᱟᱨᱜᱟᱱᱟ ᱦᱩᱭᱩᱜ ᱟᱨ ᱵᱟᱝ ᱡᱟᱦᱟᱸ ᱛᱤᱱᱟᱹᱜ ᱜᱮ ᱟᱹᱫᱤᱢ ᱦᱚᱲ ᱠᱚ ᱢᱮᱱᱟᱜ ᱟᱠᱟᱫ ᱠᱚᱣᱟ, ᱚᱸᱰᱮ ᱠᱚ ᱥᱮᱴᱮᱨᱚᱜ ᱨᱮᱭᱟᱜ ᱠᱚ ᱠᱩᱨᱩᱢᱩᱴᱩᱭᱮᱫᱟ᱾ ᱩᱱᱠᱩ ᱥᱟᱱᱟᱢ ᱦᱚᱲ ᱱᱮᱣᱛᱟ ᱠᱚ ᱵᱷᱮᱡᱟ ᱟᱠᱟᱫ ᱠᱚᱣᱟ, ᱡᱟᱛᱮ ᱥᱟᱶᱛᱟ ᱪᱤᱠᱟᱹᱛᱮ ᱪᱤᱨᱜᱟᱹᱞᱚᱜᱼᱟ ᱥᱮ ᱥᱟᱶᱛᱟ ᱨᱮᱱ ᱦᱚᱲ ᱪᱤᱠᱟᱹ ᱠᱚ ᱪᱤᱨᱜᱟᱹᱞᱚᱜᱼᱟ, ᱚᱱᱟ ᱞᱟᱹᱜᱤᱫ ᱛᱮ ᱱᱚᱣᱟ ᱫᱩᱯᱲᱩᱵ ᱥᱮ ᱱᱚᱣᱟ ᱢᱤᱫᱩᱱ ᱠᱚ ᱥᱟᱯᱲᱟᱣ ᱟᱠᱟᱫᱟ᱾ ᱟᱨ ᱱᱚᱣᱟ ᱡᱟᱦᱟᱸ ᱫᱟᱨᱟᱭ ᱠᱟᱱ 25 ᱟᱨ 26 ᱡᱩᱱ ᱢᱮᱱᱟᱜ ᱟᱠᱟᱫᱟ ᱜᱷᱟᱴᱥᱤᱞᱟ ᱨᱮ, ᱟᱨ ᱱᱚᱣᱟ ᱨᱮ ᱡᱟᱦᱟᱸ ᱞᱮᱠᱟᱱᱟᱜ ᱠᱟᱹᱢᱤ ᱦᱚᱨᱟ ᱥᱟᱯᱲᱟᱣ ᱟᱠᱟᱫᱟ ᱠᱚ, ᱮᱠᱟᱞ ᱜᱮ ᱟᱹᱰᱤ ᱱᱟᱯᱟᱭᱟᱱᱟᱜ ᱠᱟᱹᱢᱤ ᱦᱚᱨᱟ ᱠᱟᱱᱟ᱾ ᱱᱚᱣᱟ ᱨᱮ ᱡᱟᱦᱟᱸ ᱛᱤᱱᱟᱹᱜ ᱜᱮ ᱦᱚᱲ ᱡᱟᱦᱟᱸ ᱞᱮᱠᱟ ᱴᱨᱟᱭᱤᱵᱽ ᱴᱤᱵᱷᱤ ᱯᱮ ᱧᱮᱞᱮᱫ ᱠᱟᱱᱟ, ᱮᱠᱟᱞ ᱱᱚᱣᱟ ᱨᱮ ᱥᱮᱴᱮᱨᱚᱜ ᱨᱮᱭᱟᱜ ᱯᱮ ᱠᱩᱨᱩᱢᱩᱴᱩᱭᱟ᱾ ᱱᱚᱰᱮ ᱫᱚᱨᱵᱟᱨ ᱫᱚ ᱱᱚᱰᱮ ᱜᱤᱧ ᱛᱷᱩᱠᱩᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾